ᱡᱚᱦᱟᱨ᱾ ᱛᱮᱦᱮᱧᱟᱜ ᱜᱟᱞᱢᱟᱨᱟᱣ ᱟᱠᱷᱲᱟ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱦᱚᱸ ᱥᱟᱱᱛᱟᱲ ᱥᱟᱶᱛᱟ ᱨᱮᱭᱟᱜ ᱵᱟᱯᱞᱟ ᱥᱮᱨᱣᱟ ᱵᱟᱵᱚᱛ ᱠᱟᱛᱷᱟ ᱜᱟᱞᱢᱟᱨᱟᱣ ᱦᱩᱭᱩᱜᱼᱟ᱾ ᱟᱨ ᱜᱟᱞᱚᱪᱤᱭᱟᱹ ᱞᱮᱠᱟᱛᱮ ᱥᱮᱴᱮᱨ ᱢᱮᱱᱟᱜ ᱟᱠᱟᱫᱮᱭᱟ ᱥᱟᱱᱛᱟᱲ ᱥᱮᱨᱣᱟ ᱟᱨ ᱞᱟᱠᱪᱟᱨ ᱜᱟᱹᱠᱷᱩᱲᱤᱭᱟᱹ ᱢᱟᱱᱚᱛᱟᱱ ᱱᱤᱢᱟᱹᱭ ᱥᱚᱨᱮᱱ ᱜᱚᱢᱠᱮ᱾ ᱜᱚᱢᱠᱮ ᱡᱚᱦᱟᱨ᱾ ᱥᱟᱱᱟᱢ ᱠᱚᱜᱮ ᱡᱚᱦᱟᱨ᱾ ᱦᱮᱸ ᱜᱚᱢᱠᱮ, ᱱᱚᱣᱟ ᱵᱟᱯᱞᱟ ᱥᱮᱨᱣᱟ ᱵᱟᱵᱚᱛ ᱟᱵᱚ ᱵᱚᱱ ᱜᱟᱞᱢᱟᱨᱟᱣᱮᱫ ᱛᱟᱦᱮᱱᱟ᱾ ᱛᱚ ᱱᱚᱣᱟ ᱞᱟᱦᱟ ᱵᱟᱯᱞᱟ ᱨᱮᱭᱟᱜ ᱡᱟᱦᱟᱸ ᱥᱮᱨᱣᱟ ᱮᱦᱚᱵ ᱠᱷᱚᱱ ᱥᱤᱝᱨᱟᱹᱭ ᱫᱟᱱ ᱦᱟᱹᱵᱤᱡ ᱨᱮᱭᱟᱜ ᱡᱟᱦᱟᱸ ᱠᱟᱹᱢᱤ ᱦᱚᱨᱟ ᱠᱚ ᱢᱮᱱᱟᱜ ᱟᱠᱟᱫᱟ, ᱚᱱᱟ ᱵᱟᱵᱚᱛ ᱵᱚᱱ ᱜᱟᱞᱢᱟᱨᱟᱣ ᱟᱠᱟᱫᱟ᱾ ᱛᱚ ᱛᱮᱦᱮᱧᱟᱜ ᱡᱟᱦᱟᱸ ᱜᱟᱞᱢᱟᱨᱟᱣ, ᱚᱱᱟ ᱫᱚ ᱥᱤᱝᱨᱟᱹᱭ ᱫᱟᱱ ᱠᱟᱹᱢᱤ ᱦᱚᱨᱟ ᱚᱠᱟ ᱞᱮᱠᱟ ᱠᱟᱛᱮ ᱦᱩᱭᱩᱜᱼᱟ, ᱱᱚᱰᱮ ᱠᱷᱚᱱᱟᱜ ᱵᱚᱱ ᱮᱦᱚᱵᱟ᱾ ᱢᱟ ᱛᱮᱦᱮᱧᱟᱜ ᱡᱟᱦᱟᱸ ᱜᱟᱞᱢᱟᱨᱟᱣ, ᱱᱚᱰᱮ ᱮᱦᱚᱵ ᱛᱟᱵᱚᱱ ᱢᱮ᱾ ᱟᱫᱚ ᱱᱚᱰᱮ ᱡᱟᱦᱟᱸ ᱵᱚᱱ ᱥᱮᱴᱮᱨ ᱠᱟᱱᱟ ᱱᱟᱜ ᱠᱷᱟᱱ ᱟᱸᱡᱚᱢᱤᱭᱟᱹ ᱠᱚ ᱥᱟᱱᱟᱢ ᱠᱚᱜᱮ ᱠᱟᱹᱴᱤᱡ ᱠᱚᱫᱚ ᱤᱧᱟᱹᱜ ᱛᱷᱩᱢ ᱫᱩᱞᱟᱹᱲ ᱟᱨ ᱦᱟᱯᱲᱟᱜ ᱠᱚᱫᱚ ᱤᱧᱟᱹᱜ ᱞᱟᱥᱟᱲᱦᱮᱫ ᱡᱚᱦᱟᱨ᱾ ᱟᱫᱚ ᱱᱚᱣᱟ ᱢᱟᱲᱟᱝ ᱨᱮ ᱟᱵᱚ ᱡᱟᱦᱟᱸ ᱵᱚᱱ ᱟᱸᱡᱚᱢ ᱠᱮᱜᱼᱟ, ᱱᱚᱣᱟ ᱡᱟᱦᱟᱸ ᱵᱟᱯᱞᱟ ᱪᱟᱞᱟᱣ ᱠᱟᱛᱮ ᱠᱚᱲᱟ ᱜᱤᱫᱽᱨᱟᱹ, ᱟᱫᱚ ᱩᱱᱤ ᱵᱟᱹᱦᱩ ᱜᱤᱫᱽᱨᱟᱹ ᱥᱟᱶ ᱵᱟᱯᱞᱟ ᱢᱟᱲᱟᱝ ᱨᱮ ᱩᱱᱤ ᱵᱟᱹᱦᱩ ᱜᱤᱫᱽᱨᱟᱹᱭᱤᱡ ᱫᱟᱫᱟ ᱛᱮᱫ ᱦᱳᱠ ᱥᱮ ᱵᱚᱠᱚᱛ ᱛᱮᱫ, ᱟᱫᱚ ᱱᱩᱜᱼᱩ ᱱᱩᱭ ᱥᱟᱶ ᱱᱟᱜ ᱠᱷᱟᱱ ᱩᱱᱤ ᱡᱟᱦᱟᱸᱭ ᱪᱟᱞᱟᱣ ᱠᱟᱱᱟ ᱵᱟᱯᱞᱟᱜ ᱠᱚᱲᱟ ᱜᱤᱫᱽᱨᱟᱹ, ᱩᱱᱤᱭᱟᱜ ᱢᱤᱫᱴᱟᱝ ᱥᱟᱞᱟ ᱵᱩᱱᱟᱹᱭ ᱠᱟᱹᱢᱤ ᱢᱤᱫᱴᱟᱝ ᱢᱮᱱᱟᱜᱼᱟ᱾ ᱚᱱᱟ ᱥᱟᱞᱟ ᱵᱩᱱᱟᱹᱭ ᱠᱟᱹᱢᱤ ᱫᱚ ᱱᱚᱣᱟ ᱢᱟᱲᱟᱝ ᱨᱮᱵᱚᱱ ᱧᱮᱞ ᱠᱮᱫᱟ ᱱᱟᱜ ᱠᱷᱟᱱ, ᱥᱟᱞᱟ ᱵᱩᱱᱟᱹᱭ ᱨᱮ ᱚᱠᱟ ᱞᱮᱠᱟ ᱚᱱᱟ ᱟᱫᱣᱟ ᱪᱟᱣᱞᱮ ᱨᱟᱢᱵᱲᱟ ᱛᱮᱠᱤᱱ ᱮᱨ ᱤᱨᱪᱤᱭᱮᱱᱟ, ᱚᱱᱟ ᱥᱟᱶᱛᱮ ᱩᱞ ᱰᱷᱟᱹᱣᱨᱟᱹᱜ ᱫᱟᱜ ᱛᱮᱠᱤᱱ ᱤᱨᱪᱤ ᱩᱢᱮᱱᱟ᱾ ᱟᱫᱚ ᱱᱚᱝᱠᱟ ᱠᱟᱛᱮ ᱩᱱᱤ ᱫᱟᱫᱟ ᱛᱮᱫ ᱥᱮ ᱵᱚᱠᱚᱛ ᱛᱮᱫ ᱩᱱᱤ ᱦᱟᱹᱨᱮ ᱢᱟᱱᱟᱣ ᱠᱮᱫᱟ, ᱵᱩᱱᱫᱤ ᱦᱚᱪᱚᱭᱮᱱᱟᱭ᱾ ᱚᱱᱟ ᱛᱟᱭᱚᱢ ᱟᱫᱚ ᱱᱤᱛᱚᱜ ᱫᱚ ᱩᱱᱠᱤᱱ ᱫᱚᱠᱤᱱ ᱥᱚᱱᱫᱷᱤ ᱠᱮᱫ ᱛᱮ, ᱟᱫᱚ ᱱᱤᱛᱚᱜ ᱫᱚ ᱱᱟᱜ ᱠᱷᱟᱱ ᱠᱩᱲᱤ ᱜᱤᱫᱽᱨᱟᱹ ᱵᱟᱯᱞᱟ ᱡᱟᱦᱟᱸᱭ ᱪᱟᱞᱟᱣ ᱠᱟᱱᱟ, ᱠᱩᱲᱤ ᱜᱤᱫᱽᱨᱟᱹ ᱵᱟᱯᱞᱟ ᱨᱮᱱᱟᱜ ᱢᱤᱫᱴᱟᱝ ᱯᱟᱨᱢᱤᱥᱚᱱᱮ ᱧᱟᱢ ᱠᱮᱫᱟ᱾ ᱟᱫᱚ ᱱᱚᱛᱮ ᱱᱟᱜ ᱠᱷᱟᱱ ᱡᱟᱦᱟᱸ ᱠᱩᱲᱤ ᱜᱤᱫᱽᱨᱟᱹ ᱱᱟᱜ ᱠᱷᱟᱱ ᱠᱚ ᱵᱟᱯᱞᱟ ᱵᱚᱱ ᱪᱟᱞᱟᱣ ᱠᱟᱱᱟ ᱥᱮ ᱠᱚ ᱵᱟᱯᱞᱟ ᱠᱚ ᱪᱟᱞᱟᱣ ᱠᱟᱱᱟ, ᱚᱸᱰᱮ ᱱᱟᱜ ᱠᱷᱟᱱ ᱢᱚᱬᱮ ᱦᱚᱲ ᱱᱚᱝᱠᱟᱱ ᱥᱟᱹᱜᱟᱹᱭᱟᱱ ᱠᱚ ᱪᱟᱞᱟᱜᱼᱟ ᱛᱩᱛᱩᱞ᱾ ᱩᱱᱠᱩ ᱫᱚ ᱵᱟᱯᱞᱟ ᱛᱟᱭᱚᱢ ᱫᱚ ᱩᱱᱠᱩ ᱫᱚ ᱵᱟᱦᱚᱧᱦᱟᱨ ᱠᱚ ᱠᱤᱝᱵᱟ ᱢᱟᱢᱚ ᱦᱚᱧᱦᱟᱨ ᱠᱚ, ᱦᱚᱧᱦᱟᱨ ᱠᱚ, ᱱᱚᱜᱼᱚ ᱱᱚᱝᱠᱟᱱ ᱠᱚᱠᱚ ᱦᱩᱭᱩᱜᱼᱟ᱾ ᱚᱱᱠᱟᱱ ᱠᱚᱜᱮ ᱚᱸᱰᱮ ᱫᱚ ᱫᱩᱯᱩᱨ ᱠᱚ ᱪᱟᱞᱟᱜᱼᱟ ᱱᱟᱜ ᱠᱷᱟᱱ᱾ ᱩᱱᱠᱩ ᱫᱚ ᱵᱟᱹᱨᱭᱟᱹᱛ ᱠᱚ ᱯᱟᱦᱴᱟ ᱠᱷᱚᱱᱟᱜ ᱠᱚ ᱪᱟᱞᱟᱣ ᱟᱠᱟᱱᱟ᱾ ᱟᱫᱚ ᱚᱸᱰᱮ ᱱᱟᱜ ᱠᱷᱟᱱ ᱫᱟᱹᱣᱲᱟᱹ ᱠᱚ ᱤᱫᱤ ᱛᱚᱨᱟ ᱟᱠᱟᱫᱟ ᱢᱤᱫᱴᱟᱝ ᱚᱲᱟᱜ ᱨᱮ᱾ ᱚᱸᱰᱮ ᱟᱫᱚ ᱚᱱᱟ ᱚᱲᱟᱜ ᱨᱮᱱᱟᱜ ᱵᱟᱱᱟᱨ ᱫᱷᱟᱨᱮ ᱠᱚ ᱫᱩᱲᱩᱵ ᱠᱟᱱᱟ᱾ ᱢᱤᱫ ᱯᱟᱦᱴᱟ ᱫᱚ ᱠᱟᱱ ᱠᱩᱲᱤ ᱦᱚᱯᱚᱱ, ᱠᱩᱲᱤ ᱯᱟᱦᱴᱟ ᱨᱮᱱ, ᱵᱟᱹᱦᱩ ᱜᱤᱫᱽᱨᱟᱹ ᱯᱟᱦᱴᱟ ᱨᱮᱱ ᱵᱟᱨᱮᱛ ᱠᱚ, ᱟᱨ ᱢᱤᱫ ᱯᱟᱦᱴᱟ ᱨᱮᱱ ᱫᱚ ᱱᱩᱠᱩ ᱡᱟᱦᱟᱸ ᱫᱩᱯᱩᱨ ᱠᱚ ᱪᱟᱞᱟᱣ ᱠᱟᱱᱟ ᱵᱟᱹᱨᱭᱟᱹᱛ ᱠᱚ ᱯᱟᱦᱴᱟ ᱨᱮᱱ, ᱛᱟᱞᱟᱨᱮ ᱫᱟᱹᱣᱲᱟᱹ ᱠᱚ ᱫᱚᱦᱚᱭᱟ᱾ ᱚᱱᱟ ᱫᱟᱹᱣᱲᱟᱹ ᱨᱮᱜᱮ ᱛᱟᱦᱮᱱᱟ ᱩᱱᱤ ᱠᱩᱲᱤ ᱜᱤᱫᱽᱨᱟᱹ ᱞᱟᱹᱜᱤᱫ ᱛᱮ ᱡᱟᱦᱟᱸ ᱥᱟᱯᱟᱵ ᱱᱟᱜ ᱠᱷᱟᱱ, ᱥᱤᱸᱫᱩᱨ ᱞᱩᱜᱽᱲᱤ ᱥᱟᱶᱛᱮ ᱡᱟᱦᱟᱸ ᱠᱚ ᱛᱟᱦᱮᱱ ᱠᱟᱱᱟ ᱱᱟᱜ ᱠᱷᱟᱱ, ᱚᱱᱟ ᱠᱚᱠᱚ ᱤᱫᱤ ᱛᱚᱨᱟ ᱟᱠᱟᱫᱟ᱾ ᱚᱱᱟ ᱥᱤᱸᱫᱩᱨ ᱞᱩᱜᱽᱲᱤ ᱨᱮᱜᱮ ᱟᱨᱦᱚᱸ ᱠᱚ ᱤᱫᱤ ᱛᱚᱨᱟ ᱟᱠᱟᱫᱟ ᱚᱱᱟ ᱟᱫᱣᱟ ᱪᱟᱣᱞᱮ ᱥᱟᱶᱛᱮ ᱨᱟᱢᱲᱟ, ᱱᱚᱣᱟ ᱠᱚ ᱱᱟᱜ ᱠᱷᱟᱱ ᱱᱩᱠᱩ ᱠᱚ ᱤᱫᱤ ᱛᱚᱨᱟᱭᱟ᱾ ᱚᱱᱟ ᱨᱮᱠᱚ ᱫᱚᱦᱚ ᱟᱠᱟᱫᱟ᱾ ᱩᱱ ᱨᱮ ᱱᱟᱜ ᱠᱷᱟᱱ ᱱᱩᱠᱩ ᱡᱟᱦᱟᱸ ᱫᱩᱯᱩᱨ ᱠᱚ ᱵᱚᱞᱚ ᱟᱠᱟᱱᱟ, ᱚᱸᱰᱮ ᱱᱟᱜ ᱠᱷᱟᱱ ᱱᱩᱠᱩ ᱵᱟᱨᱮᱛ ᱛᱮᱫ ᱯᱟᱦᱴᱟ ᱠᱷᱚᱱᱟᱜ ᱱᱩᱠᱩ ᱠᱚ ᱮᱥᱮᱫ ᱠᱚᱣᱟ ᱥᱮᱨᱮᱧ ᱛᱮᱜᱮ, ᱡᱮ ᱱᱩᱭ ᱠᱩᱲᱤ ᱜᱤᱫᱽᱨᱟᱹ ᱡᱟᱦᱟᱸ ᱯᱮ ᱵᱟᱹᱦᱩᱭ ᱞᱟᱹᱜᱤᱫ, ᱛᱤᱥ ᱯᱮ ᱵᱟᱯᱞᱟᱭ ᱞᱟᱹᱜᱤᱫ, ᱱᱩᱭ ᱤᱫᱤ ᱠᱟᱛᱮ ᱟᱯᱮ ᱚᱠᱟ ᱞᱮᱠᱟ ᱠᱟᱛᱮ ᱯᱮ ᱡᱚᱜᱟᱣ ᱠᱟᱛᱮ ᱡᱚᱛᱚᱱ ᱠᱟᱛᱮ ᱯᱮ ᱫᱚᱦᱚ ᱫᱟᱲᱮᱭᱟᱜᱼᱟ, ᱚᱱᱟ ᱩᱱᱠᱩ ᱠᱚ ᱪᱟᱨᱪᱟᱭ ᱛᱟᱠᱚᱣᱟ ᱚᱸᱰᱮ ᱢᱤᱫᱴᱟᱝ ᱥᱮᱨᱮᱧ ᱛᱟᱞᱟ ᱛᱮᱜᱮ᱾ ᱚᱱᱟ ᱥᱮᱨᱮᱧ ᱫᱚ ᱱᱚᱝᱠᱟᱱ ᱠᱟᱱᱟ ᱡᱮ ᱱᱩᱭ ᱡᱮ ᱠᱩᱲᱤ ᱜᱤᱫᱽᱨᱟᱹ ᱯᱮ ᱤᱫᱤᱭᱮ ᱠᱟᱱᱟ, ᱡᱮ ᱱᱩᱭ ᱠᱩᱲᱤ ᱜᱤᱫᱽᱨᱟᱹ ᱡᱩᱫᱤ, ᱯᱳᱭᱞᱳ ᱫᱚᱠᱚ ᱢᱮᱛᱟ ᱠᱚ ᱠᱟᱱᱟ ᱡᱮ ᱟᱯᱮ ᱫᱚ ᱪᱮᱫ ᱞᱟᱹᱜᱤᱫ ᱯᱮ ᱦᱮᱡ ᱟᱠᱟᱱᱟ? ᱱᱚᱜᱼᱚᱭ ᱡᱮ ᱥᱚᱱᱮᱠᱤᱨᱤ ᱫᱟᱹᱣᱲᱟᱹ ᱟᱛᱮ ᱯᱮ ᱡᱟᱦᱟᱸ ᱯᱮ ᱵᱚᱞᱚ ᱟᱠᱟᱱᱟ, ᱟᱯᱮ ᱫᱚ ᱪᱮᱫ ᱞᱟᱹᱜᱤᱫ ᱯᱮ ᱦᱮᱡ ᱟᱠᱟᱱᱟ? ᱟᱫᱚ ᱩᱱᱨᱮ ᱱᱩᱠᱩ ᱠᱚ ᱩᱛᱛᱚᱨ ᱠᱟᱛᱮ ᱠᱚ ᱞᱟᱹᱭᱟ, ᱚᱱᱟ ᱥᱮᱨᱮᱧ ᱛᱟᱞᱟ ᱛᱮᱜᱮ ᱱᱟᱜ ᱠᱷᱟᱱ, ᱡᱮ ᱟᱞᱮ ᱫᱚ ᱥᱟᱥᱟᱝ ᱵᱚᱨᱚᱱ ᱵᱟᱦᱟ ᱥᱤᱥᱤᱨ ᱞᱮ ᱦᱮᱡ ᱟᱠᱟᱱᱟ᱾ ᱥᱟᱥᱟᱝ ᱵᱚᱨᱚᱱ ᱵᱟᱦᱟ ᱥᱤᱥᱤᱨ ᱫᱚ ᱵᱚᱞᱛᱮ ᱥᱟᱥᱟᱝ ᱵᱚᱨᱚᱱ ᱫᱚ ᱱᱚᱣᱟ ᱠᱟᱱᱟ ᱱᱟᱜ ᱠᱷᱟᱱ, ᱩᱱᱤ ᱠᱩᱲᱤ ᱜᱤᱫᱽᱨᱟᱹ ᱫᱚ ᱡᱚᱠᱷᱚᱱ ᱥᱤᱸᱫᱩᱨ ᱞᱩᱜᱽᱲᱤ ᱛᱮ ᱱᱟᱜ ᱠᱷᱟᱱᱮ ᱵᱟᱸᱫᱮᱱᱟ, ᱩᱱ ᱫᱚ ᱥᱟᱥᱟᱝ ᱛᱮ ᱚᱱᱟ ᱜᱟᱵᱟᱣ ᱛᱟᱦᱮᱱᱟ ᱥᱤᱸᱫᱩᱨ ᱞᱩᱜᱽᱲᱤ ᱫᱚ, ᱚᱱᱟᱛᱮ ᱥᱟᱥᱟᱝ ᱵᱚᱨᱚᱱ ᱜᱮ ᱩᱱᱤ ᱫᱚᱭ ᱧᱮᱞᱚᱜᱼᱟ ᱱᱟᱜ ᱠᱷᱟᱱ᱾ ᱟᱫᱚ ᱱᱚᱜᱼᱚ ᱱᱚᱝᱠᱟ ᱠᱟᱛᱮ ᱮᱯᱮᱥᱮᱫ ᱵᱮᱥ ᱠᱚᱭᱮᱠᱴᱤ ᱥᱮᱨᱮᱧ ᱢᱮᱱᱟᱜᱼᱟ, ᱡᱟᱦᱟᱸᱛᱮ ᱩᱱᱠᱩ ᱠᱚ ᱡᱟᱪᱟᱭ ᱠᱚᱣᱟ ᱡᱮ ᱱᱩᱭ ᱠᱩᱲᱤ ᱜᱤᱫᱽᱨᱟᱹ ᱤᱫᱤ ᱠᱟᱛᱮ ᱟᱯᱮ ᱱᱩᱭᱟᱜ ᱡᱟᱦᱟᱸ ᱯᱩᱨᱟᱹ ᱡᱤᱵᱚᱱ ᱡᱟᱦᱟᱸ ᱯᱮ ᱫᱚᱦᱚᱭᱮᱭᱟ, ᱩᱱᱤᱭᱟᱜ ᱟᱹᱰᱤ ᱞᱮᱠᱟ ᱚᱱᱟᱨᱮ ᱟᱯᱮ ᱪᱮᱫ ᱞᱮᱠᱟ ᱫᱚᱠᱷᱚᱛᱟ ᱢᱮᱱᱟᱜ ᱛᱟᱯᱮᱭᱟ, ᱛᱤᱱᱟᱹᱜ ᱜᱟᱱ ᱱᱚᱣᱟ ᱨᱮᱱᱟᱜ ᱵᱟᱰᱟᱭ ᱢᱮᱱᱟᱜ ᱛᱟᱯᱮᱭᱟ, ᱚᱠᱟ ᱞᱮᱠᱟᱛᱮ ᱯᱮ ᱫᱚᱦᱚᱭᱮᱭᱟ, ᱚᱱᱟ ᱠᱚ ᱡᱟᱪᱟᱭ ᱛᱟᱠᱚᱣᱟ ᱚᱱᱟ ᱥᱮᱨᱮᱧ ᱛᱟᱞᱟ ᱛᱮᱜᱮ᱾ ᱚᱱᱟ ᱫᱚᱠᱚ ᱢᱮᱛᱟᱜ ᱠᱟᱱᱟ ᱮᱯᱮᱥᱮᱫ ᱥᱮᱨᱮᱧ᱾ ᱟᱫᱚ ᱚᱸᱰᱮ ᱜᱮ ᱠᱷᱟᱱ ᱱᱩᱠᱩ ᱦᱚᱸᱠᱚ ᱚᱱᱟ ᱨᱮᱱᱟᱜ ᱛᱮᱞᱟ ᱱᱚᱝᱠᱟ ᱜᱮᱠᱚ ᱮᱢᱟ ᱩᱱᱠᱩ ᱦᱚᱸ᱾ ᱟᱫᱚ ᱱᱚᱜᱼᱚ ᱱᱚᱝᱠᱟ ᱠᱟᱛᱮ ᱚᱸᱰᱮ ᱚᱱᱟ ᱯᱚᱨᱵᱚ ᱢᱩᱪᱟᱹᱫ ᱠᱟᱛᱮ ᱩᱱᱤ ᱠᱩᱲᱤ ᱜᱤᱫᱽᱨᱟᱹ ᱫᱚ ᱚᱱᱮ ᱡᱟᱦᱟᱸ ᱥᱤᱸᱫᱩᱨ ᱞᱩᱜᱽᱲᱤ ᱠᱚ ᱤᱫᱤ ᱠᱟᱫᱟ, ᱚᱱᱟ ᱠᱚ ᱤᱫᱤ ᱠᱮᱫ ᱛᱮ ᱟᱫᱚ ᱥᱤᱸᱫᱩᱨ ᱞᱩᱜᱽᱲᱤ ᱛᱮᱠᱚ ᱩᱱᱤ ᱠᱚ ᱥᱟᱡᱟᱣ ᱠᱮᱫᱮᱭᱟ᱾ ᱚᱱᱠᱟ ᱠᱟᱛᱮ ᱟᱫᱚ ᱩᱱᱤ ᱫᱚ ᱚᱱᱟ ᱫᱟᱹᱣᱲᱟᱹ ᱨᱮᱱᱟᱜ ᱠᱷᱟᱱᱮ ᱟᱫᱚᱭ ᱫᱩᱲᱩᱵᱼᱟ᱾ ᱟᱫᱚ ᱫᱟᱹᱣᱲᱟᱹ ᱫᱩᱲᱩᱵ ᱢᱟᱲᱟᱝ ᱨᱮ ᱱᱚᱰᱮ ᱢᱤᱫᱴᱟᱝ ᱟᱵᱚ ᱵᱟᱰᱟᱭ ᱞᱟᱹᱠᱛᱤ ᱠᱟᱱ ᱛᱟᱵᱚᱱᱟ, ᱱᱚᱜᱼᱚᱭ ᱱᱚᱣᱟ ᱫᱟᱹᱣᱲᱟᱹ ᱫᱚ ᱚᱠᱚᱭᱟᱜ ᱠᱟᱱᱟ? ᱱᱚᱣᱟ ᱫᱟᱹᱣᱲᱟᱹ ᱫᱚ ᱦᱩᱭᱩᱜ ᱠᱟᱱᱟ, ᱛᱮᱦᱮᱧ ᱱᱩᱭ ᱫᱚ ᱰᱟᱺᱜᱩᱣᱟᱹ ᱜᱮ ᱛᱟᱦᱮᱸ ᱞᱮᱱ ᱛᱟᱦᱮᱸ ᱠᱟᱱᱟ, ᱛᱮᱦᱮᱧ ᱫᱚ ᱱᱟᱜ ᱠᱷᱟᱱ ᱱᱤᱛᱚᱜ ᱱᱩᱭ ᱥᱤᱥᱤᱨᱡᱟᱹᱣᱤᱡᱟᱜ ᱡᱟᱦᱟᱸ ᱟᱸᱫᱮ, ᱥᱤᱥᱤᱨᱡᱟᱹᱣᱤᱡᱟᱜ ᱡᱟᱦᱟᱸ ᱤᱪᱪᱷᱟᱹ, ᱚᱱᱟ ᱤᱪᱪᱷᱟᱹ ᱯᱩᱨᱚᱱ ᱨᱮᱱᱟᱜ ᱢᱤᱫᱴᱟᱝ ᱠᱟᱹᱢᱤ ᱨᱮ ᱟᱬᱜᱚᱱ ᱠᱟᱱᱟᱭ᱾ ᱚᱱᱟᱛᱮ ᱱᱚᱣᱟ ᱫᱟᱹᱣᱲᱟᱹ ᱫᱚ ᱠᱤᱱᱛᱩ ᱢᱟᱨᱟᱝ ᱵᱚᱸᱜᱟ ᱡᱟᱦᱟᱸ ᱡᱟᱦᱮᱨ ᱮᱨᱟᱜ ᱫᱟᱹᱣᱲᱟᱹ ᱨᱮ ᱚᱱᱟ ᱛᱮᱦᱮᱧ ᱮ ᱫᱮᱡᱚᱜ ᱠᱟᱱᱟ᱾ ᱚᱱᱟ ᱫᱮᱡ ᱠᱟᱛᱮ ᱫᱩᱲᱩᱵ ᱟᱭ, ᱚᱱᱟ ᱨᱮ ᱱᱟᱜ ᱠᱷᱟᱱ ᱱᱤᱛᱚᱜ ᱫᱚ ᱩᱱᱤ ᱫᱚ ᱵᱟᱯᱞᱟ ᱦᱩᱭᱩᱜ ᱛᱟᱭᱟ ᱥᱩᱱᱱᱚ ᱨᱮ᱾ ᱟᱫᱚ ᱚᱱᱟ ᱛᱮᱜᱮ ᱱᱟᱜ ᱠᱷᱟᱱ ᱫᱟᱹᱣᱲᱟᱹ ᱫᱮᱡᱚᱜ ᱢᱟᱲᱟᱝ ᱨᱮ ᱚᱱᱟ ᱯᱮ ᱪᱷᱚᱴᱮ ᱚᱱᱟᱭ ᱜᱚᱰᱟᱜᱼᱟ, ᱢᱤᱫ ᱡᱟᱸᱜᱟᱭ ᱞᱟᱦᱟᱭᱟ, ᱟᱨᱦᱚᱸ ᱚᱱᱟᱭ ᱛᱟᱭᱚᱢᱟ᱾ ᱱᱚᱜᱼᱚ ᱱᱚᱝᱠᱟ ᱠᱟᱛᱮ ᱯᱮ ᱪᱷᱚᱴ ᱦᱟᱵᱟᱜ ᱠᱟᱛᱮ ᱟᱫᱚ ᱚᱱᱟ ᱫᱟᱹᱣᱲᱟᱹ ᱨᱮ ᱫᱮᱡᱚᱜᱼᱟᱭ᱾ ᱟᱫᱚ ᱱᱩᱠᱩ ᱡᱟᱦᱟᱸ ᱛᱩᱛᱩᱞ ᱠᱚ ᱵᱚᱞᱚ ᱟᱠᱟᱱᱟ, ᱚᱸᱰᱮ ᱠᱷᱟᱱ ᱛᱩᱞ ᱠᱟᱛᱮ ᱠᱚ ᱩᱰᱩᱠ ᱟᱹᱜᱩᱭᱮᱭᱟ᱾ ᱟᱫᱚ ᱱᱚᱰᱮ ᱠᱷᱟᱱ ᱱᱚᱜᱼᱚᱭ ᱡᱮᱢᱚᱱ ᱫᱟᱹᱣᱲᱟᱹ ᱛᱮᱦᱮᱧ ᱡᱟᱦᱟᱸᱭ ᱫᱮᱡ ᱮᱱᱟᱭ, ᱱᱚᱣᱟ ᱫᱚ ᱛᱮᱦᱮᱧ ᱡᱤᱵᱚᱱ ᱨᱮ ᱢᱤᱫ ᱪᱷᱚᱴ ᱜᱮ ᱫᱟᱹᱣᱲᱟᱹ ᱠᱩᱲᱤ ᱜᱤᱫᱽᱨᱟᱹ ᱫᱟᱹᱣᱲᱟᱹ ᱫᱮᱡᱚᱜ ᱨᱮᱱᱟᱜ ᱥᱩᱡᱳᱜᱽ ᱫᱚ ᱢᱮᱱᱟᱜ ᱛᱟᱭᱟ᱾ ᱚᱱᱮ ᱡᱟᱦᱟᱸ ᱵᱚᱸᱜᱟ ᱥᱟᱯᱟᱵ ᱡᱟᱦᱟᱸᱭ ᱧᱟᱢ ᱟᱠᱟᱫᱟ ᱮᱱᱟᱝ ᱨᱮ ᱱᱟᱜ ᱠᱷᱟᱱ, ᱚᱱᱟ ᱵᱚᱸᱜᱟ ᱥᱟᱯᱟᱵ ᱧᱟᱢ ᱠᱟᱛᱮ ᱜᱮ ᱩᱱᱤ ᱫᱚ ᱵᱚᱸᱜᱟ ᱫᱟᱲᱮ ᱫᱚᱭ ᱧᱟᱢ ᱟᱠᱟᱫᱟ᱾ ᱚᱱᱟ ᱛᱮᱜᱮ ᱛᱮᱦᱮᱧ ᱯᱟᱨᱢᱤᱥᱚᱱ ᱧᱟᱢ ᱟᱠᱟᱫᱟᱭ᱾ ᱠᱩᱲᱤ ᱜᱤᱫᱽᱨᱟᱹ ᱰᱟᱺᱜᱩᱣᱟᱹ ᱛᱟᱦᱮᱱ ᱚᱵᱚᱥᱛᱟ ᱨᱮ ᱩᱱᱤ ᱫᱚ ᱥᱤᱥᱤᱨᱡᱟᱹᱣᱤᱡᱟᱜ ᱱᱚᱣᱟ ᱡᱮ ᱤᱪᱪᱷᱟᱹ ᱯᱩᱨᱚᱱ ᱞᱟᱹᱜᱤᱫ ᱛᱮ ᱡᱟᱦᱟᱸᱭ ᱠᱟᱹᱢᱤ ᱠᱟᱱᱟ, ᱚᱱᱟ ᱞᱟᱹᱜᱤᱫ ᱛᱮ ᱚᱱᱟ ᱯᱟᱨᱢᱤᱥᱚᱱ ᱫᱚ ᱧᱟᱢ ᱟᱠᱟᱫ ᱛᱮ ᱛᱮᱦᱮᱧ ᱫᱚ ᱚᱱᱟ ᱫᱟᱹᱣᱲᱟᱹ ᱨᱮ ᱫᱮᱡ ᱮᱱᱟᱭ᱾ ᱟᱫᱚ ᱱᱚᱰᱮ ᱜᱮ ᱱᱟᱜ ᱠᱷᱟᱱ ᱥᱩᱱᱱᱚ ᱨᱮ ᱠᱷᱟᱱ ᱵᱟᱯᱞᱟ ᱦᱩᱭᱩᱜ ᱛᱟᱭᱟ᱾ ᱟᱫᱚ ᱱᱚᱝᱠᱟ ᱠᱟᱛᱮ ᱱᱩᱠᱩ ᱡᱟᱦᱟᱸ ᱛᱩᱛᱩᱞ ᱠᱚ ᱵᱚᱞᱚ ᱟᱠᱟᱱᱟ, ᱩᱱᱠᱩ ᱱᱟᱜ ᱠᱷᱟᱱ ᱱᱤᱛᱚᱜ ᱫᱚ ᱚᱱᱟ ᱢᱚᱬᱮ ᱦᱚᱲ ᱛᱮᱠᱚ ᱛᱩᱞ ᱠᱮᱫᱮᱭᱟ᱾ ᱛᱩᱞ ᱠᱟᱛᱮ ᱠᱚ ᱟᱹᱜᱩᱭᱮᱭᱟ ᱠᱚ, ᱩᱰᱩᱠ ᱟᱹᱜᱩᱭᱮᱭᱟ ᱠᱚ ᱪᱷᱟᱴᱠᱟ ᱡᱟᱦᱟᱸ ᱢᱟᱰᱣᱟ ᱢᱮᱱᱟᱜᱼᱟ, ᱚᱱᱟ ᱢᱟᱰᱣᱟ ᱞᱟᱛᱟᱨ ᱨᱮ᱾ ᱱᱚᱛᱮ ᱦᱚᱸ ᱠᱚᱲᱟ ᱜᱤᱫᱽᱨᱟᱹ ᱱᱟᱜ ᱠᱷᱟᱱ ᱢᱟᱰᱣᱟ ᱨᱮᱱᱟᱜ ᱢᱤᱫ ᱠᱚᱬ ᱨᱮ ᱡᱟᱦᱟᱸ ᱥᱮᱫ ᱱᱟᱜ ᱠᱷᱟᱱ ᱩᱱᱠᱩ ᱠᱚ ᱛᱮᱭᱟᱨᱮ ᱠᱟᱱᱟ ᱠᱚ, ᱫᱷᱩᱛᱤ ᱠᱟᱫᱮᱭᱟ ᱠᱚ, ᱫᱟᱹᱦᱲᱤ ᱠᱟᱫᱮᱭᱟ ᱠᱚ, ᱱᱚᱝᱠᱟ ᱠᱟᱛᱮ ᱜᱮ ᱩᱱᱤ ᱦᱚᱸ ᱱᱟᱜ ᱠᱷᱟᱱ ᱵᱚᱸᱜᱟ ᱥᱟᱫᱚᱢ ᱡᱟᱦᱟᱸ ᱥᱟᱫᱚᱢᱮ ᱪᱟᱞᱟᱣ ᱟᱠᱟᱱ ᱱᱟᱜ ᱠᱷᱟᱱ ᱛᱮᱧᱟᱛ ᱛᱮᱫ ᱦᱚᱸ ᱡᱟᱦᱟᱸ ᱱᱚᱝᱠᱟ ᱥᱟᱹᱜᱟᱹᱭᱟᱱ, ᱟᱡ ᱥᱟᱹᱜᱟᱹᱭᱟᱱ ᱢᱤᱫᱴᱟᱝ ᱦᱚᱲ, ᱩᱱᱠᱩ ᱫᱚ ᱥᱟᱫᱷᱟᱨᱚᱱᱛᱚ ᱛᱮᱧᱟᱛ ᱛᱮᱫ ᱠᱚ ᱦᱩᱭᱩᱜᱼᱟ, ᱟᱨ ᱡᱩᱫᱤ ᱛᱮᱧᱟᱛ ᱛᱮᱫ ᱡᱩᱫᱤ ᱵᱟᱝ ᱠᱚ ᱛᱟᱦᱮᱱᱟ, ᱛᱟᱦᱚᱞᱮ ᱠᱚ ᱜᱚᱲᱚᱢᱮᱭᱟ ᱠᱚ ᱦᱩᱭᱩᱜᱼᱟ᱾ ᱛᱚ ᱡᱟᱭᱦᱳᱠ ᱟᱨᱠᱤ ᱩᱱᱤ ᱛᱮᱧᱟᱛ ᱛᱮᱜᱮ ᱩᱱᱤ ᱫᱚ, ᱥᱟᱫᱚᱢ ᱫᱚ ᱠᱤᱱᱛᱩ ᱵᱚᱸᱜᱟ ᱥᱟᱫᱚᱢ ᱠᱟᱱᱟᱭ᱾ ᱟᱪᱪᱷᱟ᱾ ᱠᱚᱲᱟ ᱜᱤᱫᱽᱨᱟᱹ ᱵᱚᱸᱜᱟ ᱥᱟᱫᱚᱢ ᱨᱮ ᱫᱮᱡ ᱠᱟᱛᱮ ᱱᱟᱜ ᱠᱷᱟᱱ ᱱᱤᱛᱚᱜ ᱫᱚ ᱵᱟᱹᱦᱩᱭ ᱤᱫᱤᱭᱟ, ᱟᱨ ᱠᱩᱲᱤ ᱜᱤᱫᱽᱨᱟᱹ ᱦᱚᱸ ᱵᱚᱸᱜᱟ ᱫᱟᱹᱣᱲᱟᱹ ᱨᱮ ᱫᱮᱡ ᱠᱟᱛᱮ ᱱᱟᱜ ᱠᱷᱟᱱ ᱚᱱᱟ ᱢᱚᱞᱚᱝ ᱯᱚᱨᱟᱥᱤ ᱚᱱᱟᱭ ᱟᱞᱟᱭᱟᱭᱟ᱾ ᱱᱚᱜᱼᱚ ᱱᱚᱝᱠᱟ ᱠᱟᱛᱮ ᱩᱱᱠᱤᱱᱟᱜ ᱠᱷᱟᱱ ᱵᱟᱯᱞᱟ ᱫᱚ ᱦᱩᱭᱩᱜ ᱛᱟᱹᱠᱤᱱᱟ ᱠᱷᱟᱱ ᱪᱷᱟᱢᱰᱟ ᱞᱟᱛᱟᱨ ᱨᱮᱜᱮ᱾ ᱱᱩᱠᱩ ᱡᱟᱦᱟᱸ ᱠᱚ ᱛᱩᱛᱩᱞ ᱠᱚ ᱵᱚᱞᱚ ᱟᱠᱟᱱᱟ, ᱱᱩᱠᱩ ᱫᱚ ᱦᱩᱭᱩᱜ ᱠᱟᱱᱟ ᱠᱚ ᱢᱚᱬᱮ ᱠᱚ ᱠᱟᱱᱟ ᱠᱚ᱾ ᱟᱵᱚ ᱱᱩᱠᱩ ᱫᱚ, ᱱᱩᱠᱩ ᱦᱚᱸ ᱵᱚᱸᱜᱟ ᱠᱚ ᱠᱟᱱᱟ ᱠᱚ᱾ ᱱᱩᱠᱩ ᱢᱚᱬᱮ ᱠᱚᱜᱮ ᱠᱚ ᱛᱩᱞ ᱟᱠᱟᱫ ᱠᱤᱱᱟ᱾ ᱟᱫᱚ ᱟᱪᱪᱷᱟ, ᱚᱱᱠᱟ ᱠᱟᱛᱮ ᱩᱰᱩᱝ ᱠᱮᱫᱮᱭᱟ ᱚᱱᱟ ᱢᱟᱰᱣᱟ ᱞᱟᱛᱟᱨ ᱨᱮ᱾ ᱢᱟᱰᱣᱟ ᱞᱟᱛᱟᱨ ᱨᱮ ᱩᱰᱩᱝ ᱠᱟᱛᱮ ᱟᱫᱚ ᱚᱱᱠᱟ ᱜᱮ ᱱᱟᱜ ᱚᱱᱮ ᱡᱟᱦᱟᱸ ᱥᱟᱞᱟ ᱵᱩᱱᱟᱹ ᱨᱮ ᱱᱤᱛᱚᱜ ᱡᱟᱦᱟᱸ ᱠᱤᱱ ᱵᱟᱱᱟ ᱦᱚᱲ ᱠᱤᱱ ᱜᱚᱪᱟ ᱠᱟᱣᱱᱟ, ᱟᱫᱽᱣᱟ ᱪᱟᱣᱞᱮ ᱟᱨ ᱨᱟᱢᱵᱲᱟ, ᱱᱚᱣᱟ ᱮᱨ ᱮᱨ ᱛᱮ ᱠᱷᱟᱱ ᱯᱮ ᱪᱷᱚᱴ ᱠᱤᱱ ᱟᱹᱪᱩᱨᱮᱱᱟ᱾ ᱟᱨ ᱯᱮ ᱪᱷᱚᱴ ᱱᱟᱜ ᱠᱷᱟᱱ ᱚᱱᱟ ᱩᱞ ᱰᱷᱟᱹᱣᱨᱟᱹᱜ ᱡᱟᱦᱟᱸ ᱮᱱᱛᱮ ᱥᱟᱹᱜᱩᱱ ᱴᱷᱤᱞᱤ ᱨᱮᱭᱟᱜ ᱠᱚ ᱤᱫᱤ ᱠᱟᱜ ᱠᱤᱱᱟ, ᱚᱱᱟ ᱛᱮᱦᱚᱸ ᱯᱮ ᱪᱷᱚᱴ ᱠᱤᱱ ᱩᱢ ᱤᱨᱪᱤᱭᱮᱱᱟ, ᱤᱨᱪᱤ ᱩᱢ ᱮᱱᱟ ᱠᱤᱱ᱾ ᱱᱚᱝᱠᱟ ᱠᱟᱛᱮ ᱟᱫᱚ ᱱᱤᱛᱚᱜ ᱠᱚᱲᱟ ᱜᱤᱫᱽᱨᱟᱹ ᱫᱚ ᱯᱩᱨᱵᱚ ᱥᱮᱫ ᱥᱟᱢᱟᱝ ᱠᱟᱛᱮ ᱠᱚ ᱛᱤᱸᱜᱩᱭᱮᱭᱟ᱾ ᱟᱨ ᱛᱤᱸᱜᱩ ᱫᱚ ᱵᱟᱠᱚ ᱛᱤᱸᱜᱩᱭᱮᱭᱟ, ᱚᱛ ᱨᱮᱫᱚ, ᱜᱷᱚᱲᱟ ᱪᱮᱛᱟᱱ ᱨᱮᱜᱮ ᱛᱟᱦᱮᱱᱟᱭ, ᱥᱟᱫᱚᱢ ᱪᱮᱛᱟᱱ ᱨᱮᱜᱮ ᱛᱟᱦᱮᱱᱟᱭ᱾ ᱟᱨ ᱠᱩᱲᱤ ᱜᱤᱫᱽᱨᱟᱹ ᱫᱚ ᱚᱱᱟ ᱫᱟᱹᱣᱲᱟᱹ ᱪᱮᱛᱟᱱ ᱨᱮᱜᱮ ᱱᱟᱜ ᱠᱷᱟᱱ ᱯᱚᱥᱪᱤᱢ ᱥᱮᱫ ᱥᱟᱢᱟᱝ ᱠᱟᱛᱮ ᱠᱚ ᱥᱟᱢᱟᱝ ᱫᱟᱯᱨᱟᱢ ᱠᱚ ᱛᱤᱸᱜᱩᱱᱟ᱾ ᱫᱚᱦᱚ ᱠᱤᱱᱟ ᱠᱚ ᱟᱨᱠᱤ᱾ ᱱᱟᱜ ᱠᱷᱟᱱ ᱤᱛᱩᱫ ᱥᱤᱸᱫᱩᱨ ᱢᱟᱲᱟᱝ ᱨᱮ, ᱤᱛᱩᱫᱮ ᱢᱟᱲᱟᱝ ᱨᱮ ᱚᱸᱰᱮ ᱱᱟᱜ ᱠᱷᱟᱱ ᱟᱫᱚ ᱩᱱᱠᱤᱱᱟᱜ ᱛᱟᱞᱟᱨᱮ ᱵᱟᱱᱟ ᱦᱚᱲ ᱡᱮᱦᱮᱛᱩ ᱥᱟᱢᱟᱝ ᱫᱟᱯᱨᱟᱢ ᱠᱤᱱ ᱢᱮᱱᱟᱜ ᱠᱤᱱᱟ ᱠᱷᱟᱱ, ᱚᱱᱟ ᱛᱟᱞᱟᱨᱮ ᱢᱤᱫᱴᱟᱝ ᱜᱟᱢᱪᱷᱟ ᱦᱳᱠ ᱱᱚᱝᱠᱟᱱᱟᱜ ᱢᱤᱫᱴᱟᱝ ᱞᱩᱜᱽᱲᱤ ᱠᱚ ᱟᱨᱟᱣᱟ, ᱡᱟᱛᱮ ᱟᱞᱚ ᱠᱤᱱ ᱧᱮᱯᱮᱞ ᱢᱟ᱾ ᱚᱱᱟ ᱫᱚ ᱦᱩᱭᱩᱜ ᱠᱟᱱᱟ ᱱᱚᱣᱟ ᱡᱮ ᱱᱩᱜᱼᱩᱭ ᱡᱮ ᱠᱩᱲᱤ ᱜᱤᱫᱽᱨᱟᱹᱭ ᱦᱟᱨᱟ ᱟᱠᱟᱱᱟ, ᱱᱩᱭ ᱠᱩᱲᱤ ᱜᱤᱫᱽᱨᱟᱹ ᱫᱚ ᱱᱤᱛᱚᱜ ᱫᱚ ᱱᱩᱭ ᱫᱚ ᱢᱟᱹᱡᱷᱤ ᱛᱟᱹᱨᱤ ᱨᱮ ᱡᱟᱦᱟᱸ ᱢᱮᱱᱟᱭᱟ ᱠᱷᱟᱱ ᱡᱚᱜᱽ ᱢᱟᱹᱡᱷᱤ, ᱩᱱᱤ ᱡᱚᱜᱽ ᱢᱟᱹᱡᱷᱤ ᱜᱮ ᱱᱩᱭ ᱫᱚ ᱢᱤᱫᱴᱟᱝ ᱠᱩᱲᱤ ᱜᱤᱫᱽᱨᱟᱹ ᱠᱟᱱᱟᱭ, ᱡᱟᱦᱟᱸᱭᱟᱜ ᱟᱹᱭᱩᱨ ᱥᱩᱛᱩᱜ ᱛᱮ ᱱᱩᱭ ᱠᱩᱲᱤ ᱜᱤᱫᱽᱨᱟᱹᱭ ᱦᱟᱨᱟ ᱟᱠᱟᱱᱟ᱾ ᱟᱫᱚ ᱚᱱᱟᱛᱮ ᱡᱚᱜᱽ ᱢᱟᱹᱡᱷᱤ ᱥᱤᱨᱯᱟᱹ ᱡᱚᱛᱚᱠᱷᱚᱱ ᱯᱚᱨᱡᱚᱱᱛᱚ ᱚᱸᱰᱮ ᱵᱟᱭ ᱧᱟᱢᱟ, ᱩᱱᱤᱭᱟᱜ ᱯᱟᱨᱢᱤᱥᱚᱱ ᱡᱚᱛᱚᱠᱷᱚᱱ ᱯᱚᱨᱡᱚᱱᱛᱚ ᱵᱟᱭ ᱧᱟᱢᱟ, ᱩᱱ ᱜᱷᱟᱹᱲᱤᱡ ᱯᱚᱨᱡᱚᱱᱛᱚ ᱠᱤᱱᱛᱩ ᱩᱱᱤ ᱡᱚᱜᱽ ᱢᱟᱹᱡᱷᱤ ᱫᱚ ᱩᱱᱤ ᱯᱟᱨᱢᱤᱥᱚᱱ ᱵᱟᱭ ᱮᱢᱟᱭᱟ, ᱥᱮ ᱚᱦᱚᱫ ᱵᱟᱭ ᱮᱢᱟᱭᱟ ᱡᱮ ᱢᱟ ᱢᱟᱹᱭ ᱢᱚᱞᱚᱝ ᱦᱚᱨᱟᱥᱤ ᱚᱴᱟᱜ ᱛᱟᱢ ᱥᱮ ᱪᱮᱫ᱾ ᱟᱫᱚ ᱱᱚᱰᱮ ᱱᱟᱜ ᱠᱷᱟᱱ ᱱᱚᱜᱼᱚᱭ ᱡᱟᱦᱟᱸ ᱠᱚ ᱟᱨᱟᱣ ᱠᱟᱫᱟ, ᱜᱟᱢᱪᱷᱟ ᱦᱳᱠ ᱥᱮ ᱱᱚᱝᱠᱟᱱᱟᱜ ᱞᱩᱜᱽᱲᱤ ᱦᱳᱠ, ᱟᱫᱚ ᱩᱱᱨᱮ ᱡᱚᱜᱽ ᱢᱟᱹᱡᱷᱤ ᱥᱤᱨᱯᱟᱹ ᱚᱸᱰᱮ ᱠᱚ ᱫᱟᱦᱲᱤᱭᱮᱭᱟ᱾ ᱠᱩᱲᱤ ᱜᱤᱫᱽᱨᱟᱹ ᱟᱛᱳ ᱨᱤᱱᱤᱡ ᱡᱟᱦᱟᱸ ᱡᱚᱜᱽ ᱢᱟᱹᱡᱷᱤ, ᱩᱱᱤ ᱱᱟᱜ ᱠᱷᱟᱱ ᱟᱫᱚ ᱡᱚᱜᱽ ᱢᱟᱹᱡᱷᱤ ᱥᱤᱨᱯᱟᱹᱭ ᱧᱟᱢ ᱞᱮᱠᱷᱟᱱ ᱜᱮ ᱟᱫᱚ ᱩᱱᱤ ᱯᱟᱨᱢᱤᱥᱚᱱ ᱮᱢᱟᱭᱟ ᱠᱩᱲᱤ ᱜᱤᱫᱽᱨᱟᱹ, ᱢᱟ ᱢᱟᱹᱭ ᱱᱤᱛᱚᱜ ᱫᱚ ᱟᱫᱚ ᱢᱚᱞᱚᱝ ᱦᱚᱨᱟᱥᱤ ᱟᱲᱟᱜ ᱟᱭ ᱢᱮ᱾ ᱩᱱᱨᱮ ᱟᱫᱚ ᱚᱱᱟ ᱜᱟᱢᱪᱷᱟ ᱠᱚ, ᱚᱱᱟ ᱫᱚᱠᱚ ᱚᱪᱚᱜ ᱠᱮᱫᱟ᱾ ᱟᱨ ᱩᱱᱤ ᱠᱩᱲᱤ ᱜᱤᱫᱽᱨᱟᱹ ᱦᱚᱸ ᱡᱟᱦᱟᱸᱭ ᱴᱩᱴᱩᱨᱤ ᱮᱥᱮᱫ ᱞᱮᱱ ᱛᱟᱦᱮᱸ ᱠᱟᱱ, ᱢᱮᱫᱦᱟ ᱠᱚ, ᱚᱱᱟ ᱠᱚ ᱡᱚᱛᱚ ᱴᱩᱴᱩᱨ ᱮᱥᱮᱫ ᱞᱮᱱ ᱛᱟᱦᱮᱸ ᱠᱟᱱ ᱚᱱᱟ ᱥᱤᱸᱫᱩᱨ ᱞᱩᱜᱽᱲᱤ ᱛᱮᱜᱮ, ᱟᱫᱚ ᱩᱱᱤ ᱫᱚ ᱚᱱᱟ ᱢᱚᱞᱚᱝ ᱦᱚᱨᱟᱥᱤ ᱚᱴᱟᱜ ᱠᱮᱫ ᱛᱟᱭᱟ, ᱢᱮᱫᱦᱟᱭ ᱚᱴᱟᱜ ᱠᱮᱫ ᱛᱟᱭᱟ᱾ ᱟᱫᱚ ᱩᱱᱨᱮ ᱩᱱᱤ ᱠᱚᱲᱟ ᱜᱤᱫᱽᱨᱟᱹ ᱱᱟᱠᱷᱟᱱ ᱚᱸᱰᱮ ᱥᱟᱯᱲᱟᱣ ᱠᱟᱛᱮ ᱪᱟᱞᱟᱣ ᱠᱟᱱᱟᱭ, ᱢᱮᱲᱦᱮᱫ ᱥᱟᱠᱚᱢ ᱢᱮᱱᱟᱜ ᱛᱟᱭᱟ ᱴᱷᱮᱢᱟ ᱨᱮ, ᱟᱨ ᱱᱚᱛᱮ ᱫᱷᱩᱲᱤ ᱥᱤᱸᱫᱩᱨ ᱤᱫᱤ ᱠᱟᱣᱱᱟ᱾ ᱟᱫᱚ ᱚᱱᱟ ᱫᱷᱩᱲᱤ ᱥᱤᱸᱫᱩᱨ ᱛᱮᱜᱮ ᱱᱟᱜ ᱠᱷᱟᱱ, ᱚᱱᱟ ᱡᱟᱦᱟᱸ ᱨᱮᱫ ᱨᱮ ᱫᱷᱩᱲᱤ ᱥᱤᱸᱫᱩᱨ, ᱚᱱᱟ ᱛᱮᱜᱮ ᱱᱟᱜ ᱠᱷᱟᱱ ᱟᱫᱚ ᱤᱛᱩᱫᱮᱭᱟ᱾ ᱤᱛᱩᱫ ᱢᱟᱲᱟᱝ ᱨᱮ ᱱᱟᱜ ᱠᱷᱟᱱ ᱫᱷᱚᱨᱚᱢ ᱧᱩᱛᱩᱢ ᱛᱮ ᱡᱟᱦᱟᱸ ᱫᱷᱩᱲᱤ ᱥᱤᱸᱫᱩᱨ ᱤᱫᱤᱭᱮᱫᱟ, ᱫᱷᱚᱨᱚᱢ ᱧᱩᱛᱩᱢ ᱛᱮ ᱱᱟᱜ ᱠᱷᱟᱱ ᱯᱮ ᱪᱷᱚᱴ ᱚᱱᱟ ᱵᱚᱥᱢᱚᱛᱟ ᱨᱮ ᱩᱭᱩᱜᱟ᱾ ᱯᱮ ᱪᱷᱚᱴ ᱵᱚᱥᱢᱚᱛᱟ ᱨᱮ ᱩᱭᱩᱜ ᱠᱟᱛᱮ ᱱᱟᱜ ᱠᱷᱟᱱ ᱟᱫᱚ ᱡᱚᱡᱚᱢ ᱛᱤ ᱨᱮᱱᱟᱜ ᱞᱮᱸᱜᱟ ᱠᱟᱹᱴᱩᱵ ᱛᱮ, ᱮᱸᱜᱟ ᱠᱟᱹᱴᱩᱵ ᱛᱮ ᱟᱫᱚᱭ ᱢᱚᱞᱚᱝ ᱦᱚᱨᱟᱥᱤ ᱨᱮ ᱯᱮ ᱪᱷᱚᱴᱮ ᱚᱱᱟ ᱥᱤᱸᱫᱩᱨᱮ ᱜᱟᱥᱟᱣᱟᱭᱟ᱾ ᱩᱱᱨᱮ ᱟᱫᱚ ᱠᱚ ᱟᱲᱟᱝ ᱥᱟᱰᱮᱭᱟ, ᱦᱚᱨᱤᱵᱚᱞ ᱞᱚ ᱦᱚᱨᱤᱵᱚᱞ, ᱦᱚᱨᱤᱵᱚᱞ ᱞᱚ ᱦᱚᱨᱤᱵᱚᱞ, ᱦᱚᱨᱤᱵᱚᱞ ᱞᱚ ᱦᱚᱨᱤᱵᱚᱞ, ᱱᱚᱜᱼᱚ ᱱᱚᱝᱠᱟ ᱯᱮ ᱪᱷᱚᱴ ᱜᱮ ᱜᱟᱥᱟᱣᱟᱭᱟ᱾ ᱡᱚᱠᱷᱚᱱ ᱯᱮ ᱪᱷᱚᱴ ᱜᱮ ᱚᱱᱟ ᱦᱚᱨᱤᱵᱚᱞ ᱞᱚ ᱦᱚᱨᱤᱵᱚᱞ ᱱᱚᱣᱟ ᱠᱚ ᱟᱲᱟᱝᱟ᱾ ᱟᱫᱚ ᱱᱚᱜᱼᱚ ᱱᱟ ᱦᱚᱨᱤᱵᱚᱞ ᱞᱚ ᱦᱚᱨᱤᱵᱚᱞ ᱫᱚ ᱪᱮᱫᱟᱜ, ᱚᱱᱟ ᱠᱟᱹᱴᱤᱡ ᱵᱚᱱ ᱞᱟᱹᱭᱟᱜᱼᱟ᱾ ᱡᱮ ᱟᱵᱚ ᱱᱤᱛᱚᱜ ᱡᱟᱦᱟᱸ ᱟᱵᱚᱭᱤᱡ ᱡᱟᱦᱟᱸ ᱥᱤᱥᱤᱨᱡᱟᱹᱣᱤᱡ, ᱥᱤᱥᱤᱨᱡᱟᱹᱣᱤᱡ ᱜᱮ ᱱᱤᱛᱚᱜ ᱫᱚ ᱩᱱᱤ ᱫᱚᱭ ᱢᱟᱨᱟᱝ ᱡᱟᱦᱟᱸ ᱵᱚᱸᱜᱟ ᱴᱷᱟᱹᱠᱨᱟᱹᱱ, ᱩᱱᱤ ᱫᱚ ᱧᱩᱛᱩᱢ ᱛᱟᱭ ᱫᱚ ᱦᱩᱨᱤ᱾ ᱩᱱᱤ ᱦᱩᱨᱤ ᱦᱤᱨᱞᱟᱹ ᱨᱮᱜᱮ ᱱᱤᱛᱚᱜ ᱫᱚ ᱩᱱᱤ ᱫᱚᱭ ᱪᱟᱞᱟᱣ ᱮᱱᱟ ᱱᱟᱜ ᱠᱷᱟᱱ᱾ ᱩᱱᱤᱭᱟᱜ ᱡᱟᱦᱟᱸ ᱟᱸᱫᱮ ᱛᱟᱭ ᱥᱮ ᱤᱪᱪᱷᱟᱹ ᱛᱟᱭ ᱡᱮ ᱱᱚᱜᱼᱚᱭ ᱡᱮ ᱱᱤᱛᱚᱜ ᱱᱩᱭ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱡᱟᱦᱟᱸ ᱵᱟᱯᱞᱟ ᱦᱩᱭᱩᱜ ᱠᱟᱱ ᱛᱟᱹᱠᱤᱱᱟ, ᱱᱩᱭ ᱠᱩᱲᱤ ᱜᱤᱫᱽᱨᱟᱹ ᱫᱚ ᱱᱤᱛᱚᱜ ᱫᱚ ᱟᱨᱦᱚᱸ ᱢᱟᱹᱱᱢᱤ ᱵᱟᱹᱫ ᱵᱟᱲᱦᱟᱣ ᱞᱟᱹᱜᱤᱫ ᱥᱮ ᱱᱚᱣᱟ ᱫᱷᱟᱹᱨᱛᱤ ᱥᱚᱵᱷᱟᱭ ᱞᱟᱹᱜᱤᱫ ᱛᱮ ᱢᱟᱹᱱᱢᱤ ᱱᱚᱣᱟ ᱫᱚᱭ ᱡᱟᱱᱟᱢ ᱠᱚᱣᱟ ᱥᱮ ᱢᱟᱹᱱᱢᱤ ᱵᱟᱹᱫ ᱵᱟᱲᱦᱟᱣ ᱨᱮᱱᱟᱜ ᱠᱟᱹᱢᱤ ᱨᱮᱜᱮ ᱱᱚᱣᱟᱭ ᱟᱬᱜᱚᱭᱮᱱᱟ᱾ ᱚᱱᱟᱛᱮ ᱱᱩᱭ ᱦᱩᱨᱤ ᱨᱮᱜᱮ ᱱᱩᱭ ᱫᱚᱠᱚ ᱥᱳᱯᱨᱳᱫ ᱠᱮᱫᱮᱭᱟ᱾ ᱚᱱᱟ ᱛᱮᱜᱮ ᱚᱱᱟ ᱦᱩᱨᱤ ᱟᱲᱟᱝ ᱫᱚ ᱦᱮᱡ ᱟᱠᱟᱱᱟ᱾ ᱚᱱᱟ ᱦᱩᱨᱤ ᱫᱚ ᱟᱵᱚᱭᱤᱡ ᱢᱟᱨᱟᱝ ᱴᱷᱟᱹᱠᱩᱨ ᱡᱟᱦᱟᱸ ᱥᱤᱥᱤᱨᱡᱟᱹᱣᱤᱡ, ᱩᱱᱤᱭᱟᱜ ᱧᱩᱛᱩᱢ ᱠᱟᱱ ᱛᱟᱭᱟ ᱦᱩᱨᱤ ᱫᱚ᱾ ᱟᱫᱚ ᱱᱚᱜᱼᱚ ᱱᱚᱝᱠᱟᱛᱮ ᱯᱮ ᱪᱷᱚᱴ ᱠᱚ ᱦᱩᱨᱤ ᱵᱚᱞ ᱠᱚ ᱞᱟᱹᱭ ᱠᱮᱜᱼᱟ᱾ ᱟᱫᱚ ᱤᱛᱩᱫ ᱫᱚ ᱦᱩᱭᱱᱟ᱾ ᱚᱱᱟ ᱛᱟᱭᱚᱢ ᱟᱫᱚ ᱱᱤᱛᱚᱜ ᱫᱚ ᱩᱱᱤ ᱠᱩᱲᱤ ᱜᱤᱫᱽᱨᱟᱹ ᱞᱮᱸᱜᱟ ᱛᱤᱨᱮ ᱟᱫᱚ ᱚᱱᱮ ᱡᱟᱦᱟᱸ ᱢᱮᱲᱦᱮᱫ ᱥᱟᱠᱚᱢᱮ ᱤᱫᱤᱭ ᱠᱟᱫᱟ, ᱢᱮᱲᱦᱮᱫ ᱥᱟᱠᱚᱢ ᱫᱚ ᱠᱤᱱᱛᱩ ᱚᱱᱟ ᱢᱮᱲᱦᱮᱫ ᱨᱮᱱᱟᱜ ᱜᱮᱠᱚ ᱵᱮᱱᱟᱣᱟ᱾ ᱚᱱᱟ ᱫᱚ ᱱᱩᱭ ᱡᱟᱦᱟᱸ ᱮᱸᱜᱟᱛ ᱛᱮᱫ, ᱡᱟᱦᱟᱸ ᱠᱚᱲᱟ ᱜᱤᱫᱽᱨᱟᱹᱭ ᱮᱸᱜᱟᱛ ᱛᱮᱫ, ᱩᱱᱤ ᱱᱟᱜ ᱠᱷᱟᱱ ᱚᱱᱟ ᱫᱚ ᱚᱱᱠᱟ ᱱᱮᱭᱟᱢ ᱱᱮᱢᱟᱪᱟᱨ ᱠᱟᱛᱮ ᱱᱟᱜ ᱠᱷᱟᱱ ᱱᱩᱠᱩ ᱠᱟᱢᱟᱨ ᱴᱷᱮᱱᱮ ᱵᱮᱱᱟᱣ ᱦᱚᱪᱚ ᱟᱠᱟᱫ ᱠᱚᱣᱟ᱾ ᱚᱱᱟ ᱫᱚ ᱥᱚᱱᱟ ᱨᱮᱱᱟᱜ ᱦᱚᱸ ᱵᱟᱝ ᱦᱩᱭᱩᱜᱼᱟ, ᱨᱩᱯᱟᱹ ᱨᱮᱱᱟᱜ ᱦᱚᱸ ᱵᱟᱝ ᱦᱩᱭᱩᱜᱼᱟ, ᱡᱟᱦᱟᱱᱟᱜ ᱫᱚ ᱵᱟᱝ ᱦᱩᱭᱩᱜᱼᱟ, ᱚᱱᱟ ᱢᱮᱲᱦᱮᱫ ᱨᱮᱱᱟᱜ ᱜᱮ ᱦᱩᱭᱩᱜᱼᱟ᱾ ᱚᱱᱟᱛᱮ ᱚᱱᱟ ᱫᱚ, ᱚᱱᱟ ᱥᱟᱠᱚᱢ, ᱚᱱᱟ ᱢᱮᱲᱦᱮᱫ ᱥᱟᱠᱚᱢ ᱟᱫᱚ ᱚᱱᱟ ᱛᱤᱨᱮ ᱦᱚᱨᱚᱜ ᱟᱫᱮᱭᱟ᱾ ᱱᱚᱜᱼᱚ ᱱᱚᱝᱠᱟ ᱠᱟᱛᱮ ᱟᱫᱚ ᱥᱩᱱᱱᱚ ᱨᱮᱜᱮ ᱠᱤᱱᱛᱩ ᱚᱱᱮ ᱡᱟᱦᱟᱸ ᱠᱚ ᱛᱩᱞ ᱟᱠᱟᱫ ᱠᱤᱱᱟ, ᱱᱩᱭ ᱦᱚᱸ ᱫᱟᱹᱣᱲᱟᱹ ᱨᱮᱠᱚ ᱛᱩᱞ ᱟᱠᱟᱫᱮᱭᱟ, ᱱᱩᱭ ᱦᱚᱸ ᱵᱚᱸᱜᱟ ᱥᱟᱫᱚᱢ ᱪᱮᱛᱟᱱ ᱨᱮᱜᱮ ᱜᱷᱚᱲᱟ ᱟᱠᱟᱱᱟᱭ᱾ ᱟᱫᱚ ᱱᱚᱜᱼᱚ ᱱᱚᱝᱠᱟ ᱠᱟᱛᱮ ᱜᱮ ᱩᱱᱠᱤᱱ ᱫᱚ ᱥᱩᱱᱱᱚ ᱨᱮ ᱩᱱᱠᱤᱱ ᱠᱤᱱ ᱵᱟᱯᱞᱟᱭᱮᱱᱟ᱾ ᱚᱱᱠᱟ ᱠᱟᱛᱮ ᱜᱮ ᱩᱱᱤ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱩᱱᱠᱤᱱ ᱫᱚᱵᱚᱱ ᱵᱟᱯᱞᱟ ᱠᱤᱱᱟ ᱥᱮ ᱵᱟᱯᱞᱟ ᱫᱚ ᱦᱩᱭᱩᱜᱼᱟ᱾ ᱱᱚᱣᱟ ᱛᱟᱭᱚᱢ ᱟᱫᱚ ᱵᱟᱯᱞᱟ ᱦᱩᱭ ᱞᱮᱱᱠᱷᱟᱱ ᱜᱮ ᱟᱫᱚ ᱱᱤᱛᱚᱜ ᱫᱚ ᱚᱛ ᱨᱮᱠᱚ ᱟᱬᱜᱚ ᱠᱤᱱᱟ᱾ ᱠᱚᱲᱟ ᱜᱤᱫᱽᱨᱟᱹ ᱥᱟᱫᱚᱢ ᱪᱮᱛᱟᱱ ᱠᱷᱚᱱᱟᱜ ᱟᱬᱜᱚᱭᱮᱱ ᱛᱮ ᱚᱛ ᱨᱮ ᱛᱤᱸᱜᱩᱭᱮᱱᱟᱭ, ᱟᱨ ᱠᱩᱲᱤ ᱜᱤᱫᱽᱨᱟᱹ ᱦᱚᱸ ᱫᱟᱹᱣᱲᱟᱹ ᱪᱮᱛᱟᱱ ᱠᱷᱚᱱᱟᱜ ᱟᱬᱜᱚᱭᱮᱱ ᱛᱮ ᱩᱱᱤ ᱦᱚᱸ ᱚᱛ ᱨᱮ ᱛᱤᱸᱜᱩᱭᱮᱱᱟᱭ᱾ ᱵᱟᱱᱟ ᱦᱚᱲ ᱜᱮ ᱵᱮᱲᱟ ᱨᱟᱠᱟᱵ ᱥᱮ ᱥᱟᱢᱟᱝ ᱠᱟᱛᱮ ᱠᱚᱲᱟ ᱜᱤᱫᱽᱨᱟᱹ ᱫᱚ ᱠᱩᱲᱤ ᱜᱤᱫᱽᱨᱟᱹ ᱡᱚᱡᱚᱢ ᱫᱷᱟᱨᱮ ᱛᱤᱸᱜᱩᱱᱟᱭ ᱟᱨ ᱠᱩᱲᱤ ᱜᱤᱫᱽᱨᱟᱹ ᱫᱚ ᱠᱚᱲᱟ ᱜᱤᱫᱽᱨᱟᱹ ᱞᱮᱸᱜᱟ ᱫᱷᱟᱨᱮ ᱛᱤᱸᱜᱩᱱᱟᱭ᱾ ᱟᱫᱚ ᱱᱚᱜᱼᱚ ᱱᱚᱝᱠᱟ ᱠᱟᱛᱮ ᱱᱤᱛᱚᱜ ᱫᱚ ᱟᱫᱚ ᱵᱟᱯᱞᱟ ᱦᱩᱭ ᱛᱟᱭᱱᱚᱢ, ᱱᱚᱜᱼᱚᱭ ᱡᱟᱦᱟᱸ ᱟᱫᱚ ᱤᱛᱩᱫ ᱥᱤᱸᱫᱩᱨ ᱛᱟᱭᱱᱚᱢ ᱱᱤᱛᱚᱜ ᱫᱚ ᱟᱫᱚ ᱠᱩᱲᱤ ᱜᱤᱫᱽᱨᱟᱹ ᱡᱟᱦᱟᱸ ᱮᱸᱜᱟᱛ ᱛᱮᱫ, ᱵᱟᱯᱞᱟ ᱡᱮᱦᱮᱛᱩ ᱦᱩᱭᱩᱜ ᱠᱟᱱᱟ ᱠᱷᱟᱱ ᱫᱩᱣᱟᱹᱨ ᱵᱟᱯᱞᱟ, ᱚᱸᱰᱮ ᱫᱚ ᱠᱩᱲᱤ ᱜᱤᱫᱽᱨᱟᱹ ᱚᱲᱟᱜ ᱨᱮᱜᱮ ᱪᱟᱞᱟᱣ ᱠᱟᱛᱮ ᱵᱟᱯᱞᱟ ᱦᱩᱭᱩᱜ ᱠᱟᱱᱟ᱾ ᱠᱩᱲᱤ ᱜᱤᱫᱽᱨᱟᱹ ᱮᱸᱜᱟᱛ ᱛᱮᱫ ᱟᱫᱚ ᱱᱤᱛᱚᱜ ᱫᱚ ᱱᱚᱣᱟ ᱫᱷᱩᱵᱤ ᱜᱷᱟᱥ, ᱥᱩᱞᱛᱟᱹ ᱥᱮᱸᱜᱮᱞ, ᱟᱫᱣᱟ ᱪᱟᱣᱞᱮ, ᱱᱚᱣᱟ ᱠᱚ ᱟᱹᱜᱩ ᱠᱟᱛᱮ ᱟᱫᱚᱭ ᱦᱤᱡᱩᱜᱼᱟ, ᱥᱩᱱᱩᱢ ᱥᱤᱸᱫᱩᱨ ᱟᱛᱮ᱾ ᱟᱫᱚ ᱚᱸᱰᱮ ᱪᱩᱢᱟᱹᱲᱟ ᱠᱤᱱᱟ᱾ ᱪᱩᱢᱟᱹᱲᱟ ᱠᱟᱛᱮ ᱟᱫᱚ ᱚᱱᱟ ᱫᱚᱭ ᱵᱟᱦᱟ ᱥᱤᱸᱫᱩᱨ ᱠᱤᱱᱟ᱾ ᱵᱟᱱᱟ ᱦᱚᱲ ᱜᱮ ᱵᱟᱦᱟ ᱥᱤᱸᱫᱩᱨ ᱠᱮᱫ ᱠᱤᱱ ᱛᱮ ᱟᱫᱚ ᱩᱱᱠᱤᱱ ᱫᱚ ᱚᱲᱟᱜ ᱵᱷᱤᱛᱟᱹᱨ ᱠᱚ ᱥᱮᱱ ᱤᱫᱤ ᱠᱮᱫ ᱠᱤᱱᱟ᱾ ᱱᱚᱝᱠᱟ ᱠᱟᱛᱮ ᱚᱱᱟ ᱵᱟᱯᱞᱟ ᱠᱟᱹᱢᱤ ᱫᱚ ᱱᱚᱰᱮ ᱫᱚ ᱦᱟᱸᱜ ᱠᱷᱟᱱ ᱟᱫᱚ ᱪᱟᱵᱟᱭᱮᱱᱟ᱾ ᱵᱟᱯᱞᱟ ᱫᱚ ᱱᱤᱭᱟᱹ ᱦᱟᱹᱵᱤᱡ ᱫᱚ ᱱᱚᱰᱮ ᱫᱚ ᱪᱟᱵᱟᱭᱮᱱᱟ᱾ ᱟᱫᱚ ᱱᱚᱜᱼᱚᱭ ᱡᱮ ᱱᱤᱛᱚᱜ ᱱᱩᱭ ᱠᱩᱲᱤ ᱜᱤᱫᱽᱨᱟᱹ ᱡᱟᱦᱟᱸ ᱞᱩᱢᱛᱤ ᱛᱟᱦᱮᱸ ᱞᱮᱱ ᱛᱟᱦᱮᱸ ᱠᱟᱱᱮ, ᱮᱱᱟᱱ ᱨᱮ ᱵᱚᱱ ᱞᱟᱹᱭ ᱠᱟᱫᱟ, ᱠᱩᱲᱤ ᱜᱤᱫᱽᱨᱟᱹ ᱞᱩᱢᱛᱤ ᱫᱚ ᱡᱚᱛᱚᱠᱷᱚᱱ ᱯᱚᱨᱡᱚᱱᱛᱚ ᱩᱱᱤ ᱠᱚᱲᱟ ᱜᱤᱫᱽᱨᱟᱹ ᱠᱩᱲᱤ ᱜᱤᱫᱽᱨᱟᱹ ᱢᱚᱞᱚᱝ ᱦᱚᱨᱟᱥᱤ ᱨᱮ ᱵᱟᱭ ᱥᱤᱸᱫᱩᱨᱮ ᱮᱢᱟᱜ ᱠᱟᱱᱟ, ᱩᱱ ᱜᱷᱟᱹᱲᱤᱡ ᱠᱤᱱᱛᱩ ᱩᱱᱤ ᱠᱩᱲᱤ ᱜᱤᱫᱽᱨᱟᱹ ᱞᱩᱢᱛᱤ ᱫᱚ ᱠᱤᱱᱛᱩ ᱛᱟᱦᱮᱱᱟ᱾ ᱟᱫᱚ ᱱᱤᱛᱚᱜ ᱱᱚᱜᱼᱚ ᱱᱟ ᱤᱛᱩᱫ ᱥᱤᱸᱫᱩᱨ ᱛᱟᱭᱚᱢ ᱠᱷᱟᱱ ᱜᱮ ᱟᱫᱚ ᱠᱤᱱᱛᱩ ᱠᱩᱲᱤ ᱜᱤᱫᱽᱨᱟᱹ ᱞᱩᱢᱛᱤ ᱫᱚ ᱟᱫᱚ ᱠᱚ ᱚᱪᱚᱜ ᱠᱮᱫᱮᱭᱟ, ᱟᱫᱚ ᱚᱸᱰᱮ ᱫᱚ ᱵᱟᱭ ᱛᱟᱦᱮᱱᱟ᱾ ᱟᱪᱪᱷᱟ᱾ ᱟᱫᱚ ᱱᱚᱝᱠᱟ ᱱᱩᱠᱤᱱ ᱫᱚ ᱟᱫᱚ ᱠᱚ ᱴᱷᱮᱱ ᱥᱟᱢᱟᱝ ᱠᱮᱫ ᱠᱤᱱᱟ ᱚᱲᱟᱜ ᱵᱷᱤᱛᱟᱹᱨ᱾ ᱚᱱᱟ ᱛᱟᱭᱚᱢ ᱟᱫᱚ ᱡᱟᱦᱟᱱᱟᱜ ᱫᱟᱜ ᱧᱩᱣᱟᱜ ᱠᱚᱠᱚ ᱮᱢᱟᱫ ᱠᱤᱱᱟ᱾ ᱡᱟᱭᱦᱳᱠ, ᱟᱫᱚ ᱱᱚᱝᱠᱟ ᱠᱟᱛᱮ ᱚᱱᱟ ᱵᱟᱯᱞᱟ ᱠᱟᱹᱢᱤ ᱫᱚ ᱱᱚᱰᱮ ᱫᱚ ᱟᱫᱚ ᱥᱤᱸᱫᱩᱨ ᱫᱟᱱ ᱫᱚ ᱦᱩᱭᱱᱟ᱾ ᱟᱨ ᱚᱸᱰᱮ ᱦᱚᱸᱠᱚ ᱵᱟᱦᱟ ᱥᱤᱸᱫᱩᱨ ᱠᱟᱛᱮ ᱩᱱᱤ ᱫᱚ ᱛᱟᱞᱟ ᱚᱲᱟᱜ ᱨᱮᱠᱚ ᱤᱫᱤ ᱠᱮᱫᱮᱭᱟ ᱡᱟᱶᱟᱭ ᱠᱚᱲᱟ᱾ ᱟᱫᱚ ᱱᱤᱭᱟᱹ ᱢᱮᱱ ᱢᱟᱹᱰᱣᱟᱹ ᱮᱯᱮᱢ ᱪᱟᱯᱟᱞ᱾ ᱟᱫᱚ ᱱᱚᱰᱮ ᱦᱟᱹᱵᱤᱡ ᱛᱮ ᱡᱟᱦᱟᱸ ᱵᱚᱱ ᱧᱮᱞ ᱠᱮᱫᱟ, ᱱᱚᱜᱼᱚᱭ᱾ ᱟᱪᱪᱷᱟ ᱜᱚᱝᱠᱮ, ᱱᱚᱣᱟ ᱢᱟᱹᱰᱞᱟᱹ ᱮᱯᱮᱢ ᱪᱟᱯᱟᱞ ᱞᱟᱦᱟᱨᱮ ᱱᱚᱣᱟ ᱥᱤᱝᱨᱟᱹᱭ ᱫᱟᱱ ᱯᱚᱨᱮ ᱞᱟᱹᱭᱟᱠᱚ ᱡᱮ ᱱᱚᱰᱮ ᱥᱤᱸᱫᱩᱨ ᱞᱮᱵᱮᱫ ᱞᱚᱴᱚᱢ ᱥᱮᱨᱮᱧ ᱥᱮ ᱮᱱᱮᱡ ᱨᱮᱭᱟᱜ ᱠᱟᱛᱷᱟ ᱢᱮᱱᱟᱜᱼᱟ᱾ ᱚᱱᱟ ᱢᱟᱲᱟᱝᱚᱜᱼᱟ ᱥᱮ ᱢᱟᱹᱰᱞᱟᱹ ᱮᱯᱮᱢ ᱪᱟᱯᱟᱞ ᱢᱟᱲᱟᱝᱚᱜᱼᱟ? ᱵᱟᱝ, ᱚᱱᱟ ᱫᱚ ᱢᱟᱹᱰᱞᱟᱹ ᱮᱯᱮᱢ, ᱪᱮᱫᱟᱜ ᱥᱮ ᱡᱚᱛᱚ ᱠᱷᱚᱱ ᱯᱚᱨᱡᱚᱱᱛᱚ ᱢᱟᱹᱰᱞᱟᱹ ᱨᱮᱜᱮ ᱛᱟᱦᱮᱸ ᱠᱟᱱᱟ ᱱᱟᱜ ᱠᱷᱟᱱ ᱱᱚᱜᱼᱚᱭ ᱵᱟᱞᱟ ᱥᱟᱸᱫᱮᱥ ᱠᱚ, ᱵᱟᱞᱟ ᱥᱟᱸᱫᱮᱥ ᱠᱚ ᱡᱚᱛᱚ ᱠᱷᱚᱱ ᱠᱚ ᱮᱯᱮᱢ ᱪᱟᱯᱟᱞᱟ ᱩᱱ ᱜᱷᱟᱹᱲᱤᱡ, ᱠᱤᱱᱛᱩ ᱚᱸᱰᱮ ᱫᱚ ᱮᱱᱮᱡ ᱥᱮᱨᱮᱧ ᱨᱮᱱᱟᱜ ᱵᱮᱯᱟᱨ ᱫᱚ ᱵᱟᱝ ᱦᱤᱡᱩᱜ ᱠᱟᱱᱟ, ᱥᱮ ᱱᱚᱣᱟ ᱤᱭᱟᱹ ᱠᱚᱫᱚ ᱱᱟᱜ ᱠᱷᱟᱱ ᱵᱟᱠᱚ ᱵᱮᱵᱚᱦᱟᱨᱮᱫᱼᱟ᱾ ᱟᱪᱪᱷᱟ᱾ ᱯᱚᱨᱮ ᱜᱮ ᱱᱟᱜ ᱠᱷᱟᱱ ᱚᱱᱟ ᱢᱟᱹᱰᱞᱟᱹ ᱮᱯᱮᱢ ᱪᱟᱯᱟᱞ ᱫᱚ ᱦᱩᱭᱩᱜᱼᱟ᱾ ᱚᱱᱟ ᱢᱟᱹᱰᱞᱟᱹ ᱮᱯᱮᱢ ᱪᱟᱯᱟᱞ ᱚᱱᱟ ᱢᱟᱹᱱ ᱰᱟᱞᱟ ᱨᱮ ᱡᱟᱦᱟᱸ ᱥᱟᱡᱟᱣ ᱠᱟᱛᱮ ᱠᱚ ᱟᱹᱜᱩ ᱠᱟᱫᱟ, ᱚᱱᱟ ᱠᱚ ᱢᱩᱫᱽ ᱨᱮᱜᱮ ᱛᱚ ᱢᱮᱱᱟᱜᱼᱟ ᱵᱟᱞᱟ ᱥᱟᱸᱫᱮᱥ ᱠᱚᱫᱚ᱾ ᱵᱟᱞᱟ ᱥᱟᱸᱫᱮᱥ ᱵᱟᱠᱚ ᱮᱯᱮᱢ ᱠᱟᱱᱟ, ᱩᱱᱠᱩ ᱫᱚ ᱠᱤᱱᱛᱩ ᱚᱱᱟ ᱠᱟᱹᱢᱤ ᱫᱚ ᱵᱟᱝ ᱠᱟᱱᱟ᱾ ᱟᱪᱪᱷᱟ᱾ ᱟᱫᱚ ᱤᱛᱩᱫ ᱥᱤᱸᱫᱩᱨ ᱯᱚᱨᱮ ᱜᱮ ᱱᱚᱝᱠᱟ ᱡᱟᱦᱟᱸ ᱢᱟᱹᱱ ᱰᱟᱞᱟ ᱨᱮ ᱥᱟᱡᱟᱣ ᱠᱟᱛᱮ ᱚᱱᱟ ᱱᱤᱛᱚᱜ ᱫᱚ ᱵᱟᱱᱟᱨ ᱯᱟᱦᱴᱟ ᱨᱮᱱ ᱢᱟᱹᱡᱷᱤ, ᱜᱚᱰᱮᱛ, ᱯᱟᱨᱟᱱᱤᱠ, ᱡᱚᱜᱽ ᱢᱟᱹᱡᱷᱤ ᱱᱚᱝᱠᱟ ᱠᱟᱛᱮ ᱵᱟᱱᱟᱨ ᱯᱟᱦᱴᱟ ᱨᱮᱱ ᱱᱩᱠᱩ ᱜᱩᱱᱤ ᱜᱩᱨᱤᱵ ᱠᱚ ᱫᱩᱲᱩᱵ ᱠᱟᱛᱮ, ᱥᱟᱢᱟᱝ ᱫᱟᱯᱨᱟᱢ ᱫᱩᱲᱩᱵ ᱠᱟᱛᱮ ᱚᱱᱟ ᱠᱚ ᱮᱯᱮᱢᱟ ᱱᱟᱜ ᱠᱷᱟᱱ᱾ ᱚᱱᱟ ᱫᱚ ᱢᱟᱰᱣᱟ ᱞᱟᱛᱟᱨ ᱨᱮᱜᱮ᱾ ᱚᱱᱟ ᱮᱯᱮᱢ ᱪᱟᱯᱟᱞ ᱛᱟᱭᱚᱢ ᱜᱮ ᱱᱤᱛᱚᱜ ᱫᱚ ᱟᱫᱚ ᱱᱟᱜ ᱠᱷᱟᱱ ᱚᱱᱟ, ᱟᱫᱚ ᱱᱚᱰᱮ ᱠᱟᱹᱴᱤᱡ ᱵᱚᱱ ᱞᱟᱹᱭᱟᱜᱼᱟ ᱡᱮ ᱱᱚᱜᱼᱚᱭ ᱡᱮ ᱱᱤᱛᱚᱜ ᱫᱚ ᱤᱛᱩᱫ ᱥᱤᱸᱫᱩᱨ ᱦᱩᱭ ᱮᱯᱮᱢ ᱪᱟᱯᱟᱞ ᱠᱟᱱᱟ, ᱟᱫᱚ ᱱᱚᱜᱼᱚ ᱱᱚᱣᱟ ᱫᱚ ᱠᱟᱹᱴᱤᱡ ᱱᱤᱛᱚᱜ ᱱᱮᱵᱮᱛᱟᱨ ᱡᱩᱜᱽ ᱨᱮ ᱠᱟᱹᱴᱤᱡ ᱠᱚ ᱚᱱᱛᱮ ᱱᱚᱛᱮᱭᱮᱫ ᱛᱟᱵᱚᱱᱟ᱾ ᱟᱫᱚ ᱚᱱᱟ ᱠᱚᱫᱚ ᱡᱩᱠᱛᱤ ᱨᱮᱱᱟᱜ ᱠᱟᱛᱷᱟ ᱫᱚ ᱵᱟᱝ ᱠᱟᱱᱟ᱾ ᱡᱚᱛᱚ ᱠᱷᱚᱱ ᱯᱚᱨᱡᱚᱱᱛᱚ ᱚᱱᱟ ᱢᱟᱹᱱ ᱚᱠᱚᱭ ᱠᱚᱣᱟᱜ ᱠᱟᱹᱢᱤ ᱫᱟᱨᱟᱭ ᱛᱮ, ᱚᱠᱚᱭ ᱠᱚᱣᱟᱜ ᱮᱱᱮᱢ ᱱᱚᱣᱟ ᱨᱮ ᱢᱮᱱᱟᱜᱼᱟ, ᱩᱱᱠᱩ ᱡᱚᱛᱚ ᱠᱷᱚᱱ ᱯᱚᱨᱡᱚᱱᱛᱚ ᱵᱟᱠᱚ ᱧᱟᱢ ᱮᱫᱟ ᱢᱟᱹᱱ, ᱩᱱ ᱜᱷᱟᱹᱲᱤᱡ ᱯᱚᱨᱡᱚᱱᱛᱚ ᱠᱤᱱᱛᱩ ᱩᱱᱠᱩ ᱫᱚ ᱡᱟᱦᱟᱸ ᱞᱮᱠᱟ ᱱᱚᱜᱼᱚᱭ ᱡᱮᱢᱚᱱ ᱵᱟᱱᱟᱨ ᱯᱟᱦᱴᱟ ᱨᱮᱱ ᱠᱤᱱ ᱡᱟᱦᱟᱸ ᱵᱟᱞᱟᱭᱟ ᱠᱤᱱ, ᱠᱚᱲᱟ ᱜᱤᱫᱽᱨᱟᱹᱭᱤᱡ ᱟᱯᱟᱛ ᱛᱮᱫ ᱥᱮ ᱠᱩᱲᱤ ᱜᱤᱫᱽᱨᱟᱹᱭᱤᱡ ᱟᱯᱟᱛ ᱛᱮᱫ, ᱱᱩᱠᱤᱱ ᱡᱟᱦᱟᱸ ᱵᱟᱞᱟᱭᱟ ᱠᱟᱱᱟ ᱠᱤᱱ, ᱩᱱᱠᱤᱱ ᱡᱚᱛᱚ ᱠᱷᱚᱱ ᱯᱚᱨᱡᱚᱱᱛᱚ ᱩᱱᱠᱤᱱ ᱱᱟᱜ ᱠᱷᱟᱱ ᱚᱱᱟ ᱮᱯᱮᱢ ᱪᱟᱯᱟᱞ ᱛᱮ ᱵᱟᱹᱠᱤᱱ ᱛᱚᱯᱚᱞᱚᱜ ᱠᱟᱱᱟ, ᱥᱮ ᱱᱩᱠᱤᱱ ᱢᱟᱹᱡᱷᱤ ᱡᱟᱦᱟᱸ ᱵᱟᱱᱟᱨ ᱯᱟᱦᱴᱟ ᱨᱮ ᱢᱮᱱᱟᱜ ᱠᱤᱱ, ᱩᱱᱠᱤᱱ ᱮᱯᱮᱢ ᱪᱟᱯᱟᱞ ᱛᱮ ᱵᱟᱹᱠᱤᱱ ᱛᱚᱯᱚᱞᱚᱜ ᱠᱟᱱᱟ, ᱩᱱ ᱜᱷᱟᱹᱲᱤᱡ ᱯᱚᱨᱡᱚᱱᱛᱚ ᱵᱟᱞᱟᱭᱟ ᱠᱟᱹᱢᱤ ᱫᱚ ᱵᱟᱝ ᱦᱩᱭᱩᱜ ᱠᱟᱱᱟ᱾ ᱥᱮ ᱱᱚᱜᱼᱚᱭ ᱡᱮ ᱮᱯᱮᱢ ᱪᱟᱯᱟᱞ ᱵᱟᱯᱞᱟ ᱛᱟᱭᱚᱢ ᱜᱮ ᱡᱚᱛᱚ ᱠᱷᱚᱱ ᱯᱚᱨᱡᱚᱱᱛᱚ ᱵᱟᱝ ᱮᱯᱮᱢ ᱪᱟᱯᱟᱞ, ᱩᱱ ᱜᱷᱟᱹᱲᱤᱡ ᱯᱚᱨᱡᱚᱱᱛᱚ ᱥᱟᱹᱜᱟᱹᱭ ᱫᱚ ᱵᱟᱝ ᱛᱮᱭᱟᱨᱚᱜ ᱠᱟᱱᱟ᱾ ᱚᱱᱟᱛᱮ ᱚᱱᱟ ᱢᱟᱹᱰᱞᱟᱹ ᱜᱮ ᱢᱟᱲᱟᱝ ᱫᱚ ᱚᱸᱰᱮ ᱠᱚ ᱮᱢᱟᱜ ᱠᱟᱱᱟ᱾ ᱟᱪᱪᱷᱟ᱾ ᱮᱢᱟ᱾ ᱟᱫᱚ ᱱᱚᱜᱼᱚ ᱱᱚᱝᱠᱟ ᱫᱚ ᱱᱤᱛᱚᱜ ᱫᱚ ᱟᱫᱚ ᱢᱟᱹᱰᱞᱟᱹ ᱠᱚ ᱮᱯᱮᱢᱟ᱾ ᱟᱫᱚ ᱢᱟᱹᱰᱞᱟᱹ ᱮᱯᱮᱢ ᱨᱮ ᱱᱟᱜ ᱠᱷᱟᱱ ᱱᱤᱛᱚᱜ ᱫᱚ ᱡᱟᱦᱟᱸ ᱚᱱᱟ ᱢᱟᱹᱱ ᱰᱟᱞᱟ ᱥᱮ ᱫᱟᱹᱣᱲᱟᱹ ᱨᱮ ᱡᱟᱦᱟᱸ ᱥᱟᱡᱟᱣ ᱠᱟᱛᱮ ᱟᱹᱜᱩ ᱞᱮᱫ ᱛᱟᱦᱮᱸ ᱠᱟᱱ, ᱚᱱᱟ ᱫᱚ ᱦᱩᱭᱩᱜ ᱠᱟᱱᱟ ᱚᱸᱰᱮ ᱡᱟᱦᱮᱨ ᱫᱟᱨᱮ, ᱛᱟᱯᱚᱨᱮ ᱞᱚᱞᱚ ᱫᱟᱜ ᱵᱟᱥᱟᱝ ᱫᱟᱜ, ᱛᱟᱯᱚᱨᱮ ᱠᱟᱥᱤ ᱜᱮᱞᱮ, ᱠᱷᱟᱸᱰᱟ ᱞᱩᱜᱽᱲᱤ, ᱦᱮᱸ, ᱠᱷᱩᱪᱨᱟᱹ ᱠᱟᱹᱣᱰᱤ, ᱥᱚᱝᱪᱷᱟᱲᱟᱱᱤ, ᱱᱚᱣᱟ ᱛᱟᱭᱚᱢ ᱚᱱᱮ ᱡᱟᱦᱟᱸ ᱵᱟᱞᱟ ᱥᱟᱸᱫᱮᱥ ᱠᱚ ᱢᱮᱱᱟᱜᱼᱟ, ᱚᱱᱟ ᱠᱚᱠᱚ ᱢᱟᱲᱟᱝ ᱠᱚ ᱮᱢᱟ᱾ ᱟᱫᱚ ᱱᱚᱣᱟ ᱫᱚ ᱱᱚᱣᱟ ᱠᱟᱱᱟ ᱡᱮ ᱡᱟᱦᱟᱸ ᱱᱩᱠᱩ, ᱡᱟᱦᱟᱸᱭ ᱠᱚᱣᱟᱜ ᱮᱱᱮᱢ ᱢᱮᱱᱟᱜᱼᱟ ᱱᱚᱣᱟ ᱨᱮ, ᱱᱩᱭ ᱠᱩᱲᱤ ᱜᱤᱫᱽᱨᱟᱹ ᱦᱟᱨᱟ ᱵᱩᱨᱩ ᱨᱮ ᱡᱟᱦᱟᱸᱭ ᱠᱚᱣᱟᱜ ᱮᱱᱮᱢ ᱢᱮᱱᱟᱜᱼᱟ, ᱩᱱᱠᱩ ᱜᱮ ᱚᱱᱟ ᱢᱟᱹᱱ ᱛᱮᱠᱚ, ᱚᱱᱟ ᱢᱟᱹᱱ ᱡᱟᱦᱟᱸ ᱠᱚ ᱟᱹᱜᱩ ᱟᱠᱟᱫ ᱥᱮ ᱠᱚ ᱟᱹᱜᱩ ᱟᱠᱟᱫᱼᱟ, ᱚᱱᱟ ᱠᱚ ᱧᱟᱢᱟ ᱱᱟᱜ ᱠᱷᱟᱱ᱾ ᱟᱫᱚ ᱱᱚᱰᱮ ᱠᱷᱟᱱ ᱢᱟᱹᱱ ᱰᱟᱞᱟ ᱢᱟᱹᱰᱞᱟᱹ ᱡᱟᱦᱟᱸ ᱵᱚ ᱢᱮᱛᱟᱜ ᱠᱟᱱᱟ, ᱱᱚᱣᱟ ᱫᱚ ᱢᱟᱲᱟᱝ ᱨᱮᱵᱚᱱ ᱞᱟᱹᱭ ᱠᱟᱫᱟ, ᱱᱚᱣᱟ ᱢᱮᱱᱮᱛ ᱫᱚ ᱡᱮ ᱢᱟᱹᱰᱞᱟᱹ ᱫᱚ ᱪᱮᱫᱟᱜ ᱵᱚᱱ ᱢᱮᱛᱟᱜ ᱠᱟᱱᱟ? ᱚᱱᱟ ᱢᱟᱹᱱ ᱛᱮ, ᱢᱟᱹᱱᱟᱜ ᱠᱚ ᱫᱩᱨᱤᱵᱽ ᱛᱮ ᱚᱱᱟ ᱰᱟᱞᱟ ᱨᱮᱵᱚᱱ ᱥᱟᱡᱟᱣ ᱠᱟᱛᱮ ᱵᱚᱱ ᱟᱹᱜᱩ ᱟᱠᱟᱫ ᱛᱮᱜᱮ ᱚᱱᱟ ᱫᱚ ᱢᱟᱹᱱ ᱰᱟᱞᱟ ᱠᱟᱱᱟ᱾ ᱟᱨ ᱚᱱᱟ ᱢᱟᱹᱱ ᱰᱟᱞᱟ ᱠᱟᱛᱷᱟ ᱜᱮ ᱱᱤᱛᱚᱜ ᱫᱚ ᱞᱟᱹᱭ ᱞᱟᱹᱭ ᱛᱮ ᱚᱱᱟ ᱫᱚ ᱢᱟᱹᱰᱞᱟᱹ ᱨᱮ ᱠᱟᱛᱷᱟ ᱦᱮᱡ ᱟᱠᱟᱱᱟ᱾ ᱚᱱᱟᱛᱮ ᱚᱱᱟ ᱫᱚ ᱢᱟᱹᱰᱞᱟᱹ ᱵᱚᱱ ᱢᱮᱛᱟᱜ ᱠᱟᱱᱟ, ᱚᱱᱟ ᱜᱮᱠᱚ ᱮᱯᱮᱢ ᱠᱟᱱᱟ᱾ ᱡᱟᱭᱦᱳᱠ ᱟᱨᱠᱤ, ᱟᱫᱚ ᱱᱚᱜᱼᱚᱭ ᱡᱮᱢᱚᱱ ᱵᱟᱱᱟᱨ ᱯᱟᱦᱴᱟ ᱨᱮᱱ ᱢᱟᱹᱡᱷᱤ ᱜᱚᱰᱮᱛ ᱥᱟᱶᱛᱮ ᱜᱩᱱᱤ ᱜᱩᱨᱤᱵ ᱠᱚ ᱟᱫᱚ ᱥᱟᱢᱟᱝ ᱫᱟᱯᱨᱟᱢ ᱠᱚ ᱫᱩᱲᱩᱵᱼᱟ᱾ ᱡᱟᱦᱟᱸ ᱠᱚᱲᱟ ᱜᱤᱫᱽᱨᱟᱹ ᱯᱟᱦᱴᱟ ᱠᱷᱚᱱᱟᱜ ᱠᱚ ᱪᱟᱞᱟᱣ ᱠᱟᱱᱟ, ᱩᱱᱠᱩ ᱫᱚ ᱵᱮᱲᱟ ᱨᱟᱠᱟᱵ ᱥᱮᱫ ᱠᱚ ᱥᱟᱢᱟᱝᱟ, ᱟᱨ ᱠᱩᱲᱤ ᱜᱤᱫᱽᱨᱟᱹ ᱯᱟᱦᱴᱟ ᱨᱮ ᱡᱟᱦᱟᱸ ᱠᱚ ᱢᱮᱱᱟᱜ ᱠᱚᱣᱟ, ᱩᱱᱠᱩ ᱫᱚ ᱵᱮᱲᱟ ᱦᱟᱹᱥᱩᱨ ᱥᱮᱫ ᱠᱚ ᱫᱩᱲᱩᱵᱼᱟ᱾ ᱱᱚᱜᱼᱚ ᱱᱚᱝᱠᱟ ᱥᱟᱢᱟᱝ ᱫᱟᱯᱨᱟᱢ ᱫᱩᱲᱩᱵ ᱠᱟᱛᱮ ᱱᱟᱜ ᱠᱷᱟᱱ ᱟᱫᱚ ᱱᱤᱛᱚᱜ ᱫᱚ ᱚᱱᱟ ᱫᱚᱠᱚ ᱢᱟᱹᱰᱞᱟᱹ ᱫᱚᱠᱚ ᱮᱯᱮᱢᱟ᱾ ᱟᱫᱚ ᱯᱳᱭᱞᱳ ᱮᱯᱮᱢ ᱫᱚ ᱦᱩᱭᱩᱜ ᱠᱟᱱᱟ ᱡᱟᱦᱮᱨ ᱫᱟᱨᱮ᱾ ᱡᱟᱦᱮᱨ ᱫᱟᱨᱮ ᱫᱚ ᱪᱮᱫ ᱠᱟᱱᱟ, ᱚᱱᱟ ᱦᱚᱸᱵᱚᱱ ᱞᱟᱹᱭ ᱠᱟᱫᱟ ᱱᱟᱜ ᱠᱷᱟᱱ᱾ ᱡᱟᱦᱮᱨ ᱫᱟᱨᱮ ᱜᱮ ᱢᱟᱲᱟᱝ ᱠᱚ ᱢᱟᱲᱟᱝᱟ᱾ ᱡᱟᱦᱮᱨ ᱫᱟᱨᱮ ᱮᱢ ᱠᱟᱛᱮ ᱚᱱᱟ ᱫᱚ ᱱᱚᱝᱠᱟᱱᱟᱜ ᱢᱤᱫᱴᱟᱝ ᱯᱚᱨᱤᱢᱟᱱ ᱠᱚ ᱮᱢᱟ, ᱚᱱᱟ ᱫᱚ ᱠᱟᱹᱣᱰᱤ ᱜᱮ᱾ ᱟᱫᱚ ᱱᱤᱛᱚᱜ ᱫᱚ ᱠᱟᱹᱣᱰᱤ ᱫᱚ ᱵᱟᱝ ᱠᱟᱱᱟ, ᱚᱱᱟ ᱴᱟᱠᱟ ᱯᱚᱭᱥᱟ ᱨᱮᱱᱟᱜ ᱵᱮᱯᱟᱨ ᱠᱟᱱᱟ᱾ ᱱᱤᱛᱚᱜ ᱫᱚ 2 ᱴᱟᱠᱟ ᱠᱷᱟᱱ 1 ᱴᱟᱠᱟ ᱠᱟᱛᱮ ᱚᱱᱟ ᱫᱚᱠᱤᱱ ᱦᱟᱹᱴᱤᱧᱟ ᱱᱟᱜ ᱠᱷᱟᱱ᱾ ᱟᱨ ᱱᱚᱝᱠᱟᱱᱟᱜ ᱩᱱᱤ ᱮᱢᱟᱭ, ᱱᱚᱝᱠᱟ ᱢᱤᱫᱴᱟᱝ ᱥᱚᱝᱠᱷᱟᱭ ᱮᱢᱟ, ᱵᱟᱱᱟᱨ ᱡᱮᱢᱚᱱ ᱦᱟᱹᱴᱤᱧ ᱜᱟᱱᱚᱜ ᱢᱟ᱾ ᱟᱫᱚ ᱚᱱᱟᱛᱮ 2 ᱴᱟᱠᱟ, ᱵᱟᱠᱷᱟᱱ 4 ᱴᱟᱠᱟ, ᱵᱟᱠᱷᱟᱱ 6 ᱴᱟᱠᱟ, ᱵᱟᱠᱷᱟᱱ ᱫᱚ 8 ᱴᱟᱠᱟ, ᱱᱚᱜᱼᱚ ᱱᱚᱝᱠᱟ ᱟᱨᱠᱤ᱾ ᱟᱫᱚ ᱚᱱᱟ ᱨᱮᱱᱟᱜ ᱚᱨᱫᱷᱮᱠ ᱫᱚ ᱩᱱᱤ ᱡᱟᱦᱟᱸᱭ ᱡᱟᱶᱟᱭ ᱯᱟᱦᱴᱟ ᱠᱷᱚᱱᱟᱜ ᱢᱟᱹᱡᱷᱤ ᱪᱟᱞᱟᱣ ᱟᱠᱟᱱᱟᱭ, ᱩᱱᱤ ᱱᱟᱜ ᱠᱷᱟᱱ ᱮᱢᱚᱜ ᱠᱟᱱᱟ, ᱚᱱᱟ ᱫᱚ ᱠᱷᱟᱱ ᱠᱩᱲᱤ ᱜᱤᱫᱽᱨᱟᱹ ᱯᱟᱦᱴᱟ ᱨᱤᱱᱤᱡ ᱡᱟᱦᱟᱸ, ᱵᱟᱹᱦᱩ ᱯᱟᱦᱴᱟ ᱨᱤᱱᱤᱡ ᱡᱟᱦᱟᱸ ᱢᱟᱹᱡᱷᱤ, ᱩᱱᱤ ᱟᱛᱟᱝ ᱠᱟᱛᱮ ᱚᱱᱟ ᱫᱚ ᱟᱨᱦᱚᱸ ᱚᱱᱟ ᱨᱮᱱᱟᱜ ᱚᱨᱫᱷᱮᱠ ᱟᱫᱚᱭ ᱨᱩᱣᱟᱹᱲ ᱟᱫᱮᱭᱟ᱾ ᱛᱚ ᱵᱟᱱᱟᱨ ᱯᱟᱦᱴᱟ ᱨᱮ ᱱᱤᱛᱚᱜ ᱫᱚ ᱚᱱᱟ ᱡᱟᱦᱮᱨ ᱫᱟᱨᱮ ᱠᱤᱱ ᱛᱤᱸᱜᱩ ᱢᱟᱲᱟᱝᱟ᱾ ᱟᱵᱚᱣᱟᱜ ᱥᱟᱶᱛᱟ ᱨᱮᱫᱚ ᱱᱚᱣᱟ ᱢᱮᱱᱟᱜ ᱛᱟᱵᱚᱱᱟ ᱡᱮ ᱮᱱᱟᱝ ᱠᱷᱚᱱ ᱵᱚᱱ ᱞᱟᱹᱭ ᱟᱹᱜᱩ ᱠᱟᱫᱟ, ᱟᱵᱚ ᱫᱚ ᱵᱚᱸᱜᱟ ᱵᱩᱨᱩ ᱯᱟᱹᱛᱭᱟᱹᱣᱟᱱ ᱦᱚᱲ ᱠᱟᱱᱟ ᱵᱚᱱ, ᱵᱚᱸᱜᱟ ᱵᱩᱨᱩ ᱠᱚᱣᱟᱜ ᱠᱟᱹᱢᱤ ᱜᱮᱵᱚᱱ ᱠᱟᱹᱢᱤ ᱠᱟᱱᱟ᱾ ᱵᱚᱸᱜᱟ ᱵᱩᱨᱩ ᱠᱚ ᱡᱟᱦᱟᱸ ᱠᱚ ᱦᱚᱨ ᱰᱟᱦᱟᱨ ᱠᱚ ᱮᱢ ᱠᱟᱜ ᱵᱚᱱᱟ ᱥᱮ ᱵᱚᱸᱜᱟ ᱵᱩᱨᱩ ᱡᱟᱦᱟᱸ ᱦᱚᱨ ᱰᱟᱦᱟᱨ ᱠᱚ ᱩᱫᱩᱜ ᱠᱟᱜ ᱵᱚᱱᱟ, ᱩᱱᱠᱩᱣᱟᱜ ᱦᱚᱨ ᱰᱟᱦᱟᱨ ᱛᱮᱜᱮ ᱵᱚᱱ ᱠᱟᱹᱢᱤᱭᱟ᱾ ᱚᱱᱟᱛᱮ ᱡᱟᱦᱮᱨ ᱫᱟᱨᱮ ᱢᱟᱲᱟᱝ ᱫᱚᱵᱚᱱ ᱛᱮᱭᱟᱨ ᱡᱚᱝᱟ᱾ ᱟᱵᱚ ᱡᱟᱦᱮᱨ ᱵᱚᱸᱜᱟ ᱥᱟᱱᱛᱟᱲ ᱠᱟᱱᱟ ᱵᱚᱱ᱾ ᱡᱟᱦᱮᱨ ᱫᱟᱨᱮ ᱵᱟᱱᱟᱨ ᱯᱟᱦᱴᱟ ᱨᱮ ᱛᱤᱸᱜᱩ ᱠᱟᱛᱮ ᱮᱱᱟ ᱚᱱᱟ ᱢᱟᱹᱱ ᱰᱟᱞᱟ ᱨᱮ ᱡᱟᱦᱟᱸ ᱢᱮᱱᱟᱜᱼᱟ, ᱢᱟᱹᱱ ᱡᱟᱦᱟᱸ ᱠᱤᱱ ᱮᱯᱮᱢ ᱠᱟᱫᱟ, ᱛᱚᱵᱮ ᱚᱱᱟ ᱫᱚ ᱥᱟᱹᱠᱭᱟᱹᱛ ᱮ ᱧᱟᱢᱟ, ᱛᱚᱵᱮ ᱚᱱᱟ ᱫᱚ ᱥᱟᱹᱜᱩᱱᱚᱜᱼᱟ᱾ ᱟᱫᱚ ᱚᱱᱟᱛᱮ ᱵᱟᱱᱟᱨ ᱯᱟᱦᱴᱟ ᱨᱮᱱ ᱢᱟᱹᱡᱷᱤ ᱜᱮ ᱱᱟᱜ ᱠᱷᱟᱱ ᱡᱟᱦᱮᱨ ᱫᱟᱨᱮ ᱠᱤᱱ ᱛᱤᱸᱜᱩ ᱠᱮᱫᱟ, ᱚᱱᱟ ᱡᱟᱦᱮᱨ, ᱚᱱᱟ ᱤᱭᱟᱹᱛᱮ᱾ ᱟᱫᱚ ᱱᱚᱝᱠᱟ ᱠᱟᱛᱮ ᱚᱱᱟ ᱛᱟᱭᱚᱢ ᱦᱩᱭᱩᱜ ᱠᱟᱱᱟ ᱡᱟᱦᱟᱸ ᱜᱟᱞᱢᱟᱨᱟᱣ ᱨᱮᱜᱮ ᱮᱱᱟᱱ ᱱᱟᱜ ᱠᱷᱟᱱ ᱡᱚᱠᱷᱚᱱ ᱜᱮ ᱜᱚᱱᱯᱚᱱ ᱠᱟᱛᱷᱟ ᱨᱩᱯᱩᱨ ᱠᱚ ᱜᱚᱴᱟ ᱟᱠᱟᱫᱟ, ᱚᱠᱟ ᱞᱮᱠᱟᱱᱟᱜ ᱜᱚᱱᱚᱝ ᱛᱮᱠᱚ ᱵᱟᱯᱞᱟᱜᱼᱟ, ᱚᱸᱰᱮ ᱡᱩᱫᱤ 5 ᱴᱟᱠᱟ ᱜᱚᱱᱚᱝ ᱛᱮᱠᱚ ᱵᱟᱯᱞᱟᱜ ᱠᱟᱱᱟ, ᱚᱸᱰᱮ ᱡᱩᱫᱤ 7 ᱴᱟᱠᱟ ᱜᱚᱱᱚᱝ ᱛᱮᱠᱚ ᱵᱟᱯᱞᱟᱜ ᱠᱟᱱᱟ, ᱟᱫᱚ ᱚᱱᱟ ᱡᱟᱦᱟᱸ ᱠᱚ ᱮᱢ ᱛᱟᱞᱟ ᱟᱠᱟᱫᱟ ᱥᱮ ᱮᱢ ᱢᱟᱲᱟᱝ ᱠᱟᱫᱟ, ᱚᱱᱟ ᱨᱮᱱᱟᱜ ᱥᱟᱨᱮᱡ ᱡᱟᱦᱟᱸ ᱛᱟᱦᱮᱱ ᱠᱟᱱᱟ ᱜᱚᱱᱚᱝ ᱴᱟᱠᱟ, ᱡᱩᱫᱤ ᱚᱸᱰᱮ ᱡᱩᱫᱤ 7 ᱴᱟᱠᱟ ᱠᱚ ᱵᱟᱯᱞᱟᱜ ᱠᱟᱱᱟ, ᱛᱟᱦᱚᱞᱮ ᱠᱤᱱᱛᱩ ᱚᱱᱟ ᱨᱮᱱᱟᱜ ᱚᱨᱫᱷᱮᱠ ᱠᱚ ᱮᱢ ᱫᱚᱦᱚ ᱟᱠᱟᱫᱟ ᱟᱨ ᱚᱨᱫᱷᱮᱠ ᱫᱚ ᱚᱸᱰᱮ ᱱᱟᱜ ᱠᱷᱟᱱ ᱛᱮᱦᱮᱧ ᱠᱚ ᱮᱢ ᱠᱮᱫᱟ᱾ ᱚᱱᱟ ᱛᱟᱭᱚᱢ ᱠᱟᱥᱤ ᱜᱮᱞᱮ, ᱠᱟᱥᱤ ᱜᱮᱞᱮ ᱫᱚ ᱱᱩᱠᱤᱱ ᱫᱚ ᱦᱩᱭᱩᱜ ᱠᱟᱱᱟ ᱠᱤᱱ ᱵᱟᱨᱮ ᱤᱛᱟᱹᱫ᱾ ᱟᱫᱚ ᱵᱟᱨᱮ ᱤᱛᱟᱹᱫ ᱫᱚ ᱵᱟᱨᱭᱟ ᱫᱚ ᱚᱸᱰᱮ ᱱᱟᱜ ᱠᱷᱟᱱ ᱚᱱᱟ 7 ᱴᱟᱠᱟ ᱨᱮ ᱢᱮᱱᱟᱜᱼᱟ ᱟᱨ 12 ᱴᱟᱠᱟ ᱨᱮ ᱢᱮᱱᱟᱜᱼᱟ᱾ ᱟᱫᱚ ᱠᱟᱥᱤ ᱜᱮᱞᱮ ᱡᱩᱫᱤ ᱚᱱᱠᱟᱱᱟᱜ ᱠᱷᱟᱱ 7 ᱴᱟᱠᱟ ᱡᱩᱫᱤ ᱜᱚᱱᱚᱝ ᱟᱛᱮ ᱠᱚ ᱵᱟᱯᱞᱟᱜ ᱠᱟᱱᱟ, ᱮᱸᱰᱮᱠᱷᱟᱱ ᱫᱚ ᱵᱟᱨᱭᱟ ᱚᱸᱰᱮ ᱵᱟᱨᱮ ᱤᱛᱟᱹᱫ᱾ ᱩᱱᱠᱤᱱ ᱫᱚ ᱢᱤᱫᱴᱟᱝ ᱫᱚ ᱵᱟᱹᱪᱤ ᱢᱤᱦᱩ ᱟᱨ ᱢᱤᱫᱴᱟᱝ ᱫᱚ ᱫᱟᱢᱠᱚᱢ ᱢᱤᱦᱩ᱾ ᱫᱟᱢᱠᱚᱢ ᱢᱤᱦᱩ ᱫᱚᱠᱚ ᱢᱮᱛᱟᱭ ᱠᱟᱱᱟ ᱴᱷᱚᱸᱜᱟ ᱫᱟ ᱟᱨ ᱵᱟᱹᱪᱤ ᱢᱤᱦᱩ ᱫᱚᱠᱚ ᱢᱮᱛᱟᱭ ᱠᱟᱱᱟ ᱥᱟᱛᱮ ᱫᱟ᱾ ᱠᱟᱥᱤ ᱜᱮᱞᱮ, ᱚᱱᱟ ᱛᱟᱭᱚᱢ ᱠᱷᱟᱸᱰᱟ ᱞᱩᱜᱽᱲᱤ, ᱠᱷᱟᱸᱰᱟ ᱞᱩᱜᱽᱲᱤ ᱫᱚ ᱯᱮᱭᱟ, ᱚᱱᱟ ᱫᱚ ᱠᱚ ᱧᱟᱢᱮᱫᱼᱟ ᱱᱟᱜ ᱠᱷᱟᱱ ᱱᱩᱠᱩ ᱩᱱᱤ ᱠᱩᱲᱤ ᱜᱤᱫᱽᱨᱟᱹᱭ ᱮᱸᱜᱟᱛ ᱛᱮᱫ ᱮ ᱧᱟᱢ ᱮᱫᱟ, ᱠᱩᱲᱤ ᱜᱤᱫᱽᱨᱟᱹᱭ ᱟᱡ ᱵᱟᱵᱟ ᱟᱭᱳ ᱛᱟᱭ ᱧᱟᱢ ᱮᱫᱟ ᱟᱨ ᱠᱩᱲᱤ ᱜᱤᱫᱽᱨᱟᱹᱭ ᱟᱡ ᱢᱟᱢᱟ ᱟᱭᱳ ᱛᱟᱭ ᱧᱟᱢ ᱮᱫᱟ᱾ ᱟᱫᱚ ᱱᱚᱜᱼᱚ ᱱᱚᱝᱠᱟᱛᱮ ᱱᱩᱠᱩ ᱯᱮ ᱦᱚᱲ ᱠᱚ ᱧᱟᱢ ᱮᱫᱟ, ᱩᱱᱠᱩ ᱯᱮ ᱦᱚᱲ ᱠᱚ ᱧᱟᱢ ᱮᱫᱟ, ᱚᱱᱟ ᱨᱮᱱᱟᱜ ᱢᱮᱱᱮᱫ ᱠᱚᱦᱚᱸ ᱢᱟᱲᱟᱝ ᱵᱚᱱ ᱞᱟᱹᱭ ᱠᱟᱫᱟ ᱱᱟᱜ ᱠᱷᱟᱱ᱾ ᱟᱫᱚ ᱡᱟᱭᱦᱳᱠ ᱟᱨᱠᱤ, ᱱᱚᱣᱟ ᱠᱷᱟᱸᱰᱟ ᱞᱩᱜᱽᱲᱤ, ᱚᱱᱟ ᱛᱟᱭᱚᱢ ᱠᱷᱩᱪᱨᱟᱹ ᱠᱟᱹᱣᱰᱤ, ᱥᱚᱝ ᱪᱷᱟᱲᱟᱱᱤ᱾ ᱟᱫᱚ ᱠᱷᱩᱪᱨᱟᱹ ᱠᱟᱹᱣᱰᱤ ᱦᱚᱸ ᱪᱮᱫ ᱠᱟᱱᱟ ᱥᱮ ᱥᱚᱝ ᱪᱷᱟᱲᱟᱱᱤ ᱪᱮᱫ ᱠᱟᱱᱟ, ᱚᱱᱟ ᱦᱚᱸ ᱢᱟᱲᱟᱝ ᱵᱚᱱ ᱞᱟᱹᱭ ᱠᱟᱫᱟ᱾ ᱟᱫᱚ ᱱᱚᱰᱮ ᱱᱟᱜ ᱠᱷᱟᱱ ᱥᱚᱝ ᱪᱷᱟᱲᱟᱱᱤ ᱤᱫᱤ ᱠᱟᱛᱮ ᱠᱟᱹᱴᱤᱡ ᱵᱚᱱ ᱞᱟᱹᱭ ᱛᱚᱨᱟᱜᱼᱟ᱾ ᱱᱚᱜᱼᱚᱭ ᱡᱮ ᱫᱩᱣᱟᱹᱨ ᱵᱟᱯᱞᱟ ᱠᱷᱮᱛᱨᱚ ᱨᱮᱫᱚ, ᱫᱩᱣᱟᱹᱨ ᱵᱟᱯᱞᱟ ᱠᱷᱮᱛᱨᱚ ᱨᱮᱫᱚ ᱱᱚᱣᱟ ᱥᱚᱝ ᱪᱷᱟᱲᱟᱱᱤ ᱵᱚᱱ ᱢᱮᱛᱟᱜ ᱠᱟᱱᱟ᱾ ᱱᱚᱣᱟ ᱫᱚ ᱟᱨ ᱢᱤᱫᱴᱟᱝ ᱧᱩᱛᱩᱢ ᱢᱮᱱᱟᱜᱼᱟ, ᱚᱱᱟ ᱫᱚ ᱡᱩᱫᱤ ᱥᱚᱛᱚᱜ ᱵᱟᱯᱞᱟ ᱦᱩᱭ ᱠᱚᱜᱼᱟ ᱥᱮ ᱟᱹᱜᱩ ᱜᱚᱥᱚ ᱵᱟᱯᱞᱟ ᱦᱩᱭ ᱠᱚᱜᱼᱟ, ᱚᱱᱟ ᱠᱷᱮᱛᱨᱚ ᱫᱚ ᱠᱤᱱᱛᱩ ᱚᱱᱟ ᱫᱚ ᱜᱩᱲᱜᱩ ᱨᱟᱹᱯᱩᱫ ᱠᱚ ᱢᱮᱛᱟᱜ ᱠᱟᱱᱟ᱾ ᱚᱱᱟ ᱡᱟᱦᱟᱸ ᱥᱚᱝ ᱪᱷᱟᱲᱟᱱᱤ ᱠᱟᱛᱷᱟ, ᱚᱸᱰᱮ ᱫᱚ ᱠᱷᱮᱛᱨᱚ ᱨᱮᱫᱚ ᱦᱩᱭᱩᱜ ᱠᱟᱱᱟ ᱥᱚᱝ ᱪᱷᱟᱲᱟᱱᱤ, ᱟᱨ ᱚᱱᱠᱟᱱᱟᱜ ᱵᱟᱯᱞᱟ ᱠᱷᱮᱛᱨᱚ ᱨᱮᱫᱚ ᱚᱱᱟ ᱫᱚ ᱦᱩᱭᱩᱜ ᱠᱟᱱᱟ ᱜᱩᱲᱜᱩ ᱨᱟᱹᱯᱩᱫ᱾ ᱤᱱᱟᱹ ᱢᱤᱫ ᱤᱭᱟᱹ ᱜᱮ, ᱮᱯᱮᱢ ᱢᱤᱫᱴᱟᱝ ᱠᱟᱹᱢᱤ ᱜᱮ᱾ ᱦᱮᱸ, ᱠᱤᱱᱛᱩ ᱚᱸᱰᱮ ᱠᱤᱱᱛᱩ ᱚᱱᱟ ᱵᱟᱯᱞᱟ ᱨᱮᱱᱟᱜ ᱧᱩᱛᱩᱢ ᱞᱮᱠᱟ ᱛᱮᱜᱮ ᱚᱸᱰᱮ ᱫᱚ ᱚᱱᱠᱟ ᱫᱚᱠᱚ ᱧᱩᱛᱩᱢ ᱠᱟᱣᱫᱟ, ᱚᱱᱟ ᱫᱚ ᱜᱩᱲᱜᱩ ᱢᱮᱛᱟᱜ ᱠᱟᱱᱟ, ᱟᱨ ᱱᱚᱣᱟ ᱫᱚ ᱦᱩᱭᱩᱜ ᱠᱟᱱᱟ ᱥᱚᱝ ᱪᱷᱟᱲᱟᱱᱤ᱾ ᱟᱨ ᱚᱱᱟ ᱛᱟᱭᱚᱢ ᱟᱫᱚ ᱱᱤᱛᱚᱜ ᱫᱚ ᱟᱵᱚ ᱵᱚᱱ ᱦᱤᱡᱩᱜ ᱠᱟᱱᱟ ᱱᱟᱜ ᱠᱷᱟᱱ ᱱᱚᱜᱼᱚᱭ ᱵᱟᱞᱟ ᱥᱟᱸᱫᱮᱥ᱾ ᱵᱟᱞᱟ ᱥᱟᱸᱫᱮᱥ ᱫᱚ ᱱᱚᱣᱟ ᱠᱟᱱᱟ, ᱱᱚᱜᱼᱚᱭ ᱡᱮ ᱵᱟᱱᱟᱨ ᱯᱟᱦᱴᱟ ᱨᱮᱱ, ᱠᱩᱲᱤ ᱜᱤᱫᱽᱨᱟᱹ ᱯᱟᱦᱴᱟ ᱨᱮᱱ ᱦᱚᱸ ᱮᱸᱜᱟᱯᱟ ᱢᱮᱱᱟᱜ ᱠᱚᱣᱟ ᱟᱨ ᱠᱚᱲᱟ ᱜᱤᱫᱽᱨᱟᱹ ᱯᱟᱦᱴᱟ ᱨᱮᱱ ᱦᱚᱸ ᱮᱸᱜᱟᱯᱟ ᱢᱮᱱᱟᱜ ᱠᱚᱣᱟ᱾ ᱠᱩᱲᱤ ᱜᱤᱫᱽᱨᱟᱹ ᱯᱟᱦᱴᱟ ᱨᱮᱱ ᱡᱟᱦᱟᱸ ᱮᱸᱜᱟᱛ ᱛᱮᱫ ᱟᱯᱟᱛ ᱛᱮᱫ ᱥᱟᱶᱛᱮ ᱩᱱᱠᱩ ᱮᱸᱜᱟᱛ ᱟᱯᱟᱛ ᱨᱮᱱ ᱡᱟᱦᱟᱸ ᱵᱚᱭᱦᱟ ᱠᱚ, ᱟᱡ ᱢᱟᱨᱟᱝ ᱵᱟ, ᱟᱡ ᱢᱟᱨᱟᱝ ᱟᱭᱳ, ᱟᱡ ᱦᱚᱯᱚᱱ ᱵᱟ, ᱟᱡ ᱦᱚᱯᱚᱱ ᱟᱭᱳ, ᱥᱮ ᱟᱡ ᱢᱟᱢᱟ, ᱟᱡ ᱢᱟᱢᱤ, ᱟᱡ ᱦᱟᱛᱚᱢ, ᱟᱡ ᱠᱩᱢᱟᱹᱝ, ᱱᱚᱜᱼᱚ ᱱᱚᱝᱠᱟ ᱜᱮ ᱠᱚᱲᱟ ᱜᱤᱫᱽᱨᱟᱹ ᱯᱟᱦᱴᱟ ᱨᱮᱱ ᱦᱚᱸ ᱟᱨ ᱠᱩᱲᱤ ᱜᱤᱫᱽᱨᱟᱹ ᱯᱟᱦᱴᱟ ᱨᱮᱱ ᱦᱚᱸ ᱱᱩᱜᱩ ᱱᱩᱠᱩ ᱫᱚᱠᱚ ᱵᱟᱞᱟᱭᱟᱜ ᱠᱟᱱᱟ᱾ ᱚᱱᱟᱛᱮ ᱜᱚᱜᱚ ᱵᱟᱞᱟ, ᱢᱟᱢᱟ ᱵᱟᱞᱟ, ᱦᱟᱛᱚᱢ ᱵᱟᱞᱟ, ᱠᱟᱠᱟ ᱵᱟᱞᱟ, ᱱᱚᱝᱠᱟ ᱚᱱᱟ ᱫᱚᱠᱚ ᱢᱮᱱ ᱠᱟᱫᱟ᱾ ᱱᱩᱠᱩ ᱫᱚ ᱡᱮᱢᱚᱱ ᱱᱤᱡ ᱵᱟᱞᱟ ᱠᱟᱱᱟ ᱠᱤᱱ, ᱩᱱᱠᱤᱱ ᱡᱮᱢᱚᱱ ᱠᱤᱱ ᱡᱚᱲᱮᱱᱟ, ᱱᱚᱝᱠᱟ ᱜᱮ ᱜᱚᱜᱚ ᱵᱟᱞᱟ ᱦᱚᱸᱠᱚ ᱡᱚᱲᱚᱜᱼᱟ, ᱦᱟᱛᱚᱢ ᱵᱟᱞᱟ ᱦᱚᱸᱠᱚ ᱡᱚᱲᱚᱜᱼᱟ, ᱠᱟᱠᱟ ᱵᱟᱞᱟ ᱦᱚᱸᱠᱚ ᱡᱚᱲᱚᱜᱼᱟ, ᱢᱟᱢᱟ ᱵᱟᱞᱟ ᱦᱚᱸᱠᱚ ᱡᱚᱲᱚᱜᱼᱟ᱾ ᱟᱫᱚ ᱱᱩᱠᱩ ᱱᱩᱠᱩ ᱠᱚᱫᱚ ᱦᱩᱭᱩᱜ ᱠᱟᱱᱟ ᱠᱚ ᱠᱚᱲᱟ ᱜᱤᱫᱽᱨᱟᱹ ᱨᱮᱱ ᱥᱮ ᱠᱩᱲᱤ ᱜᱤᱫᱽᱨᱟᱹ ᱨᱮᱱ ᱟᱯᱟᱛ ᱮᱸᱜᱟᱛ ᱯᱟᱦᱴᱟ ᱨᱮᱱ ᱡᱟᱦᱟᱸ ᱵᱚᱭᱦᱟ ᱠᱚ, ᱩᱱᱠᱩ ᱱᱟᱜ ᱠᱷᱟᱱ ᱱᱩᱠᱩ ᱫᱚᱠᱚ ᱵᱟᱞᱟᱭᱟᱭᱮᱱᱟ᱾ ᱟᱫᱚ ᱚᱱᱟ ᱵᱟᱞᱟᱭᱮᱱ ᱠᱷᱟᱹᱛᱤᱨ ᱜᱮ ᱱᱚᱜᱼᱚᱭ ᱡᱮ ᱵᱟᱞᱟ ᱥᱟᱸᱫᱮᱥ ᱠᱚ ᱟᱹᱜᱩ ᱠᱟᱫᱟ, ᱱᱚᱜᱼᱚ ᱱᱟ ᱵᱟᱞᱟ ᱥᱟᱸᱫᱮᱥ ᱫᱚ ᱱᱤᱛᱚᱜ ᱫᱚ ᱠᱩᱲᱤ ᱜᱤᱫᱽᱨᱟᱹ ᱯᱟᱦᱴᱟ ᱨᱮ ᱱᱟᱜ ᱠᱷᱟᱱ ᱵᱟᱯᱞᱟ ᱠᱚ ᱪᱟᱞᱟᱣ ᱠᱟᱱᱟ, ᱛᱟᱦᱞᱮ ᱚᱸᱰᱮᱱ ᱠᱚ ᱡᱟᱦᱟᱸ ᱮᱸᱜᱟᱛᱟᱨᱤ ᱠᱚ, ᱩᱱᱠᱩ ᱱᱟᱜ ᱠᱷᱟᱱ ᱚᱱᱟ ᱠᱚᱫᱚ ᱠᱚ ᱵᱮᱵᱚᱦᱟᱨᱟ᱾ ᱚᱱᱟ ᱠᱚᱫᱚ ᱪᱮᱫ ᱠᱚ ᱛᱟᱦᱮᱱ ᱠᱟᱱᱟ ᱵᱟᱞᱟ ᱥᱟᱸᱫᱮᱥ ᱫᱚ? ᱚᱱᱟ ᱫᱚ ᱡᱚᱲ ᱠᱤᱭᱟᱹ ᱛᱟᱦᱮᱱ ᱠᱟᱱᱟ, ᱚᱱᱟ ᱡᱚᱲ ᱠᱤᱭᱟᱹ ᱨᱮ ᱯᱮᱨᱮᱡ ᱥᱤᱸᱫᱩᱨ ᱛᱟᱦᱮᱱᱟ, ᱡᱚᱲ ᱥᱟᱥᱟᱝ ᱛᱟᱦᱮᱱ ᱠᱟᱱᱟ, ᱥᱟᱥᱟᱝ ᱵᱚᱞᱛᱮ ᱥᱟᱥᱟᱝ ᱨᱤᱫ ᱥᱟᱥᱟᱝ, ᱵᱮᱨᱮᱞ ᱥᱟᱥᱟᱝ, ᱟᱨ ᱡᱚᱲ ᱥᱩᱱᱩᱢ, ᱠᱟᱹᱴᱤᱡ ᱠᱟᱹᱴᱤᱡ ᱪᱩᱠᱟᱹᱜ ᱨᱮ ᱥᱩᱱᱩᱢ ᱯᱮᱨᱮᱡ ᱛᱟᱦᱮᱱᱟ, ᱡᱚᱲ ᱱᱟᱹᱠᱤᱡ, ᱠᱟᱴ ᱱᱟᱹᱠᱤᱡ᱾ ᱦᱮᱸ, ᱱᱚᱜᱼᱚ ᱱᱚᱝᱠᱟ᱾ ᱟᱫᱚ ᱚᱱᱟ ᱡᱚᱲ ᱡᱚᱲ ᱠᱚ ᱮᱢᱟ᱾ ᱟᱫᱚ ᱡᱚᱲ ᱡᱚᱲ ᱮᱢ ᱠᱟᱛᱮ ᱨᱮᱦᱚᱸ ᱠᱤᱱᱛᱩ ᱚᱱᱟ ᱡᱟᱦᱟᱸ ᱮᱢ ᱠᱮᱫᱟ, ᱚᱱᱟ ᱨᱮᱱᱟᱜ ᱢᱤᱫᱴᱟᱝ ᱫᱚ ᱟᱨᱦᱚᱸᱭ ᱨᱩᱣᱟᱹᱲᱟᱭᱟ᱾ ᱮᱱᱟᱢ ᱡᱮᱢᱚᱱ ᱡᱟᱦᱮᱨ ᱫᱟᱨᱮ ᱵᱟᱱᱟᱨ ᱯᱟᱦᱴᱟ ᱨᱮᱱ ᱜᱮ ᱱᱟᱜ ᱠᱷᱟᱱ ᱢᱟᱹᱡᱷᱤ ᱢᱮᱱᱟᱜ ᱠᱤᱱᱟ, ᱩᱱᱠᱤᱱ ᱡᱟᱦᱮᱨ ᱫᱟᱨᱮ ᱠᱤᱱ ᱛᱤᱸᱜᱩᱣᱟᱱᱟ᱾ ᱱᱚᱝᱠᱟ ᱜᱮ ᱵᱟᱱᱟᱨ ᱯᱟᱦᱴᱟ ᱨᱮᱱ ᱱᱟᱜ ᱠᱷᱟᱱ ᱱᱩᱠᱩ ᱫᱚ ᱵᱟᱞᱟᱭᱟ ᱠᱚ ᱡᱟᱦᱟᱸ ᱠᱚ ᱡᱚᱯᱲᱟᱜ ᱠᱟᱱᱟ ᱥᱮᱠᱚ ᱡᱚᱲᱟᱣᱜ ᱠᱟᱱᱟ, ᱩᱱᱠᱩ ᱦᱚᱸ ᱱᱚᱝᱠᱟ ᱚᱱᱟ ᱫᱚᱠᱚ ᱵᱮᱵᱚᱦᱟᱨᱟ ᱱᱟᱜ ᱠᱷᱟᱱ᱾ ᱢᱤᱫ ᱯᱟᱦᱴᱟ ᱠᱩᱲᱤ ᱜᱤᱫᱽᱨᱟᱹ ᱨᱮᱱ ᱠᱚ ᱟᱨ ᱢᱤᱫᱴᱟᱝ ᱫᱚ ᱠᱚᱲᱟ ᱜᱤᱫᱽᱨᱟᱹ ᱨᱮᱱ ᱠᱚ᱾ ᱟᱫᱚ ᱚᱱᱟᱛᱮ ᱚᱱᱟ ᱡᱟᱦᱟᱸ ᱡᱚᱲ ᱡᱚᱲ ᱠᱚ ᱤᱫᱤᱭᱟ, ᱚᱱᱟ ᱡᱚᱲ ᱨᱮᱱᱟᱜ ᱢᱤᱫᱴᱟᱝ ᱫᱚ ᱚᱱᱟ ᱫᱚᱠᱚ ᱨᱩᱣᱟᱹᱲᱟ᱾ ᱱᱚᱜᱼᱚ ᱱᱚᱝᱠᱟ ᱚᱱᱟ ᱵᱟᱞᱟ ᱥᱟᱸᱫᱮᱥ ᱫᱚᱠᱚ ᱤᱫᱤᱭᱟᱜ ᱠᱟᱱᱟ᱾ ᱟᱫᱚ ᱱᱚᱝᱠᱟ ᱠᱟᱛᱮ ᱱᱚᱣᱟ ᱢᱟᱹᱰᱞᱟᱹ ᱮᱯᱮᱢ ᱪᱟᱯᱟᱞ ᱱᱚᱰᱮ ᱫᱚ ᱟᱫᱚ ᱱᱚᱝᱠᱟ ᱠᱟᱛᱮ ᱠᱚ ᱮᱯᱮᱢ ᱪᱟᱯᱟᱞᱟ᱾ ᱟᱫᱚ ᱚᱱᱟ ᱠᱚᱫᱚ ᱱᱟᱜ ᱢᱮᱱᱮᱫ ᱫᱚ ᱱᱟᱜ ᱠᱷᱟᱱ ᱢᱟᱲᱟᱝ ᱨᱮᱵᱚᱱ ᱢᱮᱱ ᱟᱠᱟᱫᱟ, ᱱᱚᱜᱼᱚᱭ ᱡᱮ ᱢᱟᱹᱱ ᱡᱟᱦᱟᱸ ᱠᱚ ᱮᱢ ᱠᱮᱫᱟ, ᱟᱫᱚ ᱱᱚᱜᱼᱚ ᱱᱚᱣᱟ ᱟᱵᱚ ᱮᱴᱟᱜ ᱯᱟᱹᱨᱥᱤ ᱨᱮᱱ ᱦᱚᱲ ᱫᱚ ᱦᱮᱸ ᱪᱚ ᱚᱠᱟ ᱞᱮᱠᱟ ᱱᱚᱣᱟ ᱫᱚᱠᱚ ᱢᱚᱱᱮᱭᱟ, ᱠᱤᱱᱛᱩ ᱟᱵᱚᱨᱮᱱ, ᱟᱵᱚ ᱥᱟᱱᱛᱟᱲ ᱥᱟᱶᱛᱟ ᱨᱮᱫᱚ ᱱᱚᱣᱟ ᱜᱮ ᱢᱮᱱᱟᱜᱼᱟ ᱡᱮ ᱟᱵᱚ ᱫᱚ ᱠᱩᱲᱤ ᱜᱤᱫᱽᱨᱟᱹ ᱫᱚ ᱚᱱᱟ ᱫᱚ ᱟᱹᱠᱷᱨᱤᱧ ᱫᱚ ᱵᱟᱵᱚᱱ ᱟᱹᱠᱷᱨᱤᱧᱮᱫ ᱠᱚᱣᱟ, ᱚᱱᱟ ᱫᱚ ᱢᱩᱞᱞᱚ ᱫᱚ ᱵᱟᱝ ᱠᱟᱱᱟ, ᱚᱱᱟ ᱫᱚ ᱢᱟᱹᱱ ᱠᱟᱱᱟ᱾ ᱚᱱᱮ ᱡᱟᱦᱟᱸ ᱜᱚᱱᱚᱝ, ᱢᱩᱞᱞᱚ ᱞᱮᱠᱟᱛᱮ ᱟᱵᱚ ᱫᱚ ᱚᱱᱟ ᱫᱚ ᱵᱟᱵᱚᱱ ᱞᱮᱠᱷᱟᱭᱟ, ᱥᱮ ᱢᱩᱞᱞᱚ ᱞᱮᱠᱟᱛᱮ ᱟᱵᱚ ᱚᱱᱟ ᱫᱚ ᱵᱟᱵᱚᱱ ᱧᱮᱞᱟ, ᱵᱟᱵᱚᱱ ᱢᱚᱱᱮᱭᱟ, ᱚᱱᱟ ᱫᱚ ᱢᱟᱹᱱ ᱠᱟᱱᱟ᱾ ᱱᱚᱜᱼᱚᱭ ᱡᱮ ᱚᱠᱚᱭ ᱠᱚᱣᱟᱜ ᱚᱠᱟ ᱞᱮᱠᱟᱱᱟᱜ ᱵᱷᱩᱢᱤᱠᱟ ᱛᱟᱦᱮᱸ ᱞᱮᱱ ᱦᱚᱛᱮᱡ ᱛᱮ ᱚᱸᱰᱮ ᱫᱚ ᱩᱱᱠᱩ ᱠᱚ ᱢᱟᱹᱱ ᱮᱱᱟ᱾ ᱱᱚᱜᱼᱚᱭ ᱡᱮᱢᱚᱱ ᱥᱚᱝ ᱪᱷᱟᱲᱟᱱᱤ ᱨᱮ ᱚᱸᱰᱮ ᱡᱟᱦᱟᱸ ᱱᱩᱠᱩᱭ ᱠᱩᱲᱤ ᱜᱤᱫᱽᱨᱟᱹᱭ ᱦᱟᱨᱟ ᱞᱮᱱ ᱛᱟᱦᱮᱸ ᱠᱟᱱ, ᱚᱸᱰᱮ ᱡᱟᱦᱟᱸ ᱟᱡ ᱵᱟᱵᱟ ᱟᱭᱳ ᱛᱟᱠᱚ, ᱟᱡ ᱢᱟ ᱟᱭᱳ ᱛᱟᱠᱚ, ᱟᱡ ᱨᱮᱱ ᱜᱟᱛᱮ ᱠᱩᱲᱤ ᱠᱚ ᱡᱟᱦᱟᱸ ᱠᱚ ᱢᱮᱱᱟᱜ ᱠᱚᱣᱟ, ᱩᱱᱠᱩ ᱦᱚᱸ ᱠᱤᱱᱛᱩ ᱚᱱᱟ ᱢᱤᱫᱴᱟᱝ ᱥᱟᱶᱛᱟ ᱞᱮᱠᱟ ᱛᱮᱜᱮ ᱠᱚ, ᱩᱱᱠᱩ ᱫᱚ ᱢᱟᱹᱱ ᱠᱚ ᱧᱟᱢ ᱮᱫᱟ᱾ ᱠᱷᱩᱥᱤ ᱞᱟᱜᱟᱣᱰᱤ ᱨᱮ ᱱᱚᱜᱼᱚᱭ ᱡᱮ ᱜᱚᱰᱮᱛᱟᱜ ᱦᱚᱦᱚᱛᱮ ᱚᱸᱰᱮ ᱦᱤᱞᱤ ᱛᱮᱫ ᱢᱤᱫᱴᱟᱝ ᱡᱟᱦᱟᱸᱭ ᱠᱟᱹᱢᱤ ᱠᱟᱫᱟ, ᱩᱱᱤᱭᱟᱜ ᱦᱚᱸ ᱚᱸᱰᱮ ᱢᱟᱹᱱ ᱢᱮᱱᱟᱜ ᱛᱟᱭᱟ᱾ ᱚᱱᱮ ᱡᱮ ᱯᱮᱭᱟ ᱠᱩᱲᱤ ᱜᱤᱫᱽᱨᱟᱹ ᱱᱚᱰᱮ ᱠᱚ ᱛᱮᱛᱨᱮ ᱠᱚ ᱠᱟᱹᱢᱤ ᱠᱟᱫᱟ, ᱩᱱᱠᱩᱣᱟᱜ ᱦᱚᱸ ᱚᱸᱰᱮ ᱢᱟᱹᱱ ᱢᱮᱱᱟᱜ ᱛᱟᱠᱚᱣᱟ᱾ ᱟᱨ ᱚᱸᱰᱮ ᱞᱩᱢᱛᱤ ᱡᱟᱦᱟᱸᱭ ᱛᱟᱦᱮᱸ ᱞᱮᱱᱟ, ᱩᱱᱤ ᱞᱩᱢᱛᱤᱭᱟᱜ ᱦᱚᱸ ᱚᱸᱰᱮ ᱢᱟᱹᱱ ᱢᱮᱱᱟᱜ ᱛᱟᱭᱟ᱾ ᱱᱚᱜᱼᱚ ᱱᱚᱝᱠᱟ ᱠᱟᱛᱮ ᱱᱚᱜᱼᱚᱭ ᱡᱮ ᱠᱷᱟᱸᱰᱟ ᱞᱩᱜᱽᱲᱤ ᱦᱚᱸ ᱩᱱᱠᱩ ᱡᱟᱦᱟᱸ ᱯᱮᱭᱟ ᱟᱭᱳ ᱦᱚᱲ ᱠᱚ ᱧᱟᱢ ᱠᱮᱫᱟ, ᱱᱩᱠᱩᱣᱟᱜ ᱦᱚᱸ ᱢᱟᱨᱟᱝ ᱩᱛᱟᱹᱨ ᱵᱷᱩᱢᱤᱠᱟ ᱢᱮᱱᱟᱜᱼᱟ᱾ ᱱᱚᱣᱟ ᱠᱚᱨᱮᱱᱟᱜ ᱢᱮᱱᱮᱫ ᱫᱚ ᱢᱟᱲᱟᱝ ᱨᱮᱵᱚᱱ ᱞᱟᱹᱭ ᱠᱟᱫᱟ, ᱛᱮᱦᱮᱧ ᱫᱚ ᱱᱚᱰᱮ ᱫᱚ ᱞᱟᱹᱭ ᱨᱮᱱᱟᱜ ᱞᱟᱹᱠᱛᱤ ᱫᱚ ᱵᱟᱹᱱᱩᱜᱼᱟ᱾ ᱟᱫᱚ ᱱᱚᱜᱼᱚ ᱱᱚᱝᱠᱟ ᱠᱟᱛᱮ ᱚᱱᱟ ᱢᱟᱹᱱ ᱜᱮ ᱚᱱᱟ ᱫᱚᱵᱚᱱ ᱮᱯᱮᱢ ᱠᱟᱱᱟ᱾ ᱱᱚᱰᱮ ᱫᱚ ᱩᱱᱤ ᱠᱩᱲᱤ ᱜᱤᱫᱽᱨᱟᱹ ᱡᱮ ᱜᱚᱱᱚᱝ ᱡᱟᱦᱟᱸ ᱠᱟᱛᱷᱟ ᱵᱚᱱ ᱢᱮᱱᱟ, ᱚᱱᱟ ᱜᱚᱱᱚᱝ ᱫᱚ ᱠᱤᱱᱛᱩ ᱥᱚᱨᱟᱥᱚᱨᱤ ᱠᱟᱛᱷᱟ ᱛᱮᱵᱚᱱ ᱟᱵᱚ ᱚᱱᱟ ᱫᱚᱵᱚᱱ ᱢᱚᱱᱮᱭᱟ ᱡᱮ ᱚᱱᱟ ᱫᱚ ᱢᱩᱞᱞᱚ ᱠᱟᱱᱟ᱾ ᱢᱩᱞᱞᱚ ᱫᱚ ᱚᱱᱟ ᱫᱚ ᱵᱟᱝ ᱠᱟᱱᱟ, ᱚᱱᱟ ᱫᱚ ᱢᱟᱹᱱ ᱠᱟᱱᱟ᱾ ᱱᱚᱜᱼᱚ ᱱᱚᱝᱠᱟ ᱠᱟᱛᱮ ᱚᱱᱟ ᱜᱚᱱᱚᱝ ᱡᱟᱦᱟᱸ ᱢᱟᱹᱰᱞᱟᱹ, ᱚᱱᱟ ᱜᱚᱱᱚᱝ ᱤᱭᱟᱹ ᱫᱚᱵᱚᱱ ᱮᱯᱮᱢ ᱪᱟᱯᱟᱞᱟ᱾ ᱟᱪᱪᱷᱟ, ᱛᱟᱦᱚᱞᱮ ᱱᱚᱜᱼᱚᱭ ᱱᱤᱛᱚᱜ ᱦᱟᱹᱵᱤᱡ ᱛᱮ ᱟᱫᱚ ᱢᱟᱹᱰᱞᱟᱹ ᱵᱚᱱ ᱮᱯᱮᱢ ᱪᱟᱯᱟᱞᱮᱱᱟ᱾ ᱟᱫᱚ ᱱᱚᱣᱟ ᱨᱮ ᱡᱟᱦᱟᱸ ᱞᱮᱠᱟ ᱯᱟᱞᱮᱱ ᱵᱚᱱ ᱮᱛᱚᱢ ᱦᱚᱴᱚ ᱠᱟᱜᱼᱟ, ᱱᱚᱝᱠᱟᱱᱟᱜ ᱩᱭᱦᱟᱹᱨ ᱦᱤᱡᱩᱜ ᱠᱟᱱᱟ, ᱢᱟᱥᱮ᱾ ᱡᱚᱦᱟᱨ ᱜᱮ, ᱥᱩᱠᱩᱛᱤ ᱜᱚᱢᱠᱮ, ᱡᱚᱦᱟᱨ ᱜᱮ ᱱᱤᱢᱟᱭ ᱜᱚᱢᱠᱮ᱾ ᱤᱧᱟᱹᱜ ᱢᱤᱫᱴᱟᱝ ᱠᱩᱠᱞᱤ ᱢᱚᱱᱮᱨᱮ ᱦᱤᱡᱩᱜ ᱠᱟᱱᱟ᱾ ᱠᱩᱠᱞᱤ ᱫᱚ ᱦᱩᱭᱩᱜ ᱠᱟᱱᱟ ᱡᱮ ᱡᱚᱠᱷᱚᱱ ᱵᱟᱯᱞᱟ ᱠᱤᱱ ᱪᱟᱞᱟᱜ ᱠᱟᱱᱟ, ᱢᱟᱱᱮ ᱠᱚᱲᱟ ᱜᱤᱫᱽᱨᱟᱹ ᱡᱚᱠᱷᱚᱱ ᱵᱟᱯᱞᱟᱭ ᱪᱟᱞᱟᱜ ᱠᱟᱱᱟᱭ, ᱩᱱ ᱥᱚᱢᱚᱭ ᱩᱱᱤᱭᱟᱜ ᱛᱤᱨᱮ ᱥᱩᱯᱟᱹᱨᱤ ᱜᱮᱫ ᱨᱮᱱᱟᱜ ᱡᱟᱹᱛᱤ ᱛᱟᱦᱮᱱ ᱠᱟᱱᱟ ᱟᱨ ᱢᱟᱹᱭᱟᱜ ᱛᱤᱨᱮ ᱛᱟᱦᱮᱱ ᱠᱟᱱᱟ ᱟᱭᱱᱚᱢ ᱠᱟᱡᱚᱞ᱾ ᱛᱚ ᱚᱱᱟ ᱵᱟᱠᱷᱨᱟ ᱫᱚ ᱪᱮᱫ ᱠᱟᱱᱟ? ᱠᱚᱲᱟ ᱜᱤᱫᱽᱨᱟᱹ ᱛᱟᱦᱮᱱ ᱠᱟᱱᱟ᱾ ᱦᱮᱞᱳ, ᱟᱸᱡᱚᱢ ᱧᱟᱢᱚᱜ ᱠᱟᱱᱟ ᱪᱮᱫ ᱤᱧ ᱞᱟᱹᱭ ᱠᱮᱫᱟ? ᱦᱮᱸ, ᱡᱟᱹᱛᱤ ᱛᱟᱦᱮᱱ ᱠᱟᱱᱟ ᱟᱨ ᱢᱟᱹᱭᱟᱜ ᱛᱤ ᱨᱮᱫᱚ ᱛᱟᱦᱮᱱ ᱠᱟᱱᱟ ᱟᱭᱱᱚᱢ ᱠᱟᱡᱚᱞ᱾ ᱦᱮᱸ, ᱛᱚ ᱚᱱᱟ ᱠᱟᱡᱽᱨᱟᱴᱤ ᱡᱟᱦᱟᱸ ᱠᱚ ᱞᱟᱹᱭᱫᱟ, ᱛᱚ ᱚᱱᱟ ᱫᱚ ᱪᱮᱫ ᱵᱮᱠᱠᱷᱟ ᱠᱟᱱᱟ ᱱᱚᱣᱟ ᱛᱟᱭᱱᱚᱢ ᱨᱮᱫᱚ? ᱵᱟᱝ ᱛᱚ, ᱱᱚᱣᱟ ᱫᱚ ᱵᱷᱟᱜᱮ ᱠᱟᱛᱷᱟ ᱜᱮᱵᱮᱱ ᱨᱟᱠᱟᱵ ᱟᱠᱟᱫᱟ ᱱᱟᱜ ᱠᱷᱟᱱ᱾ ᱟᱫᱚ ᱱᱚᱣᱟ ᱫᱚ ᱢᱟᱲᱟᱝ ᱨᱮᱜᱮ ᱱᱟᱜ ᱠᱷᱟᱱ ᱵᱚᱱ ᱢᱟᱲᱟᱝ ᱨᱮᱱᱟᱜ ᱟᱞᱳᱪᱚᱱᱟ ᱨᱮ ᱱᱚᱣᱟ ᱫᱚ ᱠᱷᱟᱱ ᱟᱞᱳᱪᱚᱱᱟ ᱫᱚ ᱦᱩᱭ ᱟᱠᱟᱱᱟ, ᱮᱱᱛᱮ ᱨᱮᱦᱚᱸ ᱫᱚᱦᱲᱟ ᱟᱨ ᱠᱟᱹᱴᱤᱡ ᱵᱚᱱ ᱞᱟᱹᱭᱟᱜ ᱠᱟᱱᱟ᱾ ᱱᱚᱜᱼᱚᱭ ᱡᱮ ᱡᱚᱠᱷᱚᱱ ᱜᱮ ᱩᱱᱠᱤᱱᱟᱜ ᱵᱟᱱᱟᱨ ᱯᱟᱦᱴᱟ ᱨᱮᱱ ᱠᱚᱲᱟ ᱜᱤᱫᱽᱨᱟᱹ, ᱵᱟᱱᱟᱨ ᱯᱟᱦᱴᱟ ᱨᱮᱱ ᱜᱮ ᱠᱷᱟᱱ ᱠᱚᱲᱟ ᱜᱤᱫᱽᱨᱟᱹ ᱦᱳᱠ ᱟᱨ ᱠᱩᱲᱤ ᱜᱤᱫᱽᱨᱟᱹ ᱦᱳᱠ, ᱡᱚᱠᱷᱚᱱ ᱩᱱᱠᱤᱱ ᱠᱚ ᱚᱡᱚᱜ ᱡᱟᱯᱟᱜ ᱠᱤᱱᱟ, ᱚᱡᱚᱜ ᱡᱟᱯᱟᱜ ᱵᱚᱞᱛᱮ ᱚᱱᱟ ᱥᱩᱱᱩᱢ ᱥᱟᱥᱟᱝ ᱡᱚᱠᱷᱚᱱ ᱠᱚ ᱚᱡᱚᱜᱮᱫ ᱠᱤᱱᱟ, ᱚᱱᱟ ᱥᱩᱱᱩᱢ ᱥᱟᱥᱟᱝ ᱚᱡᱚᱜ ᱢᱟᱲᱟᱝ ᱨᱮ ᱩᱱᱤ ᱮᱸᱜᱟᱛ ᱛᱮᱫ ᱴᱷᱮᱱ ᱠᱷᱚᱱ ᱜᱮ ᱠᱩᱲᱤ ᱜᱤᱫᱽᱨᱟᱹ ᱦᱚᱸ ᱥᱮ ᱠᱚᱲᱟ ᱜᱤᱫᱽᱨᱟᱹ ᱦᱚᱸ, ᱠᱩᱲᱤ ᱜᱤᱫᱽᱨᱟᱹ ᱫᱚ ᱡᱟᱹᱯᱤᱭ ᱧᱟᱢ ᱟᱠᱟᱫᱟ ᱟᱨ ᱠᱚᱲᱟ ᱜᱤᱫᱽᱨᱟᱹ ᱫᱚ ᱡᱟᱹᱯᱤᱭ ᱧᱟᱢ ᱟᱠᱟᱫᱟ ᱟᱨ ᱠᱩᱲᱤ ᱜᱤᱫᱽᱨᱟᱹ ᱫᱚ ᱠᱟᱡᱽᱨᱟ ᱟᱹᱴᱤ ᱧᱟᱢ ᱟᱠᱟᱫᱟᱭ᱾ ᱟᱫᱚ ᱱᱚᱣᱟ ᱫᱚ ᱦᱩᱭᱩᱜ ᱠᱟᱱᱟ ᱟᱵᱚᱨᱮᱱ ᱡᱟᱦᱟᱸ ᱴᱷᱟᱹᱠᱩᱨ ᱴᱷᱟᱹᱠᱨᱟᱹᱱ ᱠᱚ, ᱟᱵᱚ ᱫᱚ ᱮᱱᱟᱝ ᱨᱮᱜᱮ ᱵᱚᱱ ᱢᱮᱱ ᱟᱠᱟᱫᱟ, ᱟᱵᱚ ᱥᱤᱥᱤᱨᱡᱟᱹᱣᱤᱡ ᱡᱟᱦᱟᱸ, ᱩᱱᱤᱭᱟᱜ ᱟᱸᱫᱮ ᱯᱩᱨᱚᱱ ᱞᱟᱹᱜᱤᱫ ᱛᱮ ᱟᱵᱚ ᱱᱩᱠᱩ ᱡᱟᱦᱟᱸ ᱴᱷᱟᱹᱠᱩᱨ ᱴᱷᱟᱹᱠᱨᱟᱹᱱ ᱠᱚ, ᱫᱮᱵ ᱫᱮᱵᱟᱞᱳ ᱠᱚ, ᱵᱚᱸᱜᱟ ᱵᱩᱨᱩ ᱠᱚ ᱡᱟᱦᱟᱸ ᱢᱮᱱᱟᱜ ᱠᱚᱣᱟ, ᱩᱱᱠᱩ ᱠᱚ ᱥᱚᱯᱚᱦᱚᱫ ᱟᱠᱟᱱᱟ᱾ ᱟᱫᱚ ᱱᱚᱜᱼᱚᱭ ᱡᱟᱹᱛᱤ ᱫᱚ ᱱᱚᱣᱟ ᱦᱩᱭᱩᱜ ᱠᱟᱱᱟ ᱢᱟᱨᱟᱝ ᱴᱷᱟᱹᱠᱩᱨ, ᱢᱟᱨᱟᱝ ᱴᱷᱟᱹᱠᱩᱨᱟᱜ ᱥᱟᱯᱟᱵ ᱠᱟᱱᱟ ᱡᱟᱹᱛᱤ ᱫᱚ᱾ ᱟᱨ ᱠᱟᱡᱽᱨᱟ ᱟᱹᱴᱤ ᱫᱚ ᱦᱩᱭᱩᱜ ᱠᱟᱱᱟ ᱢᱟᱨᱟᱝ ᱴᱷᱟᱹᱠᱩᱨ, ᱢᱟᱨᱟᱝ ᱴᱷᱟᱹᱠᱨᱟᱹᱱᱟᱜ ᱥᱟᱯᱟᱵ ᱠᱟᱱᱟ᱾ ᱱᱚᱜᱼᱚ ᱱᱟ ᱥᱟᱯᱟᱵ ᱧᱟᱢ ᱠᱟᱛᱮ ᱜᱮ ᱠᱤᱱᱛᱩ ᱱᱩᱠᱤᱱ ᱫᱚ ᱵᱚᱸᱜᱟ ᱫᱟᱲᱮ ᱠᱤᱱ ᱧᱟᱢ ᱟᱠᱟᱫᱟ᱾ ᱛᱮᱦᱮᱧ ᱫᱚ ᱱᱚᱣᱟ ᱵᱚᱸᱜᱟ ᱫᱟᱹᱣᱲᱟᱹ ᱨᱮ ᱡᱟᱦᱟᱸᱭ ᱫᱮᱡᱚᱜ ᱠᱟᱱᱟ, ᱚᱱᱟ ᱫᱟᱲᱮ ᱧᱟᱢ ᱠᱟᱛᱮ ᱜᱮ ᱠᱤᱱᱛᱩ ᱚᱱᱟ ᱯᱟᱨᱢᱤᱥᱚᱱ ᱫᱚᱭ ᱧᱟᱢ ᱟᱠᱟᱫᱟ᱾ ᱚᱱᱟ ᱵᱟᱭ ᱧᱟᱢ ᱞᱮᱱᱠᱷᱟᱱ ᱫᱚ ᱵᱚᱸᱜᱟ ᱫᱟᱹᱣᱲᱟᱹ ᱨᱮ ᱫᱮᱡᱚᱜ ᱨᱮᱱᱟᱜ ᱠᱷᱚᱢᱚᱛᱟ ᱫᱚ ᱵᱟᱝ ᱛᱟᱦᱮᱸ ᱞᱮᱱ ᱛᱟᱭᱟ᱾ ᱱᱩᱭ ᱡᱟᱦᱟᱸ ᱠᱚᱲᱟ ᱜᱤᱫᱽᱨᱟᱹ ᱦᱚᱸ ᱡᱟᱹᱛᱤ ᱧᱟᱢ ᱟᱠᱟᱫᱟ, ᱚᱱᱟ ᱫᱚ ᱴᱷᱟᱹᱠᱩᱨᱟᱜ ᱥᱟᱯᱟᱵ ᱠᱟᱱᱟ᱾ ᱚᱱᱟ ᱧᱟᱢ ᱠᱟᱛᱮ ᱜᱮ ᱠᱤᱱᱛᱩ ᱵᱚᱸᱜᱟ ᱫᱟᱲᱮ ᱨᱮ, ᱵᱚᱸᱜᱟ ᱥᱟᱫᱚᱢ ᱨᱮ ᱩᱱᱤ ᱫᱚ ᱫᱮᱡ ᱟᱠᱟᱱᱟ᱾ ᱚᱱᱟ ᱫᱚ ᱡᱚᱠᱷᱚᱱ ᱜᱮ ᱚᱱᱮ ᱠᱚ ᱚᱡᱚᱜ ᱡᱟᱯᱟᱜ ᱠᱤᱱᱟ, ᱚᱡᱚᱜ ᱡᱟᱯᱟᱜ ᱢᱟᱲᱟᱝ ᱨᱮ ᱚᱱᱮ ᱡᱟᱦᱟᱸ ᱵᱚᱸᱜᱟ ᱤᱛᱟᱹᱫ ᱥᱟᱥᱟᱝ ᱠᱚ ᱚᱡᱚᱜ ᱠᱤᱱᱟ, ᱚᱱᱟ ᱚᱡᱚᱜ ᱢᱟᱲᱟᱝ ᱨᱮ ᱠᱤᱱᱛᱩ ᱱᱚᱜᱼᱚ ᱱᱟ ᱫᱚᱠᱤᱱ ᱧᱟᱢ ᱟᱠᱟᱫᱟ ᱱᱟᱜ ᱠᱷᱟᱱ᱾ ᱚᱱᱟ ᱫᱚ ᱟᱛᱳ ᱨᱤᱱᱤᱡ ᱡᱟᱦᱟᱸ ᱡᱚᱜᱽ ᱢᱟᱹᱡᱷᱤ, ᱩᱱᱤ ᱟᱛᱳ ᱨᱤᱱᱤᱡ ᱡᱚᱜᱽ ᱢᱟᱹᱡᱷᱤ ᱫᱚ ᱦᱩᱭᱩᱜ ᱠᱟᱱᱟ ᱠᱚᱲᱟ ᱜᱤᱫᱽᱨᱟᱹ ᱠᱩᱲᱤ ᱜᱤᱫᱽᱨᱟᱹ ᱨᱮᱱ ᱢᱟᱦᱟᱨᱟ ᱠᱟᱱᱟᱭ᱾ ᱩᱱᱠᱩ ᱠᱩᱲᱤ ᱜᱤᱫᱽᱨᱟᱹ ᱠᱚᱲᱟ ᱜᱤᱫᱽᱨᱟᱹ ᱡᱟᱦᱟᱸ ᱠᱚ ᱦᱟᱨᱟᱜ ᱠᱟᱱᱟ, ᱩᱱᱠᱩᱭ ᱟᱹᱭᱩᱨ ᱥᱩᱛᱩᱜ ᱠᱟᱛᱮ ᱩᱱᱤ ᱫᱚᱭ ᱦᱟᱨᱟ ᱟᱠᱟᱫ ᱠᱚᱣᱟ᱾ ᱡᱚᱠᱷᱚᱱ ᱜᱮ ᱩᱱᱤ ᱠᱚᱲᱟ ᱜᱤᱫᱽᱨᱟᱹ ᱵᱟᱯᱞᱟ ᱦᱩᱭᱩᱜ ᱠᱟᱱ ᱛᱟᱭᱟ ᱥᱮ ᱩᱱᱤ ᱠᱩᱲᱤ ᱜᱤᱫᱽᱨᱟᱹ ᱵᱟᱯᱞᱟ ᱦᱩᱭᱩᱜ ᱠᱟᱱ ᱛᱟᱭᱟ, ᱩᱱᱤᱭᱟᱜ ᱡᱟᱦᱟᱸ ᱞᱟ ᱠᱷᱟᱱᱟ ᱨᱮ ᱮᱱᱦᱤᱞᱳᱜ ᱫᱚ ᱩᱱᱤ ᱛᱩᱯᱩ ᱠᱟᱱᱟᱭ, ᱛᱩᱯᱩ ᱠᱟᱫᱮᱭᱟᱭ ᱦᱤᱞᱤᱛ ᱛᱮ᱾ ᱦᱤᱞᱤᱛ ᱛᱮᱫ ᱫᱚ ᱦᱩᱭᱩᱜ ᱠᱟᱱᱟ ᱚᱸᱰᱮ ᱫᱷᱚᱨᱚᱢ ᱨᱮᱱᱟᱜ ᱮ ᱠᱟᱹᱢᱤ ᱠᱟᱫᱟ᱾ ᱦᱤᱞᱤᱛ ᱛᱮᱫ ᱮ ᱛᱩᱯᱩ ᱠᱟᱛᱮ ᱚᱸᱰᱮ ᱡᱟᱦᱟᱸ ᱯᱮ ᱵᱮᱲᱮ, ᱚᱲᱟᱜ ᱵᱷᱤᱛᱤᱨ ᱨᱮ ᱯᱮ ᱵᱮᱲ ᱞᱚᱴᱟ ᱫᱟᱜ ᱫᱩᱞ ᱟᱹᱪᱩᱨ ᱠᱟᱛᱮ ᱚᱱᱟ ᱯᱮ ᱵᱮᱲ ᱢᱟᱱᱮ ᱯᱮ ᱵᱷᱟᱜᱽ ᱫᱟᱜ ᱛᱟᱞᱟᱨᱮ ᱫᱷᱟᱹᱨᱛᱤ ᱵᱮᱱᱟᱣ ᱠᱟᱫᱟ᱾ ᱚᱱᱟ ᱫᱷᱟᱹᱨᱛᱤ ᱛᱟᱞᱟ ᱨᱮᱜᱮ ᱫᱩᱲᱩᱵ ᱠᱟᱛᱮ ᱠᱤᱱᱛᱩ ᱩᱱᱤ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱱᱤᱛᱚᱜ ᱫᱚ ᱩᱱᱤ ᱡᱟᱦᱟᱸ ᱥᱤᱥᱤᱨᱡᱟᱹᱣᱟᱜ ᱟᱸᱫᱮ ᱞᱮᱠᱟ ᱛᱮᱜᱮ ᱚᱱᱟ ᱫᱚ ᱩᱱᱤᱭᱟᱜ ᱠᱟᱹᱢᱤ ᱨᱮᱭ ᱟᱬᱜᱚᱱ ᱠᱟᱱᱟ᱾ ᱠᱟᱹᱢᱤ ᱫᱚ ᱪᱮᱫ ᱠᱟᱱ ᱛᱟᱭᱟ? ᱡᱮ ᱱᱚᱣᱟ ᱫᱷᱟᱹᱨᱛᱤ ᱨᱮ ᱢᱟᱹᱱᱢᱤ ᱥᱤᱨᱡᱚᱱ᱾ ᱛᱚ ᱚᱱᱟ ᱛᱮᱜᱮ ᱚᱱᱟ ᱵᱚᱸᱜᱟ ᱫᱟᱹᱣᱲᱟᱹ ᱥᱮ ᱫᱮᱡᱚᱜ ᱞᱟᱹᱜᱤᱫ ᱛᱮ ᱥᱮ ᱩᱱᱤ ᱵᱚᱸᱜᱟ ᱥᱟᱫᱚᱢ ᱨᱮ ᱫᱮᱡᱚᱜ ᱞᱟᱹᱜᱤᱫ ᱛᱮ ᱡᱟᱦᱟᱸ ᱩᱱᱠᱤᱱ ᱫᱟᱲᱮ ᱠᱤᱱ ᱧᱟᱢ ᱠᱟᱫᱟ, ᱚᱱᱟ ᱫᱚ ᱠᱚᱲᱟ ᱜᱤᱫᱽᱨᱟᱹ ᱫᱚ ᱡᱟᱹᱛᱤ, ᱚᱱᱟ ᱫᱚ ᱴᱷᱟᱹᱠᱩᱨᱟᱜ ᱡᱟᱹᱛᱤ ᱠᱟᱱᱟ, ᱢᱟᱨᱟᱝ ᱴᱷᱟᱹᱠᱩᱨᱟᱜ ᱡᱟᱹᱛᱤ ᱠᱟᱱᱟ᱾ ᱟᱨ ᱠᱩᱲᱤ ᱜᱤᱫᱽᱨᱟᱹ ᱫᱚᱭ ᱧᱟᱢ ᱟᱠᱟᱫᱟ ᱠᱟᱡᱽᱨᱟ ᱟᱹᱴᱤ, ᱱᱚᱣᱟ ᱫᱚ ᱦᱩᱭᱩᱜ ᱠᱟᱱᱟ ᱢᱟᱨᱟᱝ ᱴᱷᱟᱹᱠᱩᱨ ᱡᱟᱦᱟᱸ ᱴᱷᱟᱹᱠᱨᱟᱹᱱᱟᱜ, ᱚᱱᱟ ᱠᱟᱱᱟ᱾ ᱵᱩᱡᱷᱟᱹᱣ ᱮᱱᱟ? ᱥᱨᱤᱯᱚᱛᱤ ᱜᱚᱢᱠᱮ, ᱟᱨ ᱱᱤᱢᱟᱭ ᱜᱚᱢᱠᱮ? ᱦᱮᱸ, ᱢᱟ ᱞᱟᱹᱭ ᱵᱤᱱ᱾ ᱦᱮᱸ, ᱦᱮᱸ᱾ ᱡᱚᱦᱟᱨ ᱜᱮ ᱥᱟᱱᱟᱢ ᱜᱚᱢᱠᱮ ᱠᱚ᱾ ᱞᱟᱹᱭᱫᱟᱹᱧ ᱤᱧᱟᱹᱜ ᱢᱟᱱᱮ ᱢᱤᱫᱴᱮᱱ ᱠᱩᱠᱞᱤ ᱛᱟᱦᱮᱸ ᱞᱮᱱᱟ ᱡᱮ ᱮᱭ ᱡᱮ ᱜᱚᱱᱚᱝ ᱯᱚᱱ ᱢᱮᱱᱟᱜᱼᱟ, ᱢᱟᱱᱮ 1 ᱴᱟᱠᱟ, 3 ᱴᱟᱠᱟ, 5 ᱴᱟᱠᱟ, ᱚᱱᱟ ᱫᱚ ᱚᱱᱠᱟ ᱠᱟᱛᱮ ᱢᱟᱱᱮ 1, 3, 5 ᱚᱱᱠᱟ ᱠᱟᱛᱮ ᱪᱮᱫᱟᱜ ᱚᱱᱟ ᱫᱚ ᱦᱩᱭᱩᱜᱼᱟ? ᱪᱮᱫᱟᱜ 2 ᱴᱟᱠᱟ ᱵᱟᱝ ᱦᱩᱭᱩᱜᱼᱟ ᱚᱛᱷᱚᱵᱟ 50 ᱯᱚᱭᱥᱟ ᱚᱛᱷᱚᱵᱟ 4 ᱴᱟᱠᱟ ᱪᱮᱫᱟᱜ ᱵᱟᱝ ᱢᱟᱱᱮ ᱦᱩᱭᱩᱜᱼᱟ? ᱱᱤᱭᱟᱹ ᱢᱟᱱᱮ ᱢᱤᱫᱴᱮᱱ ᱠᱩᱠᱞᱤ᱾ ᱟᱨ ᱢᱤᱫᱴᱮᱱ ᱠᱩᱠᱞᱤ ᱫᱚ ᱦᱩᱭᱩᱜ ᱠᱟᱱᱟ ᱡᱮ ᱪᱤᱠᱟᱹᱛᱮ ᱚᱱᱟ ᱜᱚᱱᱚᱝ ᱯᱚᱱ ᱨᱮᱱᱟᱜ ᱯᱷᱚᱨᱢᱮᱴ ᱵᱚᱫᱚᱞ ᱠᱟᱛᱮ ᱱᱮᱛᱟᱨ ᱚᱱᱟ ᱫᱚ ᱚᱱᱟ ᱠᱷᱚᱱ ᱡᱟᱹᱥᱛᱤ ᱠᱟᱹᱣᱰᱤ ᱚᱛᱷᱚᱵᱟ ᱵᱟᱭᱤᱠ, ᱠᱟᱨ, ᱮᱴᱥᱮᱴᱨᱟ, ᱢᱟᱱᱮ ᱟᱞᱢᱟᱨᱤ ᱦᱮᱨᱤ ᱯᱷᱮᱨᱤ ᱠᱚ ᱪᱤᱠᱟᱹᱛᱮ ᱢᱟᱱᱮ ᱥᱮᱴᱮᱨ ᱠᱟᱱᱟ? ᱴᱷᱤᱠ ᱟᱪᱷᱮ, ᱵᱟᱨᱭᱟ ᱜᱮ ᱠᱩᱠᱞᱤ᱾ ᱴᱷᱤᱠ ᱜᱮᱭᱟ, ᱟᱹᱵᱤᱱ ᱡᱟᱦᱟᱸ ᱵᱤᱱ ᱞᱟᱹᱭ ᱞᱟᱹᱜᱤᱫᱚᱜ ᱠᱟᱱᱟ ᱚᱱᱟ ᱫᱚ ᱱᱚᱣᱟ ᱠᱟᱱᱟ ᱡᱮ ᱱᱚᱜᱼᱚᱭ ᱡᱟᱦᱟᱸ ᱱᱤᱛᱚᱜ ᱟᱵᱚ ᱫᱚ ᱢᱤᱫ ᱨᱚᱠᱚᱢ ᱫᱚ ᱞᱟᱹᱭ ᱞᱮᱠᱷᱟᱱ ᱫᱚ ᱟᱵᱚᱣᱟᱜ ᱥᱟᱱᱛᱟᱲ ᱥᱟᱶᱛᱟ ᱫᱚ ᱟᱵᱚ ᱫᱚ ᱮᱱᱟᱱ ᱨᱮ ᱵᱚᱱ ᱜᱟᱞᱢᱟᱨᱟᱣ ᱟᱹᱜᱩ ᱠᱟᱫᱟ, ᱱᱟᱜ ᱠᱷᱟᱱ ᱟᱵᱚ ᱫᱚ ᱦᱩᱭᱩᱜ ᱠᱟᱱᱟ ᱯᱤᱞᱪᱩ ᱦᱟᱲᱟᱢ ᱯᱤᱞᱪᱩ ᱵᱩᱲᱦᱤ ᱦᱚᱯᱚᱱ᱾ ᱯᱤᱞᱪᱩ ᱦᱟᱲᱟᱢ ᱯᱤᱞᱪᱩ ᱵᱩᱲᱦᱤ ᱦᱚᱯᱚᱱ ᱡᱚᱠᱷᱚᱱ ᱜᱮᱠᱚ ᱵᱟᱹᱰ ᱵᱟᱲᱦᱟᱜ ᱠᱟᱱᱟ, ᱩᱱ ᱨᱮᱜᱮ ᱱᱩᱠᱩ ᱫᱚ ᱠᱷᱟᱱ ᱠᱷᱮᱨᱣᱟᱞ ᱡᱟᱹᱛᱤ ᱨᱮᱠᱚ, ᱡᱟᱹᱛᱤ ᱫᱚᱠᱚ ᱧᱟᱢ ᱠᱮᱫᱟ ᱠᱷᱮᱨᱣᱟᱞ ᱡᱟᱹᱛᱤ᱾ ᱟᱨ ᱠᱷᱮᱨᱣᱟᱞ ᱡᱟᱹᱛᱤ ᱧᱟᱢ ᱠᱟᱛᱮ ᱜᱮ ᱩᱱᱠᱩ ᱱᱟᱜ ᱠᱷᱟᱱ ᱵᱚᱸᱜᱟ ᱠᱚᱴᱷᱮᱱ, ᱵᱚᱸᱜᱟ ᱠᱚᱴᱷᱮᱱ ᱵᱚᱞᱛᱮ ᱟᱵᱚ ᱱᱟᱜ ᱠᱷᱟᱱ ᱵᱚᱸᱜᱟ ᱠᱚᱣᱟᱜ ᱡᱟᱦᱟᱸ ᱥᱮᱨᱣᱟ, ᱵᱚᱸᱜᱟ ᱠᱚᱣᱟᱜ ᱡᱟᱦᱟᱸ ᱞᱟᱭᱼᱞᱟᱠᱪᱟᱨ ᱠᱟᱹᱢᱤ ᱠᱚ, ᱚᱱᱟ ᱠᱚᱜᱮ ᱟᱵᱚ ᱢᱟᱹᱱᱢᱤ ᱴᱷᱮᱱ ᱫᱚᱠᱚ ᱥᱩᱯᱨᱩᱫ ᱟᱠᱟᱫᱟ, ᱥᱩᱯᱨᱩᱫ ᱫᱚ ᱵᱟᱝ, ᱢᱟᱹᱱᱢᱤ ᱴᱷᱮᱱ ᱠᱚ ᱮᱢ ᱪᱟᱞ ᱟᱠᱟᱫᱟ᱾ ᱚᱱᱟᱜᱮ ᱟᱵᱚ ᱵᱚᱱ ᱟᱛᱟᱝ ᱧᱟᱢ ᱟᱠᱟᱫ ᱛᱮ ᱱᱤᱛᱚᱜ ᱚᱱᱟ ᱠᱚᱜᱮ ᱵᱚᱱ ᱠᱟᱹᱢᱤ ᱠᱟᱱᱟ᱾ ᱱᱚᱜᱼᱚᱭ ᱡᱮ ᱱᱤᱛᱚᱜ ᱱᱚᱣᱟ ᱥᱟᱶᱛᱟ ᱛᱟᱵᱚ ᱫᱚ ᱪᱟᱞᱟᱜ ᱠᱟᱱ ᱛᱟᱵᱚᱱᱟ, ᱢᱟᱹᱡᱷᱤ, ᱜᱚᱰᱮᱛ, ᱯᱟᱨᱟᱱᱤᱠ, ᱡᱚᱜᱽ ᱢᱟᱹᱡᱷᱤ, ᱱᱟᱭᱠᱮ, ᱱᱩᱠᱩ ᱫᱚᱠᱚ ᱦᱩᱭᱩᱜ ᱠᱟᱱᱟ ᱟᱵᱚᱨᱮᱱ ᱵᱚᱸᱜᱟ ᱨᱮᱱ ᱨᱤᱯᱨᱮᱡᱮᱱᱴᱮᱴᱤᱵᱷ ᱠᱟᱱᱟ ᱠᱚ᱾ ᱱᱩᱠᱩ ᱱᱩᱠᱩᱣᱟᱜ ᱟᱹᱭᱩᱨ ᱥᱩᱛᱩᱜ ᱛᱮᱜᱮ ᱟᱵᱚᱣᱟᱜ ᱡᱟᱦᱟᱸ, ᱱᱩᱠᱩᱣᱟᱜ ᱡᱟᱦᱟᱸ ᱟᱹᱨᱤ ᱢᱮᱱᱟᱜᱼᱟ, ᱱᱚᱜᱼᱚᱭ ᱡᱮ ᱟᱹᱨᱤ, ᱢᱟᱹᱡᱷᱤ ᱟᱹᱨᱤ ᱡᱟᱦᱟᱸ ᱢᱮᱱᱟᱜ ᱛᱟᱵᱚᱱᱟ, ᱱᱤᱛᱚᱜ ᱫᱚ ᱡᱟᱱᱟᱢᱚᱜ ᱨᱮᱦᱚᱸ ᱱᱚᱝᱠᱟ ᱠᱷᱟᱱ ᱟᱵᱚ ᱪᱷᱩᱛ ᱯᱷᱮᱰᱟᱣ ᱢᱮᱱᱟᱜ ᱛᱟᱵᱚᱱᱟ, ᱪᱷᱟᱹᱴᱭᱟᱹᱨ ᱢᱮᱱᱟᱜ ᱛᱟᱵᱚᱱᱟ᱾ ᱚᱱᱟ ᱪᱷᱩᱛ ᱯᱷᱮᱰᱟᱣ, ᱪᱷᱟᱹᱴᱭᱟᱹᱨ ᱪᱷᱩᱛ ᱯᱷᱮᱰᱟᱣ ᱠᱟᱛᱮ ᱩᱱᱤ ᱜᱤᱫᱽᱨᱟᱹᱣᱟᱜ ᱡᱷᱚᱛᱚ ᱞᱮᱠᱟᱱᱟᱜ ᱯᱨᱚᱴᱮᱠᱥᱚᱱ ᱤᱭᱟᱹ ᱨᱮᱵᱚᱱ ᱠᱟᱹᱢᱤ ᱠᱟᱱᱟ᱾ ᱟᱨ ᱫᱤᱛᱤᱭᱚ ᱦᱩᱭᱩᱜ ᱠᱟᱱᱟ, ᱡᱚᱠᱷᱚᱱ ᱜᱮ ᱩᱱᱤ ᱵᱚᱱ ᱪᱷᱟᱹᱴᱭᱟᱹᱨᱮ ᱠᱟᱱᱟ, ᱩᱱᱤ ᱫᱚᱵᱚᱱ ᱧᱩᱛᱩᱢᱮ ᱠᱟᱱᱟ, ᱥᱟᱶᱛᱮ ᱩᱱᱤ ᱡᱟᱹᱛᱤ ᱵᱚᱱ ᱮᱢᱟᱭ ᱠᱟᱱᱟ᱾ ᱚᱱᱟ ᱫᱚ ᱚᱱᱟ ᱪᱷᱟᱹᱴᱭᱟᱹᱨ ᱠᱟᱹᱢᱤ ᱨᱮᱱᱟᱜ ᱠᱟᱹᱴᱤᱡ ᱵᱚᱱ ᱟᱹᱜᱩ ᱜᱚᱫ ᱠᱟᱜ ᱠᱷᱟᱱ, ᱪᱮᱫᱟᱜ ᱥᱮ ᱚᱱᱟ ᱵᱟᱝ ᱞᱟᱹᱭ ᱞᱮᱠᱷᱟᱱ ᱚᱱᱟ ᱴᱷᱤᱠ ᱢᱚᱛᱚ ᱵᱟᱝ ᱵᱩᱡᱷᱟᱹᱜ ᱠᱟᱱ᱾ ᱟᱨ ᱚᱱᱠᱟ ᱠᱟᱛᱮ ᱜᱮ ᱩᱱᱤ ᱥᱟᱶᱛᱟ ᱛᱟᱞᱟᱭᱮ ᱠᱟᱱᱟ ᱵᱚᱱ᱾ ᱱᱚᱜᱼᱚ ᱱᱟ ᱠᱚᱫᱚ ᱦᱩᱭᱩᱜ ᱠᱟᱱᱟ ᱡᱷᱚᱛᱚ ᱜᱮ ᱚᱱᱟ ᱢᱟᱹᱡᱷᱤ ᱟᱹᱨᱤ ᱨᱮᱱᱟᱜ ᱠᱟᱹᱢᱤ ᱠᱟᱱᱟ᱾ ᱡᱚᱛᱚ ᱜᱮ ᱥᱟᱶᱛᱟ ᱛᱟᱞᱟ ᱱᱩᱭ ᱢᱤᱫᱴᱟᱝ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱡᱚᱠᱷᱚᱱ ᱜᱮ ᱩᱱᱤ ᱵᱟᱯᱞᱟ ᱦᱩᱭᱩᱜ ᱛᱟᱭᱟ, ᱠᱤᱱᱛᱩ ᱵᱟᱯᱞᱟ ᱢᱟᱲᱟᱝ ᱨᱮ ᱠᱤᱱᱛᱩ ᱩᱱᱤ ᱡᱩᱫᱤ ᱪᱷᱟᱹᱴᱭᱟᱹᱨ ᱵᱟᱝ ᱦᱩᱭ ᱠᱚᱜ ᱛᱟᱭᱟ, ᱵᱚᱸᱜᱟ ᱵᱩᱨᱩ ᱵᱟᱭ ᱧᱟᱢ ᱠᱮᱠᱚᱣᱟ, ᱛᱟᱭ ᱮᱱᱠᱷᱟᱱ ᱱᱚᱝᱠᱟ ᱠᱟᱛᱮ ᱫᱚ ᱩᱱᱤ ᱫᱚ ᱵᱟᱯᱞᱟ ᱫᱚ ᱵᱟᱝ ᱜᱟᱱ ᱠᱚᱜ ᱛᱟᱭᱟ᱾ ᱚᱱᱟ ᱫᱚ ᱥᱟᱶᱛᱟ ᱨᱮᱱᱟᱜ ᱡᱟᱦᱟᱸ ᱟᱹᱨᱤ ᱢᱮᱱᱟᱜᱼᱟ, ᱯᱷᱮᱰᱟᱛ ᱠᱷᱚᱱᱟᱜ ᱜᱮ ᱥᱟᱶᱛᱟ ᱨᱮᱱᱟᱜ ᱟᱹᱨᱤ ᱞᱮᱠᱟᱛᱮ ᱩᱱᱤ ᱫᱚ ᱠᱤᱱᱛᱩ ᱦᱤᱡᱩᱜ ᱦᱩᱭᱩᱜ ᱛᱟᱭᱟ, ᱵᱚᱞᱚᱱ ᱦᱩᱭᱩᱜ ᱛᱟᱭᱟ᱾ ᱟᱫᱚ ᱚᱱᱟ ᱞᱮᱠᱟᱛᱮ ᱱᱚᱜᱼᱚᱭ ᱡᱮ ᱢᱤᱫᱴᱟᱝ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱵᱚᱱ ᱵᱟᱯᱞᱟ ᱠᱤᱱᱟ, ᱱᱚᱜᱼᱚᱭ ᱡᱮ ᱩᱱᱠᱤᱱᱟᱜ ᱡᱟᱦᱟᱸ, ᱩᱱᱠᱤᱱ ᱦᱟᱨᱟ ᱵᱩᱨᱩ ᱠᱟᱛᱮ ᱱᱩᱠᱤᱱ ᱫᱚ ᱱᱤᱛᱚᱜ ᱫᱚ ᱟᱵᱚᱣᱟᱜ ᱜᱷᱟᱨᱚᱸᱡᱽ ᱨᱮ ᱩᱱᱤ ᱢᱤᱫᱴᱟᱝ ᱠᱚᱲᱟ ᱜᱤᱫᱽᱨᱟᱹ ᱥᱮ ᱠᱩᱲᱤ ᱜᱤᱫᱽᱨᱟᱹᱭ ᱦᱟᱨᱟᱭᱮᱱ ᱨᱮᱦᱚᱸ, ᱩᱱᱤᱭᱟᱜ ᱠᱤᱱᱛᱩ ᱡᱚᱠᱷᱚᱱ ᱜᱮ ᱚᱱᱟ ᱥᱟᱶᱛᱟ ᱨᱮᱱᱟᱜ ᱠᱟᱹᱢᱤ ᱦᱩᱭᱩᱜ ᱠᱟᱱ ᱛᱟᱭᱟ, ᱠᱤᱱᱛᱩ ᱥᱟᱶᱛᱟ ᱨᱤᱱᱤᱡ ᱡᱟᱦᱟᱸ ᱢᱤᱫᱴᱟᱝ ᱨᱤᱯᱨᱮᱡᱮᱱᱴᱮᱴᱤᱵᱷ ᱢᱮᱱᱟᱭᱟ ᱠᱷᱟᱱ ᱵᱚᱸᱜᱟ ᱠᱚᱭᱤᱡ, ᱩᱱᱤ ᱫᱚ ᱦᱩᱭᱩᱜ ᱠᱟᱱᱟ ᱢᱟᱹᱡᱷᱤ᱾ ᱢᱟᱹᱡᱷᱤᱭᱟᱜ ᱟᱹᱱ ᱟᱹᱨᱤ ᱛᱟᱞᱟᱨᱮ ᱛᱟᱦᱮᱸ ᱠᱟᱛᱮ ᱜᱮ ᱠᱤᱱᱛᱩ ᱩᱱᱤᱭᱟᱜ ᱠᱟᱹᱢᱤ ᱫᱚ ᱦᱩᱭᱩᱜ ᱛᱟᱭᱟ᱾ ᱚᱱᱟᱛᱮ ᱱᱚᱜᱼᱚᱭ ᱢᱟᱹᱡᱷᱤᱭᱟᱜ ᱟᱹᱨᱤ ᱫᱚ ᱦᱩᱭᱩᱜ ᱠᱟᱱ ᱛᱟᱭᱟ, ᱚᱱᱟ ᱫᱚ ᱢᱤᱫᱴᱟᱝ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ, ᱟᱵᱚ ᱫᱚ ᱠᱤᱱᱛᱩ ᱠᱚᱲᱟ ᱜᱤᱫᱽᱨᱟᱹ ᱯᱟᱦᱴᱟ ᱠᱷᱚᱱᱟᱜ ᱠᱩᱲᱤ ᱜᱤᱫᱽᱨᱟᱹ ᱜᱮ ᱠᱷᱟᱱ, ᱠᱩᱲᱤ ᱜᱤᱫᱽᱨᱟᱹ ᱯᱟᱦᱴᱟ ᱨᱮ ᱚᱱᱟ ᱫᱚ ᱜᱚᱱᱚᱝ ᱯᱚᱱ ᱫᱚᱵᱚᱱ ᱮᱢ ᱮᱫᱟ᱾ ᱚᱱᱟᱛᱮ ᱟᱵᱚᱨᱮᱱ ᱡᱟᱦᱟᱸ ᱢᱟᱹᱡᱷᱤ, ᱜᱚᱰᱮᱛ, ᱯᱟᱨᱟᱱᱤᱠ, ᱡᱚᱜᱽ ᱢᱟᱹᱡᱷᱤ, ᱱᱩᱠᱩ ᱠᱚᱣᱟᱜ ᱡᱟᱦᱟᱸ ᱮᱱᱛᱮᱫ ᱟᱹᱨᱤ, ᱚᱱᱟ ᱟᱹᱨᱤ ᱞᱮᱠᱟ ᱛᱮᱜᱮ ᱱᱤᱛᱚᱜ ᱫᱚ ᱱᱚᱜᱼᱚᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱵᱮᱱᱟᱣ ᱟᱠᱟᱱᱟ, ᱚᱱᱟ ᱜᱮ ᱠᱷᱟᱱ ᱚᱱᱟ ᱜᱚᱱᱚᱝ ᱫᱚᱠᱚ ᱜᱚᱴᱟ ᱟᱠᱟᱫᱟ 3 ᱴᱟᱠᱟ, 5 ᱴᱟᱠᱟ, 7 ᱴᱟᱠᱟ ᱟᱨ 12 ᱴᱟᱠᱟ᱾ ᱟᱫᱚ ᱱᱚᱣᱟ ᱫᱚ ᱡᱩᱫᱤᱭᱳ ᱢᱟᱲᱟᱝ ᱨᱮᱭᱟᱜ ᱠᱷᱟᱱ ᱵᱚᱱ ᱚᱱᱠᱟ ᱵᱚᱱ ᱜᱟᱞᱢᱟᱨᱟᱣ ᱟᱠᱟᱫᱟ, 3 ᱴᱟᱠᱟ ᱫᱚ ᱪᱮᱫᱟᱜ ᱠᱟᱱᱟ? 3 ᱴᱟᱠᱟ ᱫᱚ ᱱᱚᱝᱠᱟᱱ ᱠᱟᱱᱟ ᱟᱵᱚ ᱥᱟᱶᱛᱟ ᱨᱮᱫᱚ, ᱟᱵᱚ ᱫᱚ ᱠᱤᱱᱛᱩ ᱥᱟᱶᱛᱟ ᱨᱮ ᱠᱤᱱᱛᱩ ᱚᱠᱚᱭ ᱦᱩᱰᱤᱧᱟ, ᱚᱠᱚᱭ ᱢᱟᱨᱟᱝᱟ, ᱚᱠᱚᱭ ᱠᱤᱥᱟᱹᱬᱟ, ᱚᱠᱚᱭ ᱨᱮᱸᱜᱮᱡᱼᱟ, ᱱᱚᱣᱟ ᱨᱮᱱᱟᱜ ᱠᱤᱱᱛᱩ ᱵᱟᱪᱷ ᱵᱤᱪᱟᱹᱨ ᱫᱚ ᱵᱟᱹᱱᱩᱜ ᱛᱟᱵᱚᱱᱟ᱾ ᱥᱟᱶᱛᱟ ᱞᱮᱠᱟ ᱛᱮᱫᱚ ᱠᱤᱱᱛᱩ ᱡᱷᱚᱛᱚ ᱜᱮ ᱢᱤᱫ ᱞᱮᱠᱟ ᱜᱮ ᱛᱟᱠᱚ ᱩᱱᱠᱩ ᱢᱟᱹᱱ ᱫᱚ, ᱟᱨ ᱢᱤᱫ ᱞᱮᱠᱟ ᱜᱮ ᱵᱤᱪᱟᱹᱨ ᱫᱚᱠᱚ ᱧᱟᱢᱟ᱾ ᱩᱱᱤ ᱫᱚ ᱨᱮᱸᱜᱮᱡ ᱜᱮᱭᱟᱭ ᱢᱮᱱᱛᱮ ᱩᱱᱤ ᱫᱚ ᱢᱟᱹᱱ ᱵᱟᱭ ᱧᱟᱢᱟ, ᱩᱱᱤ ᱫᱚ ᱠᱤᱥᱟᱹᱬ ᱜᱮᱭᱟᱭ ᱢᱮᱱᱛᱮ ᱵᱤᱨᱟᱴ ᱢᱟᱹᱱᱮ ᱧᱟᱢᱟ, ᱱᱚᱝᱠᱟᱱ ᱠᱟᱛᱷᱟ ᱫᱚ ᱠᱤᱱᱛᱩ ᱢᱟᱹᱡᱷᱤ ᱟᱹᱨᱤ ᱨᱮᱫᱚ ᱟᱵᱚᱣᱟᱜ ᱵᱟᱹᱱᱩᱜ᱾ ᱚᱱᱟᱛᱮ 3 ᱴᱟᱠᱟ ᱫᱚ ᱱᱚᱝᱠᱟᱱ ᱢᱤᱫᱴᱟᱝ ᱜᱚᱱᱚᱝ ᱠᱟᱱᱟ᱾ ᱟᱨ ᱜᱚᱱᱚᱝ ᱱᱚᱣᱟ ᱢᱟᱲᱟᱝ ᱨᱮᱵᱚᱱ ᱞᱟᱹᱭ ᱞᱮᱜᱮ, ᱱᱩᱭ ᱡᱮ ᱠᱩᱲᱤ ᱜᱤᱫᱽᱨᱟᱹ ᱢᱤᱫᱴᱟᱝ ᱦᱟᱨᱟᱭᱮᱱᱟ, ᱱᱩᱭ ᱠᱩᱲᱤ ᱜᱤᱫᱽᱨᱟᱹ ᱫᱚ ᱡᱚᱠᱷᱚᱱ ᱜᱮ ᱵᱟᱯᱞᱟ ᱦᱩᱭᱩᱜ ᱛᱟᱭᱟ, ᱡᱟᱦᱟᱸ ᱞᱮᱠᱟᱱ ᱵᱟᱯᱞᱟ ᱜᱮ ᱦᱩᱭᱩᱜ ᱛᱟᱭᱟ, ᱩᱱᱤᱭᱟᱜ ᱜᱚᱱᱚᱝ ᱫᱚ ᱠᱤᱱᱛᱩ ᱠᱩᱲᱤ ᱜᱤᱫᱽᱨᱟᱹ ᱨᱮᱱ ᱮᱸᱜᱟᱛ ᱟᱯᱟᱛ ᱠᱤᱱ ᱜᱚᱴᱟᱭᱟ᱾ ᱩᱱᱠᱤᱱᱟᱜ ᱚᱠᱟ ᱞᱮᱠᱟᱱᱟᱜ ᱫᱟᱲᱮ ᱢᱮᱱᱟᱜ ᱛᱟᱹᱠᱤᱱᱟ, ᱚᱱᱟ ᱫᱟᱲᱮ ᱞᱮᱠᱟ ᱛᱮᱜᱮ ᱩᱱᱠᱤᱱ ᱫᱚᱠᱤᱱ ᱵᱟᱯᱞᱟᱜᱼᱟ᱾ 3 ᱴᱟᱠᱟ ᱡᱩᱫᱤ ᱩᱱᱠᱤᱱ ᱠᱤᱱ ᱦᱟᱛᱟᱣᱟ, ᱢᱟᱱᱮ ᱱᱚᱝᱠᱟᱱ ᱩᱱᱠᱤᱱ ᱫᱩᱥᱛᱚ ᱦᱚᱲ ᱠᱟᱱᱟ ᱠᱤᱱ ᱥᱮ ᱨᱮᱸᱜᱮᱡ ᱦᱚᱲ ᱠᱟᱱᱟ ᱠᱤᱱ, ᱩᱱᱠᱤᱱ ᱫᱚ ᱩᱱᱤ ᱡᱟᱱᱟᱢᱚᱜ ᱨᱮ ᱡᱟᱦᱟᱸ ᱢᱤᱫᱴᱟᱝ ᱵᱟᱹᱴᱤ ᱧᱟᱢ ᱟᱠᱟᱫᱟᱭ, ᱚᱱᱟ ᱵᱟᱹᱴᱤ ᱵᱮᱜᱚᱨ ᱫᱚ ᱩᱱᱠᱤᱱ ᱫᱚ ᱪᱮᱫ ᱦᱚᱸ ᱵᱟᱹᱠᱤᱱ ᱮᱢ ᱫᱟᱲᱮᱭᱟᱜᱼᱟ, ᱦᱚᱛᱮᱡ ᱛᱮ ᱠᱤᱱᱛᱩ ᱩᱱᱤ 3 ᱴᱟᱠᱟ ᱩᱱᱠᱤᱱ ᱫᱚ ᱜᱚᱱᱚᱝ ᱠᱤᱱ ᱡᱚᱢᱟ᱾ ᱟᱨ ᱜᱚᱱᱚᱝ ᱫᱚ ᱱᱚᱝᱠᱟᱱ ᱠᱟᱱᱟ ᱡᱮ ᱠᱩᱲᱤ ᱜᱤᱫᱽᱨᱟᱹ ᱯᱟᱦᱴᱟ ᱨᱮᱱ ᱮᱸᱜᱟᱛ ᱟᱯᱟᱛ ᱦᱚᱸ ᱠᱤᱪᱷᱩ ᱫᱚ ᱮᱢ ᱦᱩᱭᱩᱜ ᱛᱟᱹᱠᱤᱱᱟ, ᱟᱨ ᱠᱚᱲᱟ ᱜᱤᱫᱽᱨᱟᱹ ᱯᱟᱦᱴᱟ ᱨᱮᱱ ᱢᱟᱭ ᱮᱢᱮᱫ ᱜᱮ ᱱᱟᱜ ᱠᱷᱟᱱ᱾ ᱟᱫᱚ 3 ᱴᱟᱠᱟ ᱜᱚᱱᱚᱝ ᱫᱚ ᱱᱚᱝᱠᱟᱱ ᱠᱟᱱᱟ, ᱩᱱᱤ ᱫᱚ 3 ᱴᱟᱠᱟ ᱜᱚᱱᱚᱝ ᱠᱤᱱ ᱡᱚᱢ ᱮᱫᱟ, ᱮᱱᱛᱮ ᱨᱮᱦᱚᱸ ᱠᱤᱱᱛᱩ ᱢᱟᱹᱡᱷᱤᱭᱟᱜ ᱡᱟᱦᱟᱸ ᱢᱟᱹᱱ ᱢᱮᱱᱟᱜᱼᱟ ᱵᱟᱯᱞᱟ ᱨᱮᱱᱟᱜ, ᱚᱱᱟ ᱡᱷᱚᱛᱚ ᱞᱮᱠᱟᱱᱟᱜ ᱢᱟᱹᱱ ᱫᱚ ᱠᱤᱱᱛᱩ ᱩᱱᱠᱤᱱ ᱫᱚᱠᱤᱱ ᱧᱟᱢᱟ᱾ ᱚᱱᱟᱛᱮ 3 ᱴᱟᱠᱟ ᱫᱚ ᱱᱚᱝᱠᱟᱱ ᱢᱤᱫᱴᱟᱝ ᱜᱚᱱᱚᱝ ᱠᱟᱱᱟ, ᱡᱟᱦᱟᱸ ᱫᱚ 3 ᱴᱟᱠᱟ ᱠᱤᱱ ᱦᱟᱛᱟᱣᱟ, ᱟᱫᱚ ᱩᱱᱠᱤᱱ ᱫᱚ ᱪᱮᱫ ᱦᱚᱸ ᱵᱟᱹᱠᱤᱱ ᱮᱢᱚᱜᱼᱟ᱾ ᱱᱚᱜᱼᱚᱭ ᱡᱮ ᱵᱟᱯᱞᱟ ᱨᱮ ᱡᱟᱦᱟᱸ ᱞᱟᱜᱟᱜ ᱠᱟᱱᱟ, ᱱᱤᱛᱚᱜ ᱫᱚ ᱠᱚᱲᱟ ᱜᱤᱫᱽᱨᱟᱹ ᱩᱱᱤ ᱫᱚ ᱥᱤᱱᱟᱹᱢ ᱫᱷᱩᱛᱤ ᱞᱟᱜᱟᱣ ᱠᱤᱱᱟ, ᱠᱩᱲᱤ ᱜᱤᱫᱽᱨᱟᱹ ᱯᱟᱦᱴᱟ ᱨᱮᱱ ᱮᱸᱜᱟᱛ ᱟᱯᱟᱛ ᱵᱟᱹᱠᱤᱱ ᱮᱢ ᱫᱟᱲᱮᱭᱟᱜ ᱠᱟᱱᱟ᱾ ᱠᱩᱲᱤ ᱜᱤᱫᱽᱨᱟᱹ ᱵᱟᱸᱫᱮ ᱩᱰᱩᱠ ᱞᱩᱜᱽᱲᱤ ᱞᱟᱜᱟᱣ ᱠᱤᱱᱟ, ᱚᱱᱟ ᱦᱚᱸ ᱵᱟᱹᱠᱤᱱ ᱮᱢ ᱫᱟᱲᱮᱭᱟᱜ ᱠᱟᱱᱟ᱾ ᱯᱟᱹᱲᱟᱹ ᱛᱟᱨᱮ ᱢᱤᱫᱴᱟᱝ ᱪᱟᱹᱰᱤ ᱢᱮᱨᱚᱢ ᱞᱟᱜᱟᱣ ᱠᱤᱱᱟ, ᱚᱱᱟ ᱦᱚᱸ ᱵᱟᱹᱠᱤᱱ ᱮᱢ ᱫᱟᱲᱮᱭᱟᱜᱼᱟ᱾ ᱮᱵᱚᱝ ᱚᱱᱟ ᱯᱟᱹᱲᱟᱹ ᱛᱟ ᱠᱟᱛᱮ ᱡᱟᱦᱟᱸ ᱩᱱᱤ ᱡᱟᱶᱟᱭ ᱜᱤᱫᱽᱨᱟᱹ ᱠᱷᱟᱱ ᱩᱥᱟᱹᱫᱚᱜ ᱟᱭ, ᱚᱱᱟ ᱡᱟᱦᱟᱸ ᱢᱤᱫᱴᱟᱝ ᱩᱥᱟᱹᱫ ᱞᱟᱲᱮᱡ ᱞᱟᱹᱜᱤᱫ ᱛᱮ ᱩᱱᱤ ᱡᱟᱦᱟᱸ ᱠᱟᱱ ᱫᱷᱤᱲᱩ ᱜᱟᱹᱭ ᱧᱟᱢ ᱠᱮᱭᱟ, ᱚᱱᱟ ᱡᱟᱶᱟᱭ ᱜᱤᱫᱽᱨᱟᱹ, ᱚᱱᱟ ᱦᱚᱸ ᱵᱟᱹᱠᱤᱱ ᱮᱢ ᱫᱟᱲᱮᱭᱟᱜᱼᱟ᱾ ᱚᱱᱟᱛᱮ ᱩᱱᱠᱤᱱ ᱫᱚ ᱢᱤᱫᱴᱟᱝ ᱜᱮ ᱵᱟᱨᱮ ᱤᱛᱟᱹᱫ ᱠᱤᱱ ᱦᱟᱛᱟᱣᱟ, ᱫᱟᱱᱠᱩᱱᱤ᱾ ᱟᱫᱚ ᱱᱚᱜᱼᱚ ᱱᱚᱝᱠᱟᱱᱟᱜ ᱵᱟᱯᱞᱟ ᱨᱮᱦᱚᱸ ᱩᱱᱤ ᱫᱚ ᱠᱤᱱᱛᱩ ᱫᱩᱣᱟᱹᱨ ᱵᱟᱯᱞᱟ ᱠᱟᱛᱮᱫ ᱜᱮ ᱩᱱᱤ ᱠᱩᱲᱤ ᱜᱤᱫᱽᱨᱟᱹ ᱫᱚᱭ ᱜᱚᱝᱚᱜᱼᱟ ᱥᱮᱵᱚᱱ ᱜᱚᱝᱮᱭᱟ, ᱠᱤᱱᱛᱩ ᱢᱟᱹᱱ ᱫᱚ ᱡᱚᱛᱚ ᱜᱮ ᱥᱚᱢᱟᱱ ᱜᱮᱭᱟ᱾ ᱚᱸᱰᱮ ᱠᱤᱱᱛᱩ ᱦᱩᱰᱤᱧ ᱫᱚ ᱵᱟᱹᱠᱤᱱ ᱦᱩᱰᱤᱧ ᱞᱮᱱᱟ, ᱢᱟᱹᱱ ᱫᱚ ᱠᱤᱱᱛᱩ 16 ᱟᱱᱟ ᱠᱤᱱ ᱧᱟᱢᱟ᱾ ᱢᱟᱱᱮ 5 ᱴᱟᱠᱟ ᱨᱮᱦᱚᱸ ᱚᱱᱠᱟ ᱜᱮ ᱡᱚᱛᱚ ᱠᱤᱱ ᱮᱢ ᱫᱟᱲᱮᱭᱟᱜᱼᱟ, ᱠᱤᱱᱛᱩ ᱚᱸᱰᱮ ᱡᱮᱦᱮᱛᱩ ᱱᱟᱜ ᱠᱷᱟᱱ ᱚᱱᱮ ᱡᱟᱦᱟᱸ ᱠᱚ ᱢᱮᱛᱟᱜ ᱠᱟᱱᱟ ᱱᱚᱣᱟ ᱡᱚᱢ ᱫᱟᱠᱟ ᱥᱮ ᱚᱸᱰᱮ ᱡᱟᱦᱟᱸ ᱯᱟᱸᱡᱟ ᱞᱚᱴᱚᱢ, ᱡᱟᱦᱟᱸ ᱯᱟᱹᱦᱲᱟᱹ ᱛᱟ ᱯᱚᱨᱮ, ᱵᱟᱯᱞᱟ ᱯᱚᱨᱮ ᱡᱚᱠᱷᱚᱱ ᱯᱟᱹᱦᱲᱟᱹ ᱛᱟ ᱦᱩᱭᱩᱜᱼᱟ, ᱯᱟᱹᱦᱲᱟᱹ ᱛᱟ ᱨᱮ ᱡᱮᱦᱮᱛᱩ ᱚᱸᱰᱮ ᱱᱟᱜ ᱠᱷᱟᱱ ᱩᱱᱤ ᱫᱚ ᱚᱱᱟ ᱫᱷᱩᱲᱟᱹ ᱜᱟᱹᱭ ᱵᱟᱹᱠᱤᱱ ᱮᱢ ᱫᱟᱲᱮᱭᱟᱭᱟ, ᱚᱸᱰᱮ ᱠᱤᱱᱛᱩ ᱯᱟᱸᱡᱟ ᱞᱚᱴᱚᱢ ᱵᱟᱹᱠᱤᱱ ᱮᱢ ᱫᱟᱲᱮᱭᱟᱭᱟ, ᱚᱸᱰᱮ ᱫᱚ ᱚᱱᱟᱛᱮ 5 ᱴᱟᱠᱟ ᱜᱚᱱᱚᱝ᱾ ᱵᱟᱠᱷᱟᱱ ᱫᱚ 5 ᱴᱟᱠᱟ ᱜᱚᱱᱚᱝ ᱨᱮᱦᱚᱸ ᱱᱟᱜ ᱠᱷᱟᱱ ᱢᱤᱫᱴᱟᱝ ᱵᱟᱹᱴᱤ ᱠᱤᱱ ᱮᱢᱟᱭ ᱠᱟᱱᱟ, ᱵᱟᱸᱫᱮ ᱩᱰᱩᱠ ᱞᱩᱜᱽᱲᱤ ᱠᱤᱱ ᱮᱢᱟᱭ ᱠᱟᱱᱟ, ᱠᱚᱲᱟ ᱜᱤᱫᱽᱨᱟᱹ ᱦᱚᱸ ᱚᱸᱰᱮ ᱥᱤᱱᱟᱹᱢ ᱫᱷᱩᱛᱤ ᱠᱤᱱ ᱮᱢᱟᱭ ᱠᱟᱱᱟ, ᱪᱟᱹᱰᱤ ᱢᱮᱨᱚᱢ ᱠᱤᱱ ᱮᱢᱟᱭ ᱠᱟᱱᱟ, ᱡᱚᱛᱚ ᱠᱤᱱ ᱮᱢ ᱠᱮᱫᱟ, ᱠᱤᱱᱛᱩ ᱚᱸᱰᱮ ᱠᱤᱱᱛᱩ ᱩᱱᱤ ᱯᱟᱸᱡᱟ ᱞᱚᱴᱚᱢ ᱫᱷᱤᱲᱩ ᱜᱟᱹᱭ ᱫᱚ ᱵᱟᱹᱠᱤᱱ ᱮᱢ ᱫᱟᱲᱮᱭᱟᱭᱟ᱾ ᱚᱱᱟᱛᱮ ᱚᱱᱟ ᱫᱚ ᱢᱤᱫᱴᱟᱝ ᱜᱮ ᱵᱟᱨᱮ ᱤᱛᱟᱹᱫ ᱠᱤᱱ ᱦᱟᱛᱟᱣ ᱠᱮᱫᱮᱭᱟ᱾ 7 ᱴᱟᱠᱟ ᱨᱮᱫᱚ ᱠᱤᱱᱛᱩ ᱚᱱᱟ ᱫᱚ ᱵᱟᱱᱟᱨ ᱯᱟᱦᱴᱟ ᱨᱮᱜᱮ ᱥᱚᱢᱟᱱ ᱥᱚᱢᱟᱱ ᱡᱟᱦᱟᱸ ᱞᱮᱠᱟᱱᱟᱜ ᱮᱢᱚᱜ ᱨᱮᱱᱟᱜ ᱞᱟᱹᱠᱛᱤ ᱢᱮᱱᱟᱜᱼᱟ ᱠᱩᱲᱤ ᱜᱤᱫᱽᱨᱟᱹ ᱯᱟᱦᱴᱟ ᱠᱷᱚᱱᱟᱜ ᱡᱚᱛᱚ ᱠᱤᱱ ᱮᱢ ᱫᱟᱲᱮᱭᱟᱜᱼᱟ ᱩᱱᱠᱤᱱ ᱠᱩᱲᱤ ᱜᱤᱫᱽᱨᱟᱹ ᱨᱮᱱ ᱮᱸᱜᱟᱛ ᱟᱯᱟᱛ ᱦᱚᱸ, ᱟᱨ ᱠᱚᱲᱟ ᱜᱤᱫᱽᱨᱟᱹ ᱯᱟᱦᱴᱟ ᱨᱮ ᱢᱟᱱᱮ ᱵᱟᱯᱞᱟ ᱪᱟᱞᱟᱜ ᱩᱱᱤ ᱢᱟ ᱛᱚᱭ ᱮᱢ ᱫᱟᱲᱮᱭᱟᱜ ᱠᱟᱱ ᱜᱮ᱾ ᱟᱨ 12 ᱴᱟᱠᱟ ᱫᱚ ᱱᱚᱝᱠᱟᱱ ᱠᱟᱱᱟ, 12 ᱴᱟᱠᱟ ᱫᱚ ᱱᱚᱣᱟ ᱠᱟᱱᱟ ᱡᱮ ᱩᱱᱠᱤᱱ 3 ᱴᱟᱠᱟ ᱨᱮ ᱡᱟᱦᱟᱸᱭ ᱫᱩᱥᱛᱚ ᱯᱚᱨᱤᱵᱟᱨ ᱨᱮᱱ ᱩᱱᱤ ᱠᱩᱲᱤ ᱜᱤᱫᱽᱨᱟᱹ ᱫᱚ ᱠᱤᱱ ᱨᱮᱸᱜᱮᱡ ᱜᱮ ᱦᱚᱛᱮᱡ ᱛᱮ 3 ᱴᱟᱠᱟ ᱜᱚᱱᱚᱝ ᱠᱤᱱ ᱧᱟᱢ ᱠᱮᱫᱟ, ᱠᱤᱱᱛᱩ 12 ᱴᱟᱠᱟ ᱜᱚᱱᱚᱝ ᱨᱮᱫᱚ ᱩᱱᱠᱤᱱ ᱫᱚ ᱱᱚᱝᱠᱟ ᱠᱤᱱ ᱠᱤᱥᱟᱹᱲᱟ᱾ ᱱᱚᱜᱼᱚᱭ ᱡᱮ ᱵᱟᱯᱞᱟ ᱪᱟᱞᱟᱣ ᱞᱮᱠᱷᱟᱱ ᱜᱮ ᱠᱚᱲᱟ ᱜᱤᱫᱽᱨᱟᱹ ᱩᱱᱤ ᱫᱚ ᱵᱟᱹᱨᱭᱟᱹᱛ ᱠᱚ ᱪᱟᱞᱟᱜ, ᱵᱟᱹᱨᱭᱟᱹᱛ ᱠᱚ ᱤᱫᱤ ᱠᱟᱛᱮ ᱪᱟᱞᱟᱜ ᱠᱟᱱᱟ, ᱡᱚᱛᱚ ᱠᱤᱪᱷᱩ ᱡᱚᱢᱟᱜ ᱧᱩᱣᱟᱜ ᱩᱱᱠᱩᱭ ᱮᱢᱟ ᱠᱚᱣᱟ, ᱠᱤᱱᱛᱩ 12 ᱴᱟᱠᱟ ᱨᱮᱫᱚ ᱠᱤᱱᱛᱩ ᱩᱱᱠᱤᱱ ᱠᱩᱲᱤ ᱜᱤᱫᱽᱨᱟᱹ ᱮᱸᱜᱟᱛ ᱟᱯᱟᱛ ᱯᱟᱦᱴᱟ ᱠᱷᱚᱱᱟᱜ ᱜᱮ ᱵᱟᱹᱨᱭᱟᱹᱛ ᱠᱚᱠᱚ ᱡᱚᱢ ᱦᱚᱪᱚ ᱠᱚᱣᱟ᱾ ᱟᱨ ᱢᱚᱬᱮ ᱢᱩᱦᱡᱟᱹ ᱨᱮᱱ ᱦᱚᱲ ᱦᱚᱸᱠᱤᱱ ᱡᱚᱢ ᱦᱚᱪᱚ ᱫᱟᱲᱮᱭᱟᱠᱚᱣᱟ, ᱱᱚᱝᱠᱟᱱᱟᱜ ᱫᱤᱞ ᱢᱮᱱᱟᱜ ᱛᱟᱹᱠᱤᱱᱟ ᱥᱮ ᱫᱟᱲᱮ ᱢᱮᱱᱟᱜ ᱛᱟᱹᱠᱤᱱᱟ᱾ ᱚᱱᱟ ᱠᱷᱮᱛᱨᱮ ᱫᱚ ᱩᱱᱠᱤᱱ 12 ᱴᱟᱠᱟ ᱠᱤᱱ ᱡᱚᱢᱟ᱾ ᱟᱨ ᱚᱱᱟ ᱵᱚᱫᱚᱞ ᱛᱮ ᱩᱱᱠᱤᱱ ᱫᱚ ᱢᱟᱲᱟᱝ ᱪᱮᱛᱟᱱ ᱠᱷᱚᱱᱟᱜ ᱢᱟᱱᱮ ᱵᱟᱨᱮ ᱤᱛᱟᱹᱫ ᱠᱤᱱ ᱪᱮᱴᱟᱜᱮᱭᱟ᱾ ᱱᱚᱜᱼᱚ ᱱᱚᱝᱠᱟᱱᱟᱜ ᱟᱵᱚᱣᱟᱜ ᱥᱮᱨᱣᱟ ᱦᱚᱸ ᱢᱮᱱᱟᱜᱼᱟ᱾ ᱟᱫᱚ ᱱᱚᱜᱼᱚ ᱱᱟ ᱛᱮᱜᱮ ᱱᱟᱜ ᱠᱷᱟᱱ ᱱᱤᱛᱚᱜ ᱱᱚᱣᱟ ᱟᱵᱚᱣᱟᱜ ᱥᱟᱶᱛᱟ ᱨᱮᱫᱚ ᱠᱤᱱᱛᱩ ᱚᱠᱚᱭ ᱦᱚᱸ ᱢᱟᱹᱱᱢᱤ ᱢᱟᱹᱡᱷᱤᱭᱟᱜ ᱟᱹᱨᱤ ᱞᱮᱠᱟ ᱛᱮᱫᱚ ᱦᱩᱰᱤᱧ ᱦᱟᱯᱲᱟᱜ ᱫᱚ ᱵᱟᱹᱱᱩᱜ ᱵᱚᱱᱟ᱾ ᱡᱷᱚᱛᱚ ᱜᱮᱠᱚ ᱥᱚᱢᱟᱱᱟ, ᱢᱟᱹᱡᱷᱤ ᱟᱹᱨᱤ ᱴᱷᱮᱱ ᱫᱚ ᱡᱷᱚᱛᱚ ᱜᱮᱠᱚ ᱥᱚᱢᱟᱱᱟ᱾ ᱚᱸᱰᱮ ᱠᱤᱱᱛᱩ ᱚᱠᱚᱭ ᱦᱚᱸ ᱵᱟᱭ ᱦᱩᱰᱤᱧᱟ, ᱚᱠᱚᱭ ᱦᱚᱸ ᱵᱟᱭ ᱦᱟᱯᱲᱟᱜᱼᱟ ᱢᱟᱹᱡᱷᱤᱭᱟᱜ ᱟᱹᱨᱤ ᱞᱮᱠᱟ ᱛᱮᱫᱚ᱾ ᱟᱫᱚ ᱚᱱᱟ ᱛᱮᱜᱮ 3 ᱴᱟᱠᱟ, ᱚᱠᱚᱭ ᱚᱠᱟ ᱞᱮᱠᱟᱱᱟᱜ ᱥᱚᱢᱵᱷᱚᱵ ᱢᱮᱱᱟᱜ ᱛᱟᱭᱟ ᱩᱱᱤ ᱚᱱᱠᱟᱭ ᱵᱟᱯᱞᱟᱜᱼᱟ, ᱠᱤᱱᱛᱩ ᱢᱟᱹᱱ ᱫᱚ ᱠᱤᱱᱛᱩ ᱡᱷᱚᱛᱚ ᱜᱮ ᱢᱟᱹᱡᱷᱤ ᱯᱟᱦᱴᱟ ᱠᱷᱚᱱᱟᱜ ᱡᱷᱚᱛᱚ ᱢᱤᱫ ᱞᱮᱠᱟ ᱠᱚ ᱧᱟᱢᱟ᱾ ᱟᱫᱚ ᱚᱱᱟᱛᱮ 3 ᱴᱟᱠᱟ ᱠᱚ ᱴᱷᱟᱨᱟᱣ ᱠᱟᱫᱟ᱾ 3 ᱴᱟᱠᱟ ᱫᱚ ᱚᱠᱚᱭ ᱫᱩᱥᱛᱚ ᱯᱚᱨᱤᱵᱟᱨ ᱠᱟᱱᱟ ᱠᱚ ᱥᱮ ᱵᱟᱹᱱᱩᱜ ᱛᱟᱠᱚᱣᱟ ᱪᱮᱫ ᱦᱚᱸ, ᱩᱱᱠᱩ 3 ᱴᱟᱠᱟ ᱛᱮᱦᱚᱸ ᱠᱤᱱᱛᱩ ᱡᱚᱛᱚ ᱞᱮᱠᱟᱱᱟᱜ ᱢᱟᱹᱱ ᱫᱚ ᱧᱟᱢ ᱮᱫᱟ᱾ ᱚᱸᱰᱮ ᱫᱚ ᱫᱩᱣᱟᱹᱨ ᱵᱟᱯᱞᱟ ᱠᱟᱛᱮᱫ ᱦᱚᱸ ᱠᱩᱲᱤ ᱜᱤᱫᱽᱨᱟᱹ ᱫᱚ ᱜᱚᱝ ᱫᱟᱲᱮᱭᱟᱭ ᱠᱟᱱ ᱛᱟᱭᱟ᱾ 5 ᱴᱟᱠᱟ ᱦᱚᱸ ᱚᱱᱠᱟ ᱜᱮ, 12 ᱴᱟᱠᱟ ᱦᱚᱸ ᱚᱱᱠᱟ ᱜᱮ, ᱟᱨ 7 ᱴᱟᱠᱟ ᱦᱚᱸ ᱚᱱᱟᱛᱮ᱾ ᱚᱱᱟᱛᱮ ᱱᱤᱭᱟᱹ ᱯᱩᱱᱭᱟ ᱜᱮ ᱜᱚᱱᱚᱝ ᱫᱚᱠᱚ ᱜᱚᱴᱟ ᱟᱠᱟᱫ ᱛᱟᱵᱚᱱᱟ, 3 ᱴᱟᱠᱟ, 5 ᱴᱟᱠᱟ, 7 ᱴᱟᱠᱟ ᱟᱨ 12 ᱴᱟᱠᱟ᱾ ᱦᱮᱸ, ᱵᱩᱡᱷᱟᱹᱣ ᱮᱱᱟ? ᱦᱮᱸ, ᱴᱷᱤᱠ ᱟᱪᱷᱮ᱾ ᱟᱨ ᱱᱚᱣᱟ ᱯᱚᱨᱮ ᱨᱮᱱᱟᱜ ᱠᱩᱠᱞᱤ ᱫᱚ ᱱᱚᱣᱟ ᱛᱟᱦᱮᱸ ᱠᱟᱱᱟ ᱡᱮ ᱱᱤᱛᱚᱜᱟᱜ ᱚᱠᱛᱚ ᱨᱮ ᱧᱮᱞᱚᱜ ᱠᱟᱱᱟ ᱟᱹᱰᱤ ᱦᱚᱲ ᱡᱮ ᱟᱹᱰᱤ ᱠᱤᱪᱷᱩ ᱯᱚᱱ ᱞᱮᱠᱟ ᱛᱮᱠᱚ ᱦᱟᱛᱟᱣ ᱮᱫᱟ, ᱦᱩᱭ ᱫᱟᱲᱮᱭᱟᱜᱼᱟ ᱮᱴᱟᱜ ᱥᱟᱶᱛᱟ ᱨᱮ ᱡᱟᱦᱟᱸ ᱞᱮᱠᱟ ᱯᱚᱱ ᱯᱨᱚᱛᱷᱟ ᱢᱮᱱᱟᱜ ᱟᱠᱟᱫᱟ, ᱟᱞᱢᱟᱨᱤ, ᱜᱷᱩᱲᱤ ᱥᱮ ᱜᱟᱹᱰᱤ, ᱵᱟᱭᱤᱠ ᱮᱢᱟᱱ ᱠᱚ ᱢᱮᱱᱟᱜ ᱟᱠᱟᱫᱟ, ᱚᱱᱟ ᱠᱚᱨᱮᱱᱟᱜ ᱚᱨᱥᱚᱝ ᱟᱵᱚᱣᱟᱜ ᱥᱟᱶᱛᱟ ᱨᱮ ᱚᱠᱟ ᱞᱮᱠᱟ ᱠᱟᱛᱮ ᱦᱤᱡᱩᱜ ᱠᱟᱱᱟ ᱥᱮ ᱚᱠᱟ ᱞᱮᱠᱟ ᱠᱟᱛᱮ ᱵᱚᱱ ᱴᱮᱠᱟᱣ ᱫᱟᱨᱟᱢ ᱫᱟᱲᱮᱭᱟᱜᱼᱟ, ᱱᱚᱣᱟ ᱵᱟᱵᱚᱛ ᱢᱤᱫ ᱵᱟᱨ ᱠᱟᱛᱷᱟ᱾ ᱟᱫᱚ ᱱᱚᱣᱟ ᱫᱚ ᱢᱤᱫᱴᱟᱝ ᱜᱮ, ᱱᱚᱣᱟ ᱨᱮᱱᱟᱜ ᱡᱚᱵᱟᱵ ᱫᱚ ᱱᱚᱣᱟ ᱠᱟᱱᱟ, ᱟᱵᱚ ᱡᱩᱫᱤ ᱟᱵᱚᱣᱟᱜ ᱥᱟᱶᱛᱟ ᱵᱚᱱ ᱠᱩᱥᱤᱭᱟᱜᱼᱟ ᱵᱚᱱ, ᱫᱩᱞᱟᱹᱲᱟᱜᱼᱟ ᱵᱚᱱ, ᱡᱮ ᱱᱚᱜᱼᱚᱭ ᱡᱮ ᱱᱚᱣᱟ ᱢᱟᱲᱟᱝ ᱨᱮᱵᱚᱱ ᱜᱟᱞᱢᱟᱨᱟᱣ ᱠᱮᱜᱼᱟ ᱡᱮ ᱟᱵᱚᱣᱟᱜ ᱥᱟᱶᱛᱟ ᱨᱮᱫᱚ ᱢᱟᱹᱡᱷᱤ ᱟᱹᱨᱤ ᱫᱚ ᱱᱚᱝᱠᱟᱱ ᱟᱹᱨᱤ ᱠᱟᱱ ᱛᱟᱵᱚᱱᱟ, ᱢᱤᱫᱴᱟᱝ ᱚᱠᱚᱭ ᱪᱮᱫ ᱦᱚᱸ ᱵᱟᱹᱱᱩᱜ ᱛᱟᱭᱟ, ᱩᱱᱤ ᱦᱚᱸ ᱠᱩᱲᱤ ᱜᱤᱫᱽᱨᱟᱹ ᱢᱮᱱᱟᱭ ᱛᱟᱭᱟ, ᱠᱚᱲᱟ ᱜᱤᱫᱽᱨᱟᱹ ᱦᱚᱸ ᱢᱮᱱᱟᱭ ᱛᱟᱭᱟ᱾ ᱟᱫᱚ ᱱᱩᱠᱤᱱ ᱫᱚ ᱠᱤᱱᱛᱩ ᱥᱟᱶᱛᱟ ᱨᱮᱱᱟᱜ ᱟᱹᱨᱤ ᱞᱮᱠᱟᱛᱮ ᱠᱤᱱᱛᱩ ᱵᱟᱹᱠᱤᱱ ᱦᱩᱰᱤᱧᱚᱜᱼᱟ᱾ ᱢᱟᱹᱡᱷᱤ ᱟᱹᱨᱤ ᱠᱤᱱᱛᱩ ᱩᱱᱠᱤᱱ ᱫᱚ ᱢᱟᱱᱮ ᱚᱠᱟ ᱴᱷᱮᱱ ᱦᱚᱸ ᱚᱝᱥᱚ ᱫᱚ ᱵᱟᱹᱱᱩᱜ, ᱵᱟᱝ ᱠᱚᱢ ᱛᱟᱹᱠᱤᱱᱟ ᱡᱮ ᱩᱱᱠᱤᱱ ᱫᱚ ᱢᱟᱹᱡᱷᱤ ᱟᱹᱨᱤ ᱞᱮᱠᱟᱛᱮ ᱦᱩᱰᱤᱧᱚᱜᱼᱟ ᱠᱤᱱ ᱥᱮ ᱢᱟᱱᱮ ᱢᱟᱹᱱ ᱫᱚ ᱵᱟᱹᱠᱤᱱ ᱧᱟᱢᱟ᱾ ᱟᱫᱚ ᱱᱚᱜᱼᱚ ᱱᱟ ᱡᱩᱫᱤ ᱵᱚᱱ ᱢᱟᱹᱱᱟᱜᱼᱟ, ᱟᱵᱚᱣᱟᱜ ᱥᱟᱶᱛᱟ ᱡᱩᱫᱤ ᱵᱚᱱ ᱢᱟᱹᱱᱟᱜᱼᱟ, ᱛᱟᱦᱚᱞᱮ ᱠᱤᱱᱛᱩ ᱱᱚᱣᱟ ᱚᱨᱥᱚᱝ ᱠᱚᱫᱚ ᱟᱵᱚ ᱴᱷᱮᱱ ᱫᱚ ᱪᱮᱫ ᱦᱚᱸ ᱵᱟᱝ ᱠᱟᱱᱟ᱾ ᱪᱮᱫᱟᱜ ᱥᱮ ᱟᱢ ᱫᱚ ᱢᱮᱱᱟᱜ ᱦᱚᱛᱮᱡ ᱛᱮ ᱚᱱᱟ ᱫᱚᱢ ᱮᱢᱟ ᱫᱮᱭᱟ, ᱠᱤᱱᱛᱩ ᱱᱚᱣᱟ ᱧᱮᱞ ᱧᱮᱞ ᱛᱮ ᱥᱟᱶᱛᱟ ᱨᱮ ᱡᱩᱫᱤ ᱚᱱᱟ ᱵᱚᱞᱚᱭᱮᱱᱟ, ᱛᱟᱦᱚᱞᱮ ᱚᱠᱚᱭ ᱵᱟᱹᱱᱩᱜ ᱛᱟᱭᱟ, ᱛᱟᱦᱚᱞᱮ ᱩᱱᱤ ᱫᱚ ᱠᱤᱱᱛᱩ ᱵᱟᱭ ᱮᱢ ᱫᱟᱲᱮᱭᱟᱜᱼᱟ, ᱛᱟᱦᱚᱞᱮ ᱩᱱᱤ ᱫᱚ ᱠᱤᱱᱛᱩ ᱦᱩᱰᱤᱧᱚᱜ ᱠᱟᱱᱟ᱾ ᱱᱚᱜᱼᱚᱭ ᱡᱮ ᱢᱤᱫᱴᱟᱝ ᱥᱟᱶᱛᱟ ᱪᱮᱛᱟᱱ ᱨᱮ ᱢᱟᱹᱱ, ᱟᱢ ᱫᱚ ᱠᱤᱱᱛᱩ ᱮᱢᱚᱜ ᱫᱚ ᱵᱟᱝ ᱵᱟᱨᱚᱱᱮᱫ ᱢᱮᱭᱟ, ᱟᱢ ᱫᱚ ᱢᱮᱱᱟᱜ ᱛᱟᱢᱟ, ᱮᱢ ᱫᱟᱲᱮᱭᱟᱜᱼᱟ, ᱠᱤᱱᱛᱩ ᱱᱚᱜᱼᱚᱭ ᱡᱮ ᱥᱟᱶᱛᱟ ᱫᱚ ᱚᱠᱟ ᱠᱚ ᱢᱮᱛᱟᱜ ᱠᱟᱱᱟ, ᱵᱟᱱᱟᱨ ᱯᱟᱦᱴᱟ ᱨᱮᱱ ᱢᱟᱹᱡᱷᱤ ᱜᱚᱰᱮᱛ ᱡᱚᱠᱷᱚᱱ ᱠᱚ ᱫᱩᱲᱩᱵ ᱠᱟᱱᱟ, ᱚᱱᱟᱜᱮ ᱩᱱ ᱡᱚᱠᱷᱚᱡ ᱫᱚ ᱥᱟᱶᱛᱟ ᱤᱫᱤ ᱠᱟᱛᱮ ᱠᱤᱱ ᱫᱩᱲᱩᱵ ᱠᱟᱱᱟ, ᱩᱱ ᱡᱚᱠᱷᱚᱡ ᱚᱱᱟ ᱫᱚᱠᱤᱱ ᱧᱮᱞ ᱧᱟᱢᱟ᱾ ᱩᱱ ᱡᱚᱠᱷᱚᱱ ᱵᱟᱝ ᱮᱢ ᱠᱟᱛᱮ ᱟᱢ ᱫᱚ ᱮᱴᱟᱜ ᱥᱚᱢᱚᱭ ᱮᱢᱟᱭ ᱢᱮᱥᱮ᱾ ᱟᱢᱟᱜ ᱤᱛᱩᱫ ᱥᱤᱸᱫᱩᱨ ᱦᱩᱭᱱᱟ, ᱵᱟᱯᱞᱟ ᱦᱩᱭᱱᱟ, ᱫᱚᱥᱟᱨ ᱦᱤᱞᱳᱜ ᱟᱢ ᱫᱚ ᱨᱮᱞ ᱜᱟᱹᱰᱤ ᱵᱩᱠ ᱠᱟᱛᱮ ᱟᱢ ᱫᱚ ᱤᱫᱤᱭᱟᱭ ᱛᱟᱢ, ᱚᱠᱚᱭ ᱦᱚᱸ ᱵᱟᱭ ᱵᱟᱨᱚᱱ ᱢᱮᱭᱟ᱾ ᱥᱟᱶᱛᱟ ᱫᱚ ᱚᱸᱰᱮ ᱵᱟᱠᱚ ᱧᱮᱞ ᱧᱟᱢ ᱞᱟᱜᱼᱟ᱾ ᱥᱟᱶᱛᱟ ᱡᱚᱠᱷᱚᱱ ᱠᱚ ᱧᱮᱞ ᱧᱟᱢᱟ, ᱥᱟᱶᱛᱟ ᱫᱚ ᱩᱱᱠᱩ ᱠᱟᱱᱟ ᱠᱚ, ᱢᱟᱹᱡᱷᱤ ᱜᱚᱰᱮᱛ ᱡᱚᱠᱷᱚᱱ ᱠᱚ ᱫᱩᱲᱩᱵ ᱟᱠᱟᱱᱟ, ᱚᱱᱟ ᱛᱟᱞᱟᱨᱮ ᱡᱚᱠᱷᱚᱱ ᱜᱮᱢ ᱮᱢ ᱠᱟᱱᱟ, ᱩᱱ ᱜᱮᱛᱚ ᱚᱱᱟ ᱥᱟᱶᱛᱟ ᱧᱮᱞ ᱧᱟᱢᱮᱫ ᱛᱟᱢᱟ᱾ ᱚᱱᱟ ᱡᱩᱫᱤ ᱩᱱ ᱡᱚᱠᱷᱚᱱ ᱵᱟᱢ ᱮᱢ ᱠᱮᱭᱟ, ᱛᱟᱦᱚᱞᱮ ᱠᱤᱱᱛᱩ ᱵᱟᱝ ᱮᱢᱚᱜ ᱠᱟᱱᱟ ᱠᱟᱛᱷᱟ, ᱱᱚᱝᱠᱟᱱ ᱠᱟᱛᱷᱟ ᱫᱚ ᱵᱟᱝ ᱠᱟᱱᱟ᱾ ᱩᱱᱤᱭᱟᱜ ᱡᱟᱦᱟᱸ ᱮᱢ ᱞᱟᱹᱜᱤᱫ ᱛᱮ ᱟᱢ ᱡᱟᱦᱟᱸ ᱢᱚᱱᱮ ᱯᱮᱨᱮᱡᱚᱜ ᱠᱟᱱ ᱛᱟᱢᱟ ᱮᱵᱚᱝ ᱩᱱᱤᱢ ᱩᱯᱠᱟᱹᱨᱮ ᱠᱟᱱᱟ ᱥᱮ ᱩᱱᱤᱢ ᱮᱢᱟᱭ ᱠᱟᱱᱟ, ᱤᱱᱟᱹ ᱜᱮᱛᱚ ᱚᱱᱟ ᱨᱮᱱᱟᱜ ᱨᱮᱡᱟᱞᱴ ᱤᱭᱟᱹ ᱫᱚ ᱚᱱᱟ ᱠᱟᱱ ᱜᱮᱭᱟ ᱛᱚ᱾ ᱩᱱᱤᱢ ᱮᱢᱟᱭ ᱠᱟᱱᱟ, ᱟᱢᱟᱜ ᱢᱮᱱᱟᱜ ᱛᱟᱢᱟ, ᱮᱢᱟᱭ ᱠᱟᱱᱟ, ᱴᱷᱤᱠ ᱟᱪᱷᱮ, ᱮᱢᱟᱭ ᱢᱮ᱾ ᱛᱟᱨ ᱢᱟᱱᱮ ᱥᱟᱶᱛᱟ ᱪᱮᱛᱟᱱ ᱨᱮ ᱵᱟᱢ ᱮᱢᱟᱭ ᱠᱷᱟᱱ ᱠᱤ ᱵᱟᱝ ᱜᱟᱱᱚᱜᱼᱟ? ᱟᱫᱚ ᱱᱚᱜᱼᱚ ᱱᱟ ᱜᱮ ᱦᱩᱭᱩᱜ ᱠᱟᱱᱟ, ᱥᱟᱶᱛᱟ ᱪᱮᱛᱟᱱ ᱨᱮ ᱟᱵᱚᱣᱟᱜ ᱡᱩᱫᱤ ᱢᱟᱹᱱ ᱛᱟᱦᱮᱱ ᱛᱟᱵᱚᱱᱟ, ᱥᱟᱶᱛᱟ ᱡᱩᱫᱤ ᱵᱚᱱ ᱫᱩᱞᱟᱹᱲᱟᱜᱼᱟ, ᱠᱟᱨᱚᱱ ᱥᱟᱶᱛᱟ ᱫᱚ ᱱᱚᱝᱠᱟᱱ ᱠᱟᱱ ᱥᱟᱶᱛᱟ ᱟᱹᱨᱤ ᱫᱚ ᱡᱮ ᱟᱵᱚ ᱫᱚ ᱚᱠᱚᱭ ᱦᱚᱸ ᱵᱟᱠᱚ ᱦᱩᱰᱤᱧᱟ, ᱵᱟᱠᱚ ᱦᱟᱯᱲᱟᱜᱼᱟ᱾ ᱥᱟᱶᱛᱟ ᱨᱮᱱᱟᱜ ᱟᱹᱨᱤ ᱫᱚ ᱱᱚᱝᱠᱟᱱ ᱠᱟᱱᱟ᱾ ᱟᱫᱚ ᱚᱸᱰᱮ ᱫᱚ ᱢᱟᱹᱡᱷᱤ ᱫᱚ ᱚᱸᱰᱮ ᱫᱚ ᱵᱟᱭ ᱧᱮᱞ ᱞᱟᱹᱜᱤᱫᱚᱜᱼᱟ᱾ ᱟᱫᱚ ᱱᱩᱠᱩ ᱡᱮᱦᱮᱛᱩ ᱟᱵᱚ ᱫᱚ ᱢᱟᱹᱡᱷᱤᱭᱟᱜ ᱠᱟᱛᱷᱟ ᱟᱹᱨᱤ ᱵᱟᱵᱚᱱ ᱢᱟᱱᱟᱣ ᱦᱚᱛᱮᱡ ᱛᱮᱜᱮ ᱢᱟ ᱮᱴᱟᱜ ᱚᱨᱥᱚᱝ ᱫᱚ ᱵᱚᱞᱚᱱ ᱠᱟᱱᱟ᱾ ᱱᱟᱜ ᱠᱷᱟᱱ ᱟᱵᱚ ᱡᱩᱫᱤ ᱢᱟᱹᱡᱷᱤ ᱟᱹᱨᱤ ᱵᱚᱱ ᱵᱟᱛᱟᱣ ᱠᱮᱭᱟ, ᱛᱟᱦᱚᱞᱮ ᱮᱴᱟᱜ ᱚᱨᱥᱚᱝ ᱵᱚᱞᱚ ᱨᱮᱱᱟᱜ ᱠᱟᱛᱷᱟ ᱜᱮ ᱵᱟᱝ ᱠᱟᱱᱟ᱾ ᱢᱟᱹᱡᱷᱤ ᱛᱤᱥ ᱦᱚᱸ ᱵᱟᱭ ᱢᱮᱱᱟ ᱡᱮ ᱫᱮᱱ ᱱᱚᱣᱟ ᱠᱚ, ᱱᱚᱣᱟ ᱠᱚ ᱮᱢ ᱢᱮ᱾ ᱚᱱᱟ ᱫᱚ ᱱᱚᱰᱮ ᱫᱚ ᱟᱵᱚ ᱫᱚᱵᱚᱱ ᱢᱮᱱ ᱠᱟᱱᱟ ᱡᱮ ᱱᱩᱭ ᱫᱚ ᱤᱧᱤᱡ ᱜᱤᱫᱽᱨᱟᱹ ᱠᱟᱱᱟᱭ, ᱤᱧᱤᱡ ᱠᱩᱲᱤ ᱜᱤᱫᱽᱨᱟᱹ, ᱤᱧᱤᱡ ᱠᱚᱲᱟ ᱜᱤᱫᱽᱨᱟᱹ ᱠᱟᱱᱟ᱾ ᱵᱟᱝᱟ, ᱩᱱᱤ ᱫᱚ ᱚᱸᱰᱮ ᱫᱚ ᱟᱢᱤᱡ ᱠᱚᱲᱟ ᱜᱤᱫᱽᱨᱟᱹ, ᱟᱢᱤᱡ ᱠᱩᱲᱤ ᱜᱤᱫᱽᱨᱟᱹ ᱫᱚ ᱵᱟᱝ ᱠᱟᱱᱟ᱾ ᱥᱟᱶᱛᱟ ᱡᱚᱠᱷᱚᱱᱮ ᱫᱩᱲᱩᱵ ᱟᱠᱟᱱᱟ, ᱢᱟᱹᱡᱷᱤ ᱠᱚᱴᱷᱮᱱ ᱡᱚᱠᱷᱚᱱᱮ ᱫᱩᱲᱩᱵ ᱟᱠᱟᱱᱟ, ᱩᱱᱤ ᱫᱚ ᱢᱟᱹᱡᱷᱤ ᱦᱚᱯᱚᱱ ᱠᱟᱱᱟᱭ᱾ ᱟᱢ ᱫᱚᱢ ᱡᱟᱱᱟᱢ ᱦᱟᱨᱟ ᱟᱠᱟᱫᱮᱭᱟ, ᱠᱤᱱᱛᱩ ᱥᱟᱶᱛᱟ ᱞᱮᱠᱟ ᱛᱮᱫᱚ ᱠᱤᱱᱛᱩ ᱩᱱᱤ ᱫᱚ ᱢᱟᱹᱡᱷᱤ ᱦᱚᱯᱚᱱ ᱠᱟᱱᱟᱭ᱾ ᱢᱟᱹᱡᱷᱤᱭᱟᱜ ᱚᱠᱟ ᱟᱹᱨᱤ ᱢᱮᱱᱟᱜ ᱛᱟᱭᱟ, ᱚᱱᱟ ᱵᱟᱛᱟᱣ ᱦᱩᱭᱩᱜ ᱛᱟᱢᱟ, ᱛᱚᱵᱮ ᱠᱷᱟᱱ ᱜᱮ ᱴᱷᱤᱠ ᱛᱟᱦᱮᱱᱟ᱾ ᱟᱫᱚ ᱚᱸᱰᱮ ᱫᱚ ᱩᱱᱠᱩ ᱫᱚ ᱢᱟᱹᱡᱷᱤ ᱫᱚ ᱵᱟᱵᱚᱱ ᱵᱟᱛᱟᱣ ᱠᱚᱣᱟ᱾ ᱚᱸᱰᱮ ᱢᱟᱹᱡᱷᱤ ᱡᱩᱫᱤ ᱵᱚᱱ ᱵᱟᱛᱟᱣ ᱠᱚᱣᱟ, ᱢᱟᱹᱡᱷᱤᱭᱟᱜ ᱟᱹᱨᱤ ᱡᱩᱫᱤ ᱵᱚᱱ ᱵᱟᱛᱟᱣᱟ, ᱛᱟᱦᱚᱞᱮ ᱠᱤᱱᱛᱩ ᱚᱸᱰᱮ ᱫᱚ ᱮᱴᱟᱜ ᱦᱚᱲ ᱴᱷᱮᱱ ᱦᱤᱡᱩᱜ ᱨᱮᱱᱟᱜ ᱠᱳᱱᱳ ᱯᱨᱚᱥᱱᱚ ᱜᱮ ᱵᱟᱝ ᱦᱤᱡᱩᱜᱼᱟ᱾ ᱪᱮᱫᱟᱜ ᱥᱮ ᱩᱱᱤ ᱫᱚ ᱜᱤᱫᱽᱨᱟᱹ ᱫᱚ ᱟᱢᱤᱡ ᱫᱚ ᱵᱟᱝ ᱠᱟᱱᱟᱭ᱾ ᱩᱱ ᱫᱚ ᱢᱟᱹᱡᱷᱤ ᱟᱹᱨᱤ ᱛᱮ ᱡᱚᱠᱷᱚᱱ ᱟᱢ ᱫᱚ ᱩᱱᱤ ᱫᱚᱢ ᱮᱢᱟᱭ ᱠᱟᱱᱟ, ᱢᱟᱹᱡᱷᱤ ᱴᱷᱮᱱ ᱢᱟᱹᱡᱷᱤᱭᱟᱜ ᱟᱹᱨᱤ ᱚᱠᱟ ᱞᱮᱠᱟ ᱢᱮᱱᱟᱜ ᱛᱟᱭᱟ, ᱚᱱᱟ ᱡᱩᱫᱤ ᱢᱟᱱᱟᱣ ᱵᱟᱛᱟᱣᱟ, ᱮᱸᱰᱮᱠᱷᱟᱱ ᱫᱚ ᱟᱢ ᱴᱷᱮᱱ ᱠᱷᱚᱱᱟᱜ ᱧᱟᱢ ᱨᱮᱱᱟᱜ ᱠᱟᱛᱷᱟ ᱫᱚ ᱵᱟᱝ ᱠᱟᱱᱟ᱾ ᱟᱢ ᱫᱚ ᱛᱟᱦᱮᱱ ᱛᱟᱢ ᱵᱟᱝ ᱛᱟᱢ, ᱢᱟᱹᱡᱷᱤ ᱚᱠᱟ ᱞᱮᱠᱟ ᱢᱮᱱᱟᱜ ᱛᱟᱭᱟ ᱚᱱᱠᱟᱭ ᱮᱢᱟᱭᱟ᱾ ᱢᱟᱹᱡᱷᱤ ᱡᱟᱦᱟᱸ ᱛᱤᱱ ᱩᱰᱟᱹᱝ ᱮᱢ ᱛᱮᱱᱟᱜ ᱢᱮᱱᱟᱜ ᱛᱟᱭᱟ, ᱤᱱᱟᱹᱜᱮᱭ ᱮᱢᱟᱭᱟ, ᱚᱱᱟ ᱠᱷᱚᱱᱟᱜ ᱫᱚ ᱵᱟᱹᱲᱛᱤ ᱵᱟᱭ ᱮᱢᱟᱭᱟ᱾ ᱵᱟᱹᱲᱛᱤ ᱦᱚᱸ ᱵᱟᱭ ᱮᱢᱟᱭᱟ, ᱠᱚᱢ ᱦᱚᱸ ᱵᱟᱭ, ᱠᱤᱱᱛᱩ ᱵᱟᱱᱟ ᱦᱚᱲ ᱜᱮ ᱵᱟᱠᱚ ᱧᱟᱢᱟ᱾ ᱟᱪᱪᱷᱟ, ᱟᱭᱢᱟ ᱥᱟᱨᱦᱟᱣ᱾ ᱟᱨ ᱡᱟᱦᱟᱱᱟᱜ ᱠᱩᱠᱞᱤ ᱡᱩᱫᱤ ᱢᱮᱱᱟᱜ ᱠᱷᱟᱱ? ᱦᱮᱸ ᱜᱚᱝᱠᱮ, ᱤᱧᱟᱹᱜ ᱢᱤᱫᱴᱟᱝ ᱠᱩᱠᱞᱤ ᱢᱮᱱᱟᱜᱼᱟ ᱡᱮ ᱱᱚᱣᱟ ᱪᱩᱢᱟᱹᱨ ᱨᱮ ᱵᱮᱵᱚᱦᱟᱨ ᱡᱟᱦᱟᱸ ᱦᱩᱲᱩ, ᱫᱩᱵᱵᱟ ᱜᱷᱟᱥ, ᱯᱟᱱ ᱥᱟᱠᱟᱢ ᱟᱛᱮ ᱡᱟᱦᱟᱸ ᱪᱩᱢᱟᱹᱨ, ᱱᱚᱣᱟ ᱠᱚ ᱡᱤᱱᱤᱥ ᱯᱚᱛᱨᱚ ᱵᱮᱵᱚᱦᱟᱨ ᱨᱮᱱᱟᱜ ᱵᱮᱠᱠᱷᱟ ᱫᱚ ᱪᱮᱫ ᱠᱟᱱᱟ ᱱᱚᱣᱟ ᱛᱟᱭᱱᱚᱢ ᱨᱮ? ᱟᱫᱚ ᱱᱚᱣᱟ ᱨᱮᱱᱟᱜ ᱠᱩᱠᱞᱤ ᱨᱮᱱᱟᱜ ᱛᱮᱞᱟ ᱦᱚᱸ ᱢᱟᱲᱟᱝ ᱨᱮᱜᱮ ᱵᱚᱱ ᱜᱟᱞᱢᱟᱨᱟᱣ ᱠᱟᱫᱟ᱾ ᱠᱷᱟᱱ ᱡᱟᱦᱟᱱᱟᱜ ᱠᱟᱹᱢᱤ ᱨᱮ ᱚᱱᱠᱟ ᱡᱚᱠᱷᱚᱱ ᱜᱮᱵᱚᱱ ᱥᱟᱹᱜᱩᱱ ᱠᱟᱹᱢᱤ ᱨᱮ ᱢᱤᱫᱴᱟᱝ ᱵᱚᱱ ᱪᱟᱞᱟᱜᱼᱟ, ᱫᱷᱚᱨᱚᱢ ᱠᱟᱹᱢᱤ ᱨᱮ ᱡᱚᱠᱷᱚᱱ ᱵᱚᱱ ᱪᱟᱞᱟᱜᱼᱟ, ᱫᱷᱚᱨᱚᱢ ᱠᱟᱹᱢᱤ ᱨᱮ ᱡᱚᱠᱷᱚᱱ ᱵᱚᱱ ᱪᱟᱞᱟᱜ ᱠᱟᱱᱟ, ᱚᱱᱟ ᱥᱚᱵ ᱥᱚᱢᱚᱭ ᱵᱚᱱ ᱠᱷᱚᱡᱚᱜᱼᱟ ᱡᱮᱢᱚᱱ ᱥᱟᱹᱜᱩᱱᱚᱜ ᱛᱤᱧ ᱢᱟ᱾ ᱟᱫᱚ ᱚᱱᱟ ᱜᱮ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ᱵᱚᱸᱜᱟ ᱫᱟᱲᱮ᱾ ᱱᱚᱣᱟ ᱫᱚ ᱦᱩᱭᱩᱜ ᱠᱟᱱᱟ ᱵᱚᱸᱜᱟ ᱫᱟᱲᱮ, ᱚᱱᱮ ᱡᱮ ᱟᱵᱚ ᱵᱚᱱ ᱪᱩᱢᱟᱹᱲᱟ ᱠᱚᱣᱟ, ᱟᱫᱣᱟ ᱪᱟᱣᱞᱮ, ᱫᱷᱩᱵᱤ ᱜᱷᱟᱥ, ᱥᱩᱞᱛᱟᱹ ᱥᱮᱸᱜᱮᱞ, ᱱᱚᱣᱟ ᱠᱚᱫᱚ ᱦᱩᱭᱩᱜ ᱠᱟᱱᱟ ᱵᱚᱸᱜᱟ ᱫᱟᱲᱮ ᱠᱟᱱᱟ᱾ ᱥᱩᱞᱛᱟᱹ ᱥᱮᱸᱜᱮᱞ ᱫᱚ ᱚᱠᱚᱭ ᱠᱟᱱᱟᱭ? ᱟᱵᱚᱭᱤᱡ ᱡᱷᱚᱛᱚ ᱠᱷᱚᱱᱟᱜ ᱢᱟᱨᱟᱝ ᱵᱚᱸᱜᱟ ᱡᱟᱦᱟᱸ ᱵᱚᱨᱢᱟ, ᱦᱮᱸ ᱥᱮ? ᱩᱱᱤ ᱵᱚᱨᱢᱟ ᱡᱩᱫᱤ ᱵᱟᱭ ᱛᱟᱦᱮᱸ ᱠᱚᱜᱼᱟ, ᱚᱱᱟ ᱫᱷᱟᱹᱨᱛᱤ ᱦᱚᱸ ᱵᱟᱝ ᱛᱟᱦᱮᱸ ᱠᱚᱜᱼᱟ, ᱟᱨ ᱱᱤᱛᱚᱜ ᱫᱚ ᱢᱟᱹᱱᱢᱤ ᱦᱚᱸ ᱵᱟᱠᱚ ᱵᱟᱹᱫ ᱵᱟᱲᱟ ᱠᱚᱜᱼᱟ, ᱫᱟᱨᱮ ᱱᱟᱹᱲᱤ ᱪᱮᱫ ᱦᱚᱸ ᱵᱟᱝ ᱛᱟᱦᱮᱸ ᱠᱚᱜᱼᱟ᱾ ᱱᱚᱣᱟ ᱫᱚ ᱦᱩᱭᱩᱜ ᱠᱟᱱᱟ ᱢᱟᱨᱟᱝ ᱩᱛᱟᱹᱨ ᱟᱵᱚᱣᱟᱜ ᱥᱟᱬᱮᱥ ᱨᱮᱱᱟᱜ ᱠᱟᱛᱷᱟ ᱠᱟᱱᱟ᱾ ᱱᱟᱜ ᱠᱷᱟᱱ ᱡᱟᱭᱦᱳᱠ ᱟᱨᱠᱤ ᱱᱚᱣᱟ ᱟᱞᱳᱪᱚᱱᱟ ᱯᱨᱚᱥᱚᱝᱜᱚ ᱛᱮ ᱱᱚᱰᱮ ᱠᱷᱟᱱ ᱞᱟᱹᱭ ᱦᱚᱸ ᱫᱚᱨᱠᱟᱨ ᱠᱟᱱ ᱜᱮᱭᱟ᱾ ᱠᱷᱟᱱ ᱟᱵᱚ ᱡᱩᱫᱤ ᱱᱚᱣᱟ ᱵᱚᱨᱢᱟ ᱡᱩᱫᱤ ᱵᱟᱭ ᱛᱟᱦᱮᱸ ᱠᱚᱜᱼᱟ, ᱛᱟᱦᱚᱞᱮ ᱠᱤᱱᱛᱩ ᱢᱟᱹᱱᱢᱤ ᱫᱚ ᱵᱟᱵᱚᱱ ᱦᱩᱭ ᱠᱚᱜᱼᱟ, ᱵᱟᱵᱚᱱ ᱵᱮᱱᱟᱣ ᱠᱚᱜᱼᱟ᱾ ᱫᱟᱨᱮ ᱱᱟᱹᱲᱤ ᱦᱚᱸ ᱵᱟᱵᱚᱱ ᱧᱟᱢ ᱠᱮᱭᱟ, ᱟᱨ ᱱᱩᱠᱩ ᱡᱤᱵᱽ ᱡᱤᱭᱟᱹᱞᱤ ᱵᱟᱵᱚᱱ ᱛᱟᱦᱮᱸ ᱠᱚᱜᱼᱟ, ᱪᱮᱫ ᱦᱚᱸ ᱵᱟᱝ ᱛᱟᱦᱮᱸ ᱠᱚᱜᱼᱟ᱾ ᱮᱱᱟᱱ ᱡᱮᱢᱚᱱ ᱥᱩᱱ ᱨᱮᱜᱮ ᱛᱟᱦᱮᱸ ᱞᱮᱱ ᱛᱟᱦᱮᱸᱫ ᱠᱷᱟᱱ, ᱱᱤᱛᱚᱜ ᱫᱚ ᱟᱵᱚᱣᱟᱜ ᱠᱟᱹᱴᱤᱡ ᱱᱚᱰᱮ ᱵᱚᱱ ᱦᱤᱡᱩᱜᱼᱟ ᱠᱷᱟᱱ ᱛᱟᱭᱱᱚᱢ ᱥᱮᱫ, ᱡᱮ ᱢᱤᱫ ᱥᱚᱢᱚᱭ ᱫᱚ ᱱᱚᱣᱟ ᱫᱷᱟᱹᱨᱛᱤ ᱫᱚ ᱪᱮᱫ ᱱᱚᱣᱟ ᱟᱝ ᱜᱮ, ᱚᱱᱟ ᱥᱩᱱ ᱜᱮ ᱛᱟᱦᱮᱸ ᱞᱮᱱ ᱛᱟᱦᱮᱸ ᱠᱟᱱ, ᱧᱩᱛ ᱜᱮ ᱛᱟᱦᱮᱸ ᱞᱮᱱ ᱛᱟᱦᱮᱸ ᱠᱟᱱ᱾ ᱟᱫᱚ ᱱᱚᱜᱼᱚ ᱱᱟ ᱠᱚ ᱟᱵᱚᱨᱮᱱ ᱦᱟᱯᱲᱟᱢ ᱠᱚ ᱥᱮ ᱟᱵᱚᱨᱮᱱ ᱵᱚᱸᱜᱟ ᱵᱩᱨᱩ ᱡᱟᱦᱟᱸ ᱟᱵᱚ ᱴᱷᱮᱱ ᱠᱚ ᱮᱢ ᱪᱟᱞ ᱟᱠᱟᱫ ᱵᱚᱱᱟ, ᱥᱩᱱ ᱜᱮ ᱛᱟᱦᱮᱸ ᱞᱮᱱ ᱛᱟᱦᱮᱸ ᱠᱟᱱ, ᱧᱩᱛ ᱜᱮ ᱛᱟᱦᱮᱸ ᱞᱮᱱ ᱛᱟᱦᱮᱸ ᱠᱟᱱ, ᱱᱚᱣᱟ ᱨᱮ ᱱᱤᱛᱚᱜ ᱫᱚ ᱚᱣᱟᱱ ᱠᱟᱛᱮ ᱱᱤᱛᱚᱜ ᱫᱚ ᱱᱚᱜᱼᱚᱭ ᱫᱷᱟᱹᱨᱛᱤ ᱵᱚᱱ ᱧᱟᱢ ᱠᱮᱜᱼᱟ᱾ ᱫᱷᱟᱹᱨᱛᱤ ᱨᱮ ᱱᱤᱛᱚᱜ ᱫᱚ ᱱᱚᱜᱼᱚᱭ ᱡᱮᱢᱚᱱ ᱵᱮᱲᱟ, ᱪᱟᱸᱫᱚ, ᱦᱚᱭ, ᱨᱤᱢᱤᱞ, ᱫᱟᱜ, ᱱᱚᱜᱼᱚᱭ ᱡᱟᱦᱟᱸ ᱵᱚᱱ ᱧᱟᱢ ᱠᱮᱫᱟ, ᱱᱚᱣᱟ ᱠᱚ ᱡᱷᱚᱛᱚ ᱜᱮ ᱱᱟᱜ ᱠᱷᱟᱱ ᱟᱵᱚᱨᱮᱱ ᱱᱩᱠᱩ ᱡᱟᱦᱟᱸ ᱥᱤᱥᱤᱨᱡᱟᱹᱣᱤᱡᱟᱜ ᱱᱚᱣᱟ ᱫᱚ ᱮᱱᱮᱢ ᱠᱟᱱᱟ, ᱩᱱᱤᱭᱟᱜ ᱜᱮ᱾ ᱟᱨ ᱩᱱᱤᱭᱟᱜ ᱜᱮ, ᱩᱱᱤ ᱨᱮᱱ ᱜᱮ ᱱᱚᱜᱼᱚᱭ ᱡᱟᱦᱟᱸ ᱢᱮᱱᱟᱜ ᱠᱚᱣᱟ, ᱡᱚᱠᱷᱮᱡ ᱨᱮ ᱩᱱᱤ ᱫᱚ ᱵᱤᱵᱷᱤᱱᱱᱚ ᱡᱟᱭᱜᱟ ᱨᱮ ᱵᱤᱵᱷᱤᱱᱱᱚ ᱞᱮᱠᱟᱛᱮ ᱩᱱᱤ ᱫᱚᱭ ᱩᱯᱮᱞᱚᱜ ᱠᱟᱱᱟ, ᱥᱮ ᱫᱚᱨᱠᱟᱨ ᱨᱮ ᱩᱱᱤ ᱫᱚᱭ ᱵᱮᱲᱟ ᱠᱟᱱᱟ, ᱩᱱᱤ ᱫᱚᱭ ᱫᱟᱜ ᱠᱟᱱᱟ, ᱩᱱᱤ ᱫᱚᱭ ᱦᱟᱥᱟ ᱠᱟᱱᱟ, ᱩᱱᱤ ᱫᱚᱭ ᱫᱟᱨᱮ ᱠᱟᱱᱟ, ᱩᱱᱤ ᱫᱚᱭ ᱢᱟᱹᱱᱢᱤ ᱠᱟᱱᱟ᱾ ᱱᱚᱜᱼᱚᱭ ᱡᱮ ᱱᱚᱣᱟ ᱠᱚᱨᱮᱱᱟᱜ ᱡᱷᱚᱛᱚ ᱢᱟᱜ ᱜᱮ ᱥᱤᱥᱤᱨᱡᱟᱹᱣᱤᱡᱟᱜ ᱜᱮ, ᱚᱱᱟ ᱫᱚ ᱚᱠᱟ ᱡᱚᱠᱷᱮᱡ ᱚᱠᱟ ᱞᱮᱠᱟ, ᱚᱱᱟ ᱜᱮ ᱦᱩᱭᱩᱜ ᱠᱟᱱᱟ ᱵᱚᱸᱜᱟ ᱫᱟᱲᱮ, ᱚᱱᱟ ᱜᱮ ᱦᱩᱭᱩᱜ ᱠᱟᱱᱟ ᱵᱚᱸᱜᱟ ᱫᱚ᱾ ᱟᱫᱚ ᱱᱚᱣᱟ ᱫᱚ ᱚᱠᱟ ᱞᱮᱠᱟ ᱛᱮᱵᱚᱱ ᱵᱮᱠᱠᱷᱟ ᱞᱮᱠᱷᱟᱱ ᱵᱚᱱ ᱵᱷᱟᱜᱮ ᱞᱮᱠᱟ ᱵᱚᱱ ᱵᱩᱡᱷᱟᱹᱣ ᱥᱟᱹᱛ ᱠᱮᱭᱟ, ᱚᱱᱟ ᱜᱮ ᱦᱩᱭᱩᱜ ᱠᱟᱱᱟ ᱢᱟᱨᱟᱝ ᱠᱟᱛᱷᱟ ᱫᱚ᱾ ᱟᱫᱚ ᱡᱟᱭᱦᱳᱠ ᱟᱨᱠᱤ, ᱱᱚᱜᱼᱚ ᱱᱚᱝᱠᱟ ᱠᱟᱛᱮ ᱟᱵᱚᱨᱮᱱ ᱦᱟᱯᱲᱟᱢ ᱠᱚ ᱡᱟᱦᱟᱸ ᱫᱟᱲᱮ ᱠᱚ ᱧᱟᱢ ᱟᱠᱟᱫ, ᱥᱮ ᱟᱵᱚᱣᱟᱜ ᱡᱟᱦᱟᱸ ᱱᱚᱜᱼᱚᱭ ᱡᱮᱵᱚᱱ ᱧᱟᱢ ᱟᱠᱟᱫ ᱠᱚᱣᱟ ᱵᱚᱸᱜᱟ ᱵᱩᱨᱩ, ᱟᱫᱚ ᱱᱤᱛᱚᱜ ᱱᱚᱜᱼᱚᱭ ᱡᱮ ᱱᱚᱣᱟ ᱠᱚᱫᱚ, ᱚᱱᱟ ᱠᱚᱜᱮ ᱟᱵᱚ ᱵᱚᱱ ᱥᱟᱢᱟᱝᱟ, ᱩᱱᱠᱩᱣᱟᱜ ᱫᱟᱲᱮ ᱧᱟᱢ ᱞᱟᱹᱜᱤᱫ ᱛᱮᱜᱮ ᱱᱚᱜᱼᱚᱭ ᱡᱮᱢᱚᱱ ᱱᱤᱛᱚᱜ ᱫᱚ ᱟᱫᱽᱣᱟ ᱪᱟᱣᱞᱮ, ᱫᱷᱩᱵᱤ ᱜᱷᱟᱥ, ᱥᱩᱛᱟᱹ ᱥᱮᱸᱜᱮᱞ, ᱟᱫᱚ ᱱᱚᱣᱟ ᱠᱚᱫᱚ ᱱᱩᱠᱩᱣᱟᱜ ᱜᱮ ᱮᱱᱮᱢ᱾ ᱱᱚᱜᱼᱚ ᱱᱟ ᱠᱚ ᱡᱚᱠᱷᱚᱱ ᱜᱮ ᱟᱵᱚ ᱵᱚᱱ, ᱟᱵᱚᱣᱟᱜ ᱥᱟᱢᱟᱝ ᱨᱮ ᱚᱱᱟ ᱟᱛᱮ ᱵᱚᱱ, ᱩᱱᱤ ᱵᱚᱱ ᱪᱩᱢᱟᱹᱲᱟ ᱠᱮᱫᱮᱭᱟ, ᱩᱱᱤ ᱫᱚ ᱵᱚᱸᱜᱟ ᱫᱟᱲᱮ ᱵᱚᱱ ᱮᱢᱟ ᱫᱮᱭᱟ ᱥᱮ ᱵᱚᱸᱜᱟ ᱫᱟᱲᱮ ᱧᱟᱢ ᱠᱮᱫ ᱞᱮᱠᱟ ᱟᱵᱚ ᱵᱚᱱ ᱢᱚᱱᱮᱭᱟ, ᱚᱱᱟ ᱫᱚ ᱟᱵᱚᱣᱟᱜ ᱯᱟᱹᱛᱭᱟᱹᱣ ᱠᱟᱱ ᱛᱟᱵᱚᱱᱟ᱾ ᱪᱮᱫᱟᱜ ᱥᱮ ᱮᱱᱟᱱ ᱠᱷᱚᱱᱟᱜ ᱟᱵᱚᱣᱟᱜ ᱥᱤᱨᱡᱟᱹᱣ ᱠᱷᱚᱱᱟᱜ ᱜᱮ, ᱫᱷᱟᱹᱨᱛᱤ ᱥᱤᱨᱡᱟᱹᱣ ᱠᱷᱚᱱᱟᱜ ᱜᱮ, ᱢᱟᱹᱱᱢᱤ ᱥᱤᱨᱡᱚᱱ ᱠᱷᱚᱱᱟᱜ ᱜᱮ ᱚᱱᱟ ᱫᱚᱵᱚᱱ ᱧᱮᱞ ᱧᱟᱢ ᱟᱹᱜᱩᱭᱮᱫᱟ᱾ ᱱᱩᱠᱩ ᱠᱚ ᱟᱛᱮᱫ ᱜᱮ ᱠᱤᱱᱛᱩ ᱟᱵᱚ ᱫᱚ ᱱᱤᱛᱚᱜ ᱫᱚ ᱱᱚᱣᱟ ᱫᱚ ᱵᱚᱨᱛᱚᱢᱟᱱ ᱱᱤᱛᱚᱜ ᱵᱚᱱ ᱢᱮᱱᱟᱜ ᱵᱚᱱᱟ᱾ ᱟᱫᱚ ᱚᱱᱟᱛᱮ ᱱᱚᱜᱼᱚᱭ ᱵᱚᱨᱢᱟ ᱥᱟᱶᱛᱮ ᱟᱫᱽᱣᱟ ᱪᱟᱣᱞᱮ ᱥᱮ ᱟᱫᱽᱣᱟ ᱦᱳᱲᱳ, ᱫᱷᱩᱵᱤ ᱜᱷᱟᱥ᱾ ᱟᱫᱚ ᱫᱷᱩᱵᱤ ᱜᱷᱟᱥ ᱫᱚ ᱱᱚᱰᱮ ᱱᱚᱝᱠᱟ ᱠᱟᱱᱟ ᱡᱮ ᱫᱷᱟᱹᱨᱛᱤ ᱥᱤᱨᱡᱚᱱ ᱨᱮᱱᱟᱜ ᱯᱷᱮᱰᱟᱛ ᱡᱤᱱᱤᱥ ᱫᱚ ᱦᱩᱭᱩᱜ ᱠᱟᱱᱟ ᱫᱷᱩᱵᱤ ᱜᱷᱟᱥ ᱫᱚ᱾ ᱟᱨ ᱱᱚᱣᱟ ᱟᱫᱽᱣᱟ ᱦᱳᱲᱳ ᱥᱮ ᱟᱫᱽᱣᱟ ᱪᱟᱣᱞᱮ ᱮᱱᱟᱝ ᱫᱚ ᱮᱲᱮ ᱮᱲᱵᱟ ᱱᱚᱝᱠᱟ ᱠᱚ ᱛᱟᱦᱮᱸ ᱞᱮᱱ ᱛᱟᱦᱮᱸ ᱠᱟᱱ, ᱚᱱᱟ ᱫᱚ ᱦᱳᱲᱳ ᱪᱟᱣᱞᱮ ᱵᱚᱱ ᱟᱹᱜᱩ ᱟᱠᱟᱫᱟ᱾ ᱡᱟᱭᱦᱳᱠ ᱟᱨᱠᱤ, ᱱᱚᱜᱼᱚ ᱱᱚᱣᱟ ᱫᱚ ᱢᱤᱫᱴᱟᱝ ᱢᱟᱹᱱᱢᱤ ᱢᱟᱛᱨᱚ ᱜᱮ, ᱡᱟᱦᱟᱸᱭ ᱜᱮ ᱱᱤᱛᱚᱜ ᱫᱚ ᱢᱟᱹᱱᱢᱤ ᱢᱟᱛᱨᱚ ᱜᱮ ᱱᱤᱛᱚᱜ ᱫᱚ ᱟᱵᱚ ᱫᱚ ᱡᱚᱢᱟᱜ ᱢᱤᱫᱴᱟᱝ ᱞᱟᱹᱠᱛᱤ ᱠᱟᱱ ᱛᱟᱵᱚᱱᱟ᱾ ᱢᱤᱫᱴᱟᱝ ᱢᱟᱹᱱᱢᱤ ᱡᱤᱣᱤ ᱡᱩᱫᱤ ᱫᱚᱦᱚ ᱫᱚᱨᱠᱟᱨ ᱠᱟᱱᱟ, ᱡᱚᱢᱟᱜ ᱫᱚ ᱱᱤᱦᱟᱹᱛ ᱜᱮ ᱞᱟᱹᱠᱛᱤ ᱠᱟᱱᱟ, ᱵᱟᱠᱷᱟᱱ ᱫᱚ ᱵᱤᱱᱟᱹ ᱡᱚᱢ ᱛᱮᱫᱚ ᱩᱱᱤ ᱫᱚ ᱵᱟᱭ ᱛᱟᱦᱮᱸ ᱫᱟᱲᱮᱭᱟᱜᱼᱟ᱾ ᱟᱫᱚ ᱱᱚᱣᱟ ᱞᱮᱠᱟᱛᱮ ᱱᱚᱣᱟ ᱫᱚᱵᱚᱱ ᱵᱮᱵᱚᱦᱟᱨ ᱟᱠᱟᱫᱟ᱾ ᱟᱨ ᱱᱚᱜᱼᱚᱭ ᱡᱮ ᱵᱚᱨᱢᱟᱜ ᱠᱟᱛᱷᱟ ᱫᱚᱵᱚᱱ ᱞᱟᱹᱭ ᱠᱮᱫᱟ᱾ ᱟᱫᱚ ᱱᱚᱜᱼᱚ ᱱᱚᱣᱟ ᱠᱚᱫᱚ ᱟᱫᱚ ᱥᱚᱵ ᱥᱚᱢᱚᱭ ᱢᱤᱫᱴᱟᱝ ᱥᱚᱸᱜᱮ ᱨᱮ ᱛᱟᱦᱮᱱ᱾ ᱟᱫᱚ ᱚᱱᱟ ᱫᱚ ᱥᱚᱸᱜᱮ ᱨᱮ ᱛᱟᱦᱮᱱ ᱵᱚᱞᱛᱮ ᱪᱮᱫ? ᱚᱱᱟ ᱫᱚ ᱢᱤᱫᱴᱟᱝ ᱟᱵᱚ ᱵᱚᱱ ᱟᱹᱜᱩ ᱡᱚᱝᱟ ᱥᱮᱵᱚᱱ ᱯᱟᱹᱛᱭᱟᱹᱣ ᱠᱟᱣᱫᱟ, ᱱᱚᱣᱟ ᱵᱚᱱ ᱧᱟᱢ ᱞᱮᱠᱷᱟᱱ ᱜᱮ ᱠᱤᱱᱛᱩ ᱩᱱᱤ ᱫᱚ ᱢᱤᱫᱴᱟᱝ ᱫᱷᱚᱨᱚᱢ ᱠᱟᱹᱢᱤ ᱨᱮ ᱪᱟᱞᱟᱜ ᱠᱟᱱᱟ, ᱱᱚᱣᱟᱭ ᱧᱟᱢ ᱠᱮᱫᱟ, ᱱᱤᱛᱚᱜ ᱫᱚ ᱩᱱᱤ ᱫᱚᱭ ᱢᱟᱱᱮ ᱡᱤᱛᱠᱟᱹᱨ ᱠᱟᱛᱮ ᱜᱮ ᱦᱤᱡᱩᱜᱼᱟᱭ᱾ ᱟᱫᱚ ᱱᱚᱣᱟᱛᱮ ᱟᱵᱚ ᱫᱚ ᱡᱟᱦᱟᱸ ᱟᱵᱚᱨᱮᱱ ᱦᱟᱯᱲᱟᱢ ᱠᱚ ᱯᱟᱹᱦᱤᱞ ᱫᱚ ᱱᱚᱝᱠᱟ ᱦᱚᱸ ᱟᱸᱡᱚᱢ ᱟᱠᱟᱱᱟ, ᱡᱟᱦᱟᱸᱭ ᱠᱚ ᱥᱮᱸᱫᱽᱨᱟ ᱠᱚ ᱪᱟᱞᱟᱜ ᱠᱟᱱᱟ, ᱟᱫᱚ ᱩᱱᱠᱩ ᱫᱚ ᱢᱟᱲᱟᱝ ᱠᱚ ᱱᱚᱝᱠᱟ ᱠᱚ ᱚᱲᱟᱜ ᱨᱮᱠᱚ ᱪᱩᱢᱟᱹᱲᱟᱹ ᱜᱚᱫ ᱠᱟᱠᱚᱣᱟ᱾ ᱛᱟᱨ ᱢᱟᱱᱮ ᱪᱮᱫ? ᱩᱱᱤ ᱵᱚᱸᱜᱟ ᱫᱟᱲᱮ ᱢᱤᱫᱴᱟᱝ ᱮ ᱧᱟᱢ ᱠᱮᱜᱼᱟ, ᱚᱱᱟ ᱵᱚᱸᱜᱟ ᱫᱟᱲᱮ ᱧᱟᱢ ᱞᱮᱠᱷᱟᱱ ᱜᱮ ᱠᱤᱱᱛᱩ ᱩᱱᱤ ᱫᱚ ᱚᱱᱮ ᱡᱟᱦᱟᱸ ᱠᱟᱹᱢᱤ ᱨᱮ ᱪᱟᱞᱟᱜ ᱠᱟᱱᱟ, ᱚᱱᱟ ᱫᱚ ᱩᱱᱤᱭᱟᱜ ᱫᱚ ᱥᱟᱹᱜᱩᱱᱚᱜ ᱛᱟᱭᱟ᱾ ᱱᱚᱜᱼᱚ ᱱᱚᱝᱠᱟ ᱢᱤᱫᱴᱟᱝ ᱯᱟᱹᱛᱭᱟᱹᱣ ᱢᱮᱱᱟᱜ ᱛᱟᱵᱚᱱᱟ᱾ ᱚᱱᱟ ᱛᱮᱜᱮ ᱟᱵᱚ ᱫᱚ ᱱᱚᱣᱟ ᱫᱚᱵᱚᱱ ᱪᱩᱢᱟᱹᱲᱟᱹ ᱠᱚᱣᱟ ᱱᱚᱜᱼᱚ ᱱᱚᱣᱟ ᱟᱛᱮ ᱜᱮ᱾ ᱱᱚᱣᱟ ᱨᱮ ᱟᱵᱚ ᱫᱚ ᱥᱚᱵ ᱥᱚᱢᱚᱭ ᱜᱮ ᱱᱚᱝᱠᱟᱱᱟᱜ, ᱱᱚᱜᱼᱚᱭ ᱡᱮ ᱵᱟᱯᱞᱟᱜ ᱨᱮ ᱱᱩᱠᱩ ᱠᱚ ᱪᱩᱢᱟᱹᱲᱟᱭᱮᱫ ᱠᱤᱱᱟ, ᱱᱩᱠᱤᱱ ᱠᱚ ᱪᱩᱢᱟᱹᱲᱟᱭᱮᱫ ᱠᱤᱱᱟ, ᱢᱮᱱᱮᱫ ᱫᱚ ᱚᱱᱟ ᱠᱟᱱ ᱜᱮᱭᱟ᱾ ᱱᱩᱠᱤᱱ ᱢᱤᱫᱴᱟᱝ ᱵᱚᱸᱜᱟ ᱫᱟᱲᱮ ᱚᱱᱟ ᱵᱚᱱ ᱮᱢᱟ ᱠᱤᱱ ᱠᱟᱱᱟ, ᱥᱮ ᱵᱚᱸᱜᱟ ᱫᱟᱲᱮ ᱠᱤᱱ ᱧᱟᱢ ᱮᱫᱟ ᱱᱚᱣᱟ ᱠᱟᱹᱢᱤ ᱛᱮ᱾ ᱱᱚᱜᱼᱚ ᱱᱚᱝᱠᱟ᱾ ᱜᱚᱝᱠᱮ, ᱟᱨ ᱢᱤᱫᱴᱟᱝ ᱠᱩᱠᱞᱤ, ᱡᱟᱦᱟᱸ ᱟᱵᱚ ᱵᱚᱱ ᱞᱟᱹᱭᱫᱟ ᱡᱮ ᱵᱟᱯᱞᱟ ᱨᱮᱱᱟᱜ ᱡᱟᱦᱟᱸ ᱪᱤᱱᱦᱟᱹᱣ, ᱡᱟᱦᱟᱸ ᱫᱷᱩᱲᱤ ᱥᱤᱸᱫᱩᱨ ᱵᱚᱱ ᱞᱟᱹᱭᱫᱟ, ᱱᱚᱣᱟ ᱫᱷᱩᱲᱤ ᱥᱤᱸᱫᱩᱨ ᱵᱤᱵᱷᱤᱱᱱᱚ ᱜᱚᱵᱮᱥᱚᱠ ᱵᱤᱵᱷᱤᱱᱱᱚ ᱵᱷᱟᱵ ᱛᱮᱠᱚ ᱵᱟᱠᱷᱟᱣ ᱠᱟᱫᱟ᱾ ᱛᱚ ᱱᱚᱣᱟ ᱫᱷᱩᱲᱤ ᱥᱤᱸᱫᱩᱨ ᱫᱚ ᱯᱟᱞᱮᱱ ᱪᱮᱫ ᱠᱟᱱᱟ? ᱢᱟᱱᱮ ᱪᱮᱫ ᱡᱤᱱᱤᱥ ᱠᱚ, ᱚᱠᱚᱭ ᱠᱚ ᱞᱟᱹᱭᱟ ᱫᱚ ᱱᱚᱣᱟ ᱢᱤᱫᱴᱟᱝ ᱯᱨᱚᱛᱤᱠ ᱠᱟᱱᱟ, ᱡᱟᱦᱟᱸ ᱫᱚ ᱢᱟᱱᱮ ᱚᱱᱟ ᱚᱫᱷᱤᱠᱟᱨ ᱵᱳᱫᱷ, ᱢᱟᱱᱮ ᱠᱚᱲᱟ ᱜᱤᱫᱽᱨᱟᱹ ᱠᱩᱲᱤ ᱜᱤᱫᱽᱨᱟᱹ ᱪᱮᱛᱟᱱ ᱨᱮ ᱚᱫᱷᱤᱠᱟᱨ, ᱚᱱᱟ ᱨᱮᱱᱟᱜ ᱥᱮ ᱢᱟᱭᱟᱝ ᱴᱤᱠᱟᱹ ᱱᱚᱣᱟ᱾ ᱛᱚ ᱵᱤᱵᱷᱤᱱᱱᱚ ᱵᱷᱟᱵᱛᱮ ᱵᱤᱵᱷᱤᱱᱱᱚ ᱜᱚᱵᱮᱥᱚᱠ ᱠᱚ ᱱᱚᱣᱟ ᱠᱚ ᱞᱟᱹᱭ ᱠᱟᱫᱟ᱾ ᱛᱚ ᱱᱚᱣᱟ ᱫᱚ ᱟᱵᱮᱱᱟᱜ ᱦᱤᱥᱟᱹᱵ ᱛᱮᱫᱚ ᱱᱚᱣᱟ ᱫᱷᱩᱲᱤ ᱥᱤᱸᱫᱩᱨ ᱡᱟᱦᱟᱸ, ᱚᱱᱟ ᱫᱚ ᱪᱮᱫ ᱫᱨᱚᱵᱽᱵᱚ ᱠᱟᱱᱟ ᱥᱮ ᱪᱮᱫ ᱠᱟᱛᱮ, ᱮᱵᱚᱝ ᱚᱱᱟ ᱨᱮᱱᱟᱜ ᱛᱟৎᱯᱚᱨᱡᱚ ᱪᱮᱫ ᱠᱟᱱᱟ, ᱚᱱᱟ ᱠᱟᱹᱴᱤᱡ ᱡᱩᱫᱤ ᱵᱮᱱ ᱞᱟᱹᱭ ᱥᱚᱫᱚᱨᱟ᱾ ᱟᱪᱪᱷᱟ, ᱱᱚᱰᱮ ᱟᱫᱚ ᱛᱟᱦᱞᱮ ᱟᱨᱦᱚᱸ ᱯᱷᱮᱰᱟᱛ ᱨᱮᱵᱚᱱ ᱦᱮᱡ ᱮᱱ ᱜᱮ ᱱᱟᱜ ᱠᱷᱟᱱ᱾ ᱟᱵᱚ ᱫᱚ ᱥᱟᱶᱛᱟ ᱤᱫᱤ ᱵᱚᱱ ᱜᱟᱞᱢᱟᱨᱟᱣ ᱠᱟᱱᱟ ᱱᱟᱜ ᱠᱷᱟᱱ, ᱱᱤᱛᱚᱜ ᱫᱚ ᱱᱚᱣᱟ ᱥᱟᱶᱛᱮ ᱢᱤᱫᱴᱟᱝ ᱥᱟᱬᱮᱥᱤᱭᱟᱹ ᱠᱚᱦᱚᱸ ᱱᱚᱣᱟ ᱜᱚᱵᱮᱥᱚᱱᱟ ᱠᱟᱛᱮ ᱠᱚ ᱧᱮᱞ ᱮᱫᱟ, ᱱᱚᱜᱼᱚᱭ ᱡᱮ ᱱᱚᱣᱟ ᱵᱚᱱ ᱵᱮᱵᱚᱦᱟᱨ ᱮᱫᱟ, ᱱᱚᱣᱟ ᱨᱮᱱᱟᱜ ᱫᱚ ᱪᱮᱫ ᱫᱟᱲᱮ ᱠᱟᱱᱟ? ᱟᱫᱚ ᱟᱵᱚ ᱴᱷᱮᱱ ᱫᱚ ᱱᱤᱛᱚᱜ ᱫᱚ ᱱᱚᱣᱟ ᱜᱮ ᱟᱵᱚ ᱫᱟᱲᱮ ᱫᱚᱵᱚᱱ ᱧᱮᱞ ᱧᱟᱢ ᱟᱠᱟᱫᱟ᱾ ᱟᱵᱚ ᱡᱮᱠᱷᱚᱱ ᱜᱮ ᱱᱚᱣᱟ ᱫᱷᱟᱹᱨᱛᱤ ᱨᱮ ᱥᱤᱥᱤᱨᱡᱟᱹᱣᱤᱡ ᱱᱟᱜ ᱠᱷᱟᱱ ᱢᱟᱹᱱᱢᱤ ᱥᱤᱨᱡᱚᱱ ᱠᱮᱫ ᱠᱚᱣᱟ᱾ ᱢᱟᱹᱱᱢᱤ ᱥᱤᱨᱡᱚᱱ ᱨᱮᱱᱟᱜ ᱚᱨᱛᱷᱟᱛ ᱫᱚ ᱱᱚᱣᱟ ᱠᱟᱱᱟ, ᱢᱟᱹᱱᱢᱤ ᱵᱮᱜᱚᱨ ᱟᱵᱚ ᱫᱷᱟᱹᱨᱛᱤ ᱨᱮ ᱞᱮᱠᱟᱱ ᱟᱹᱰᱤ ᱞᱮᱠᱟᱱ ᱡᱤᱵᱽᱼᱡᱤᱭᱟᱹᱞᱤ ᱦᱚᱸᱛᱚ ᱥᱤᱨᱡᱚᱱ ᱢᱟᱲᱟᱝ ᱞᱮᱫ ᱠᱚ ᱛᱟᱦᱮᱸ ᱠᱟᱱ᱾ ᱟᱫᱚ ᱱᱚᱜᱼᱚᱭ ᱫᱷᱟᱹᱨᱛᱤ ᱨᱮ ᱡᱟᱦᱟᱸ ᱥᱤᱨᱡᱚᱱ, ᱢᱟᱱᱮ ᱡᱤᱵᱽᱼᱡᱤᱭᱟᱹᱞᱤ ᱥᱤᱨᱡᱚᱱ ᱞᱮᱫ ᱠᱚ ᱛᱟᱦᱮᱸ ᱠᱟᱱ, ᱩᱱᱠᱩ ᱴᱷᱮᱱ ᱠᱷᱚᱱᱟᱜ ᱟᱭᱟᱜ ᱡᱟᱦᱟᱸ ᱩᱫᱽᱫᱮᱥᱥᱚ, ᱟᱭᱟᱜ ᱡᱟᱦᱟᱸ ᱟᱸᱫᱮ ᱛᱟᱭ, ᱟᱭᱟᱜ ᱡᱟᱦᱟᱸ ᱤᱪᱪᱷᱟᱹ ᱛᱟᱭ, ᱡᱮ ᱩᱱᱠᱩ ᱟᱡ ᱠᱚ ᱢᱟᱹᱱᱟᱭ ᱢᱟ, ᱟᱭᱟᱜ ᱫᱟᱲᱮ ᱨᱮᱱᱟᱜ, ᱟᱭᱟᱜ ᱡᱮ ᱱᱚᱜᱼᱚᱭ ᱡᱮ ᱱᱩᱱ ᱢᱟᱨᱟᱝ ᱢᱤᱫᱴᱟᱝ ᱫᱟᱲᱮ ᱠᱟᱱ ᱛᱟᱭᱟ, ᱱᱚᱣᱟ ᱠᱚ ᱧᱮᱞ ᱧᱟᱢ ᱛᱟᱭ ᱢᱟ᱾ ᱠᱤᱱᱛᱩ ᱩᱱᱠᱩ ᱡᱟᱦᱟᱸ ᱡᱤᱵᱽᱼᱡᱤᱭᱟᱹᱞᱤ, ᱩᱱᱠᱩ ᱫᱚ ᱠᱤᱱᱛᱩ ᱩᱱᱤᱭᱟᱜ ᱫᱟᱲᱮ ᱫᱚ ᱵᱟᱠᱚ ᱧᱮᱞ ᱧᱟᱢ ᱫᱟᱲᱮᱭᱟᱫᱟ᱾ ᱚᱱᱟ ᱩᱱᱟᱹᱜ ᱦᱟᱹᱵᱤᱡ ᱦᱟᱛᱟᱝ ᱫᱚ ᱩᱱᱠᱩ ᱫᱚ ᱵᱟᱝ ᱛᱟᱦᱮᱸ ᱞᱮᱱ ᱛᱟᱠᱚᱣᱟ ᱥᱮ ᱵᱟᱭ ᱮᱢ ᱠᱟᱜ ᱠᱚᱣᱟ᱾ ᱡᱟᱭᱦᱳᱠ ᱟᱨᱠᱤ, ᱟᱫᱚ ᱱᱚᱜᱼᱚ ᱱᱚᱝᱠᱟ ᱠᱟᱛᱮ ᱩᱱᱠᱩ ᱡᱤᱵᱽᱼᱡᱤᱭᱟᱹᱞᱤ ᱴᱷᱮᱱ ᱫᱚ ᱩᱱᱤ ᱫᱚ ᱠᱤᱱᱛᱩ ᱢᱟᱹᱱ ᱫᱚ ᱵᱟᱭ ᱧᱟᱢ ᱞᱮᱫᱟ, ᱟᱭᱟᱜ ᱡᱟᱦᱟᱸ ᱤᱪᱪᱷᱟᱹ᱾ ᱚᱱᱟᱛᱮ ᱢᱟᱹᱱᱢᱤ ᱥᱤᱨᱡᱚᱱ ᱨᱮᱱᱟᱜ ᱮ ᱨᱤᱠᱟᱹ ᱠᱮᱫᱟ᱾ ᱚᱱᱟᱛᱮ ᱱᱤᱛᱚᱜ ᱫᱚ ᱟᱵᱚ ᱵᱚᱱ ᱧᱮᱞᱟ ᱱᱟᱜ ᱠᱷᱟᱱ, ᱱᱚᱰᱮ ᱵᱚᱱ ᱞᱟᱹᱭ ᱛᱚᱨᱟ ᱦᱚᱴᱚᱣᱟᱜ ᱜᱮ, ᱮᱴᱟᱜ ᱮᱴᱟᱜ ᱡᱤᱵᱽᱼᱡᱤᱭᱟᱹᱞᱤ ᱠᱚᱫᱚ ᱠᱤᱱᱛᱩ ᱥᱤᱢ ᱫᱚ ᱵᱟᱠᱚ ᱵᱮᱵᱚᱦᱟᱨ ᱛᱚ, ᱩᱱᱠᱩ ᱠᱤ ᱫᱷᱟᱹᱨᱛᱤ ᱫᱚ ᱵᱟᱠᱚ ᱵᱟᱹᱰ ᱵᱟᱲᱦᱟᱜ ᱠᱟᱱᱟ? ᱵᱟᱹᱰ ᱵᱟᱲᱦᱟᱜ ᱠᱟᱱᱟ ᱜᱮᱭᱟ ᱠᱚ᱾ ᱩᱱᱠᱩ ᱫᱚ ᱠᱤᱱᱛᱩ ᱥᱤᱸᱫᱩᱨ ᱫᱚ ᱵᱟᱠᱚ ᱵᱮᱵᱚᱦᱟᱨ ᱠᱟᱱᱟ᱾ ᱚᱱᱠᱟ ᱠᱟᱛᱮ ᱫᱚ ᱵᱟᱯᱞᱟ ᱫᱚ ᱵᱟᱝ ᱦᱩᱭᱩᱜ ᱠᱟᱱ ᱛᱟᱠᱚᱣᱟ᱾ ᱮᱱᱛᱮ ᱨᱮᱦᱚᱸ ᱩᱱᱠᱩ ᱫᱚ ᱵᱟᱹᱰ ᱵᱟᱲᱦᱟᱜ ᱠᱟᱱ ᱜᱮᱭᱟ᱾ ᱟᱵᱚ ᱡᱮᱢᱚᱱ ᱢᱟᱹᱱᱢᱤ ᱠᱚ ᱵᱟᱹᱰ ᱵᱟᱲᱦᱟᱣ ᱵᱚᱱᱟ, ᱥᱮᱵᱚᱱ ᱵᱟᱹᱰ ᱵᱟᱲᱦᱟᱣ ᱠᱟᱱᱟ, ᱥᱮᱵᱚᱱ ᱵᱟᱹᱰ ᱵᱟᱲᱦᱟᱣ ᱠᱚᱣᱟ, ᱟᱵᱚ ᱫᱚ ᱱᱚᱝᱠᱟ ᱠᱟᱛᱮ ᱵᱚᱱ ᱵᱟᱹᱰ ᱵᱟᱲᱦᱟᱣ ᱠᱚᱣᱟ᱾ ᱚᱱᱟ ᱵᱟᱹᱰ ᱵᱟᱲᱦᱟᱣ ᱨᱮᱱᱟᱜ ᱱᱚᱣᱟ ᱜᱮ ᱢᱟᱨᱟᱝ ᱩᱛᱟᱹᱨ ᱢᱤᱫᱴᱟᱝ ᱠᱟᱱᱟ ᱡᱮ ᱱᱚᱝᱠᱟᱱ ᱢᱟᱹᱱᱢᱤ ᱠᱚ ᱦᱩᱭᱩᱜ ᱢᱟ, ᱡᱟᱦᱟᱸ ᱫᱚ ᱵᱚᱸᱜᱟ ᱞᱮᱠᱟᱱ ᱠᱚᱜᱮ᱾ ᱮᱱᱟᱱ ᱨᱮ ᱵᱚᱱ ᱞᱟᱹᱭ ᱠᱟᱫᱟ, ᱟᱵᱚ ᱫᱚ ᱵᱚᱸᱜᱟ ᱦᱚᱯᱚᱱ ᱠᱟᱱᱟ ᱵᱚᱱ, ᱵᱚᱸᱜᱟ ᱠᱚᱣᱟᱜ ᱠᱟᱹᱢᱤ ᱜᱮ ᱟᱵᱚ ᱫᱚᱵᱚᱱ ᱠᱟᱹᱢᱤ ᱠᱟᱱᱟ᱾ ᱡᱚᱠᱷᱚᱱ ᱜᱮ ᱱᱩᱠᱩ ᱡᱤᱵᱽᱼᱡᱤᱭᱟᱹᱞᱤ ᱴᱷᱮᱱ ᱠᱷᱚᱱᱟᱜ ᱱᱚᱝᱠᱟᱱᱟᱜ ᱟᱭᱟᱜ ᱤᱪᱪᱷᱟᱹ ᱯᱩᱨᱟᱹᱣ ᱞᱮᱠᱟᱱᱟᱜ ᱠᱳᱱᱳ ᱤᱭᱟᱹ ᱵᱟᱭ ᱧᱮᱞ ᱧᱟᱢ, ᱠᱟᱹᱢᱤ ᱜᱮ ᱵᱟᱭ ᱧᱮᱞ ᱧᱟᱢ ᱞᱮᱫ ᱛᱟᱠᱚᱣᱟ, ᱚᱱᱟ ᱛᱮᱜᱮ ᱟᱫᱚ ᱢᱟᱹᱱᱢᱤ ᱥᱤᱨᱡᱚᱱ ᱨᱮᱱᱟᱜ ᱮ ᱨᱤᱠᱟᱹ ᱠᱮᱜᱼᱟ, ᱢᱟᱹᱱᱢᱤ ᱥᱤᱨᱡᱚᱱ ᱠᱮᱫ ᱠᱚᱣᱟ᱾ ᱯᱳᱭᱞᱳ ᱢᱟᱹᱱᱢᱤ ᱫᱚᱠᱤᱱ ᱦᱩᱭᱩᱜ ᱠᱟᱱᱟ ᱯᱤᱞᱪᱩ ᱦᱟᱲᱟᱢ ᱟᱨ ᱯᱤᱞᱪᱩ ᱵᱩᱲᱦᱤ᱾ ᱩᱫᱽᱫᱮᱥᱥᱚ ᱫᱚ ᱪᱮᱫ ᱠᱟᱱᱟ ᱢᱟᱹᱱᱢᱤ ᱥᱤᱨᱡᱚᱱ ᱨᱮᱱᱟᱜ? ᱡᱮ ᱫᱷᱟᱹᱨᱛᱤ ᱨᱮ ᱢᱟᱹᱱᱢᱤ ᱵᱟᱹᱰ ᱵᱟᱲᱦᱟᱣ ᱮᱵᱚᱝ ᱟᱭᱟᱜ ᱱᱚᱜᱼᱚᱭ ᱡᱮ ᱢᱟᱦᱲᱟ, ᱱᱩᱱ ᱢᱟᱨᱟᱝ ᱢᱤᱫᱴᱟᱝ ᱢᱟᱦᱲᱟ ᱫᱟᱲᱮ ᱛᱟᱭ, ᱱᱚᱣᱟ ᱫᱟᱲᱮ ᱨᱮᱱᱟᱜ ᱢᱟᱹᱱ ᱟᱡ ᱮ ᱧᱟᱢ ᱢᱟ, ᱮᱵᱚᱝ ᱱᱩᱠᱩ ᱡᱟᱦᱟᱸ ᱢᱟᱹᱱᱢᱤᱧ ᱵᱮᱱᱟᱣ ᱠᱚᱣᱟ, ᱩᱱᱠᱩ ᱡᱮᱢᱚᱱ ᱠᱚ ᱟᱡ ᱚᱱᱟ ᱠᱚ ᱟᱸᱜᱚᱪ ᱧᱟᱢ ᱫᱟᱲᱮᱭᱟᱛᱟᱭ ᱢᱟ, ᱵᱩᱡᱷᱟᱹᱣ ᱫᱟᱲᱮᱭᱟᱛᱟᱭ ᱢᱟ, ᱩᱱᱤ ᱠᱚ ᱵᱩᱡᱷᱟᱹᱣ ᱢᱟ ᱡᱮ ᱱᱩᱱ ᱢᱟᱨᱟᱝ ᱢᱤᱫᱴᱟᱝ ᱫᱟᱲᱮᱭᱟᱱ ᱦᱚᱲ, ᱱᱩᱱ ᱢᱟᱨᱟᱝ ᱥᱤᱥᱤᱨᱡᱟᱹᱣᱤᱡ ᱫᱟᱲᱮᱭᱟᱱ ᱦᱚᱛᱮᱡ ᱛᱮᱜᱮ ᱟᱵᱚ ᱢᱟᱹᱱᱢᱤ ᱫᱚᱵᱚᱱ ᱦᱮᱡ ᱟᱠᱟᱱᱟ᱾ ᱱᱚᱜᱼᱚ ᱱᱟ ᱠᱚ ᱵᱩᱡᱷᱟᱹᱣ ᱧᱟᱢ ᱛᱟᱭ, ᱟᱸᱜᱚᱪ ᱧᱟᱢ ᱛᱟᱭ ᱢᱟ᱾ ᱡᱟᱭᱦᱳᱠ ᱟᱨᱠᱤ, ᱟᱫᱚ ᱚᱱᱠᱟ ᱞᱮᱠᱟᱛᱮ ᱯᱳᱭᱞᱳ ᱢᱟᱹᱱᱢᱤ ᱠᱤᱱ ᱦᱩᱭᱩᱜ ᱠᱟᱱᱟ ᱯᱤᱞᱪᱩ ᱦᱟᱲᱟᱢ ᱯᱤᱞᱪᱩ ᱵᱩᱲᱦᱤ᱾ ᱛᱚ ᱯᱤᱞᱪᱩ ᱦᱟᱲᱟᱢ ᱯᱤᱞᱪᱩ ᱵᱩᱲᱦᱤ ᱥᱩᱢᱩᱝ ᱛᱮᱫᱚ ᱱᱟᱜ ᱠᱷᱟᱱ ᱱᱤᱛᱚᱜ ᱫᱚ ᱟᱭᱟᱜ ᱫᱟᱲᱮ ᱩᱱᱠᱤᱱ ᱠᱤᱱ ᱧᱟᱢ ᱠᱮᱫᱟ, ᱥᱮᱠᱤᱱ ᱵᱩᱡᱷᱟᱹᱣ ᱠᱮᱫ ᱛᱟᱭᱟ, ᱥᱮᱠᱤᱱ ᱢᱟᱹᱱ ᱟᱫᱮᱭᱟ, ᱚᱱᱟ ᱫᱚ ᱢᱟᱨᱟᱝ ᱡᱤᱱᱤᱥ ᱵᱟᱝ ᱠᱟᱱᱟ᱾ ᱫᱷᱟᱹᱨᱛᱤ ᱨᱮᱱᱟᱜ ᱦᱚᱸ ᱢᱤᱫᱴᱟᱝ, ᱱᱚᱜᱼᱚᱭ ᱡᱮ ᱫᱷᱟᱹᱨᱛᱤ ᱵᱮᱱᱟᱣ ᱠᱟᱫᱟ, ᱱᱚᱣᱟ ᱦᱚᱸ ᱢᱤᱫᱴᱟᱝ ᱥᱩᱜᱩᱲ ᱨᱮᱱᱟᱜ ᱵᱮᱯᱟᱨ ᱢᱮᱱᱟᱜᱼᱟ᱾ ᱟᱢ ᱵᱚ ᱡᱟᱦᱟᱱᱟᱜ ᱜᱮᱵᱚᱱ ᱵᱮᱱᱟᱣ, ᱚᱱᱟ ᱡᱮᱢᱚᱱ ᱵᱩᱜᱤ ᱞᱮᱠᱟ ᱧᱮᱞᱚᱜ ᱢᱟ, ᱵᱷᱟᱜᱮ ᱞᱮᱠᱟ ᱧᱮᱞᱚᱜ ᱢᱟ, ᱟᱭᱟᱜ ᱢᱚᱱᱮ ᱯᱩᱨᱚᱱ, ᱢᱟᱱᱮ ᱢᱚᱱᱮ ᱯᱩᱛᱚ ᱦᱩᱭᱩᱜ ᱢᱟ, ᱵᱷᱟᱜᱮ ᱦᱩᱭᱩᱜ ᱢᱟ, ᱚᱱᱠᱟᱱᱟᱜ ᱛᱚ ᱩᱱᱤ ᱫᱚ ᱠᱷᱚᱡᱚᱜᱼᱟ ᱛᱚ, ᱠᱷᱚᱡ ᱞᱟᱜᱼᱟᱭ᱾ ᱟᱫᱚ ᱚᱱᱟ ᱛᱮᱜᱮ ᱩᱱᱤ ᱫᱚ ᱛᱟᱦᱚᱞᱮ ᱩᱱᱠᱤᱱ ᱴᱷᱮᱱ ᱠᱷᱚᱱᱟᱜ ᱠᱷᱟᱱ ᱟᱨᱦᱚᱸ ᱢᱟᱹᱱᱢᱤ ᱵᱟᱹᱰ ᱵᱟᱲᱦᱟᱣ ᱨᱮᱱᱟᱜ ᱮ ᱠᱷᱚᱡᱚᱜ ᱠᱟᱱᱟ᱾ ᱛᱚ ᱢᱟᱹᱱᱢᱤ ᱵᱟᱹᱰ ᱵᱟᱲᱦᱟᱣ ᱠᱚᱨᱛᱮ ᱜᱮᱞᱮ ᱱᱚᱝᱠᱟᱱ ᱢᱟᱹᱱᱢᱤ ᱠᱚ ᱦᱩᱭᱩᱜ ᱢᱟ, ᱚᱱᱟ ᱛᱮᱜᱮ ᱚᱱᱟ ᱫᱚ ᱤᱛᱩᱫ ᱥᱤᱸᱫᱩᱨ ᱠᱟᱛᱮ ᱚᱱᱟ ᱫᱚᱭ ᱵᱟᱯᱞᱟ ᱦᱚᱪᱚ ᱞᱮᱫ ᱠᱤᱱ ᱛᱟᱦᱮᱸ ᱠᱟᱱᱟ᱾ ᱚᱱᱟ ᱤᱛᱩᱫ ᱥᱤᱸᱫᱩᱨ ᱛᱮᱜᱮ ᱩᱱᱠᱤᱱ ᱤᱛᱩᱫ ᱥᱤᱸᱫᱩᱨ ᱛᱟᱭᱱᱚᱢ ᱱᱩᱠᱤᱱ ᱡᱟᱦᱟᱸ ᱠᱤᱱ ᱫᱷᱩᱣᱟᱹᱭᱮᱱᱟ, ᱫᱷᱩᱣᱟᱹ ᱵᱚᱞᱛᱮ ᱩᱱᱠᱤᱱ ᱠᱤᱱ ᱯᱚᱵᱤᱛᱨᱚᱭᱮᱱᱟ᱾ ᱚᱱᱟ ᱤᱛᱩᱫ ᱥᱤᱸᱫᱩᱨ, ᱫᱷᱩᱲᱤ ᱥᱤᱸᱫᱩᱨ ᱛᱮ ᱤᱛᱩᱫ ᱥᱤᱸᱫᱩᱨ ᱨᱮᱱᱟᱜ ᱠᱟᱨᱚᱱ ᱫᱚ ᱦᱩᱭᱩᱜ ᱠᱟᱱᱟ ᱱᱚᱣᱟ, ᱡᱮ ᱩᱱᱠᱤᱱ ᱫᱚᱠᱤᱱ ᱫᱷᱩᱣᱟᱹᱭᱮᱱᱟ, ᱡᱮ ᱩᱱᱠᱤᱱ ᱫᱚᱠᱤᱱ ᱫᱷᱩᱣᱟᱹᱭᱮᱱᱟ, ᱡᱟᱦᱟᱸ ᱫᱚ ᱩᱱᱠᱤᱱ ᱨᱮᱱ ᱱᱤᱛᱚᱜ ᱡᱟᱦᱟᱸ ᱦᱚᱯᱚᱱ ᱠᱚ ᱦᱤᱡᱩᱜᱼᱟ, ᱩᱱᱠᱤᱱ ᱡᱟᱦᱟᱸ ᱠᱟᱱ ᱢᱟᱹᱱᱢᱤ ᱠᱤᱱ ᱵᱟᱹᱰ ᱵᱟᱲᱦᱟᱣ ᱠᱚᱣᱟ, ᱩᱱᱠᱩ ᱫᱚ ᱠᱤᱱᱛᱩ ᱱᱚᱝᱠᱟᱱ ᱠᱚ ᱦᱤᱡᱩᱜᱼᱟ, ᱡᱟᱦᱟᱸ ᱫᱚ ᱩᱱᱠᱩ ᱫᱚ ᱫᱷᱩᱣᱟᱹ ᱜᱮᱠᱚ ᱦᱤᱡᱩᱜᱼᱟ᱾ ᱚᱱᱟᱛᱮ ᱩᱱᱠᱤᱱᱟᱜ ᱤᱛᱩᱫ ᱥᱤᱸᱫᱩᱨ ᱫᱚ ᱚᱱᱟ ᱫᱷᱩᱲᱤ ᱥᱤᱸᱫᱩᱨ ᱛᱮ ᱤᱛᱩᱫ ᱥᱤᱸᱫᱩᱨ ᱠᱤᱱ ᱛᱟᱹᱠᱤᱱᱟ᱾ ᱩᱱ ᱠᱷᱚᱱᱟᱜ ᱜᱮ ᱚᱱᱟ ᱫᱷᱚᱨᱚᱢᱟᱜ ᱥᱤᱸᱫᱩᱨ ᱛᱮᱜᱮ, ᱚᱱᱟ ᱫᱷᱚᱨᱚᱢᱟᱜ ᱥᱤᱸᱫᱩᱨ ᱜᱮ ᱟᱵᱚ ᱴᱷᱮᱱ ᱫᱚ ᱱᱤᱛᱚᱜ ᱫᱚ ᱪᱚᱞ ᱦᱤᱡᱩᱜ ᱠᱟᱱᱟ᱾ ᱟᱵᱚ ᱥᱟᱶᱛᱟ ᱨᱮ ᱱᱤᱛᱚᱜ ᱦᱟᱹᱵᱤᱡ ᱚᱱᱟᱜᱮ ᱢᱮᱱᱟᱜᱼᱟ᱾ ᱟᱨ ᱩᱫᱽᱫᱮᱥᱥᱚ ᱚᱱᱟᱜᱮ ᱢᱮᱱᱟᱜᱼᱟ ᱡᱮ ᱱᱚᱣᱟ ᱤᱛᱩᱫ ᱥᱤᱸᱫᱩᱨ ᱠᱟᱛᱮ, ᱱᱚᱣᱟᱛᱮ ᱤᱛᱩᱫ ᱥᱤᱸᱫᱩᱨ ᱠᱟᱛᱮ ᱱᱩᱠᱤᱱ ᱫᱚᱠᱤᱱ ᱫᱷᱩᱣᱟᱹᱭᱮᱱᱟ᱾ ᱢᱟᱹᱱᱢᱤ ᱥᱤᱨᱡᱚᱱ ᱢᱟᱲᱟᱝ ᱨᱮ ᱱᱩᱠᱤᱱ ᱫᱚᱠᱤᱱ ᱫᱷᱩᱣᱟᱹᱭᱮᱱᱟ᱾ ᱫᱷᱩᱣᱟᱹ ᱠᱟᱛᱮ ᱮᱱᱟ ᱩᱱᱠᱤᱱ ᱫᱚᱠᱤᱱ ᱢᱟᱹᱱᱢᱤ ᱠᱤᱱ ᱥᱤᱨᱡᱚᱱᱮᱫ ᱠᱚᱣᱟ᱾ ᱟᱪᱪᱷᱟ, ᱟᱪᱪᱷᱟ, ᱵᱮᱥ᱾ ᱟᱨ ᱡᱟᱦᱟᱱᱟᱜ ᱠᱩᱠᱞᱤ? ᱟᱪᱪᱷᱟ, ᱞᱟᱹᱭᱫᱟᱹᱧ, ᱡᱚᱠᱷᱚᱱ ᱵᱟᱯᱞᱟ ᱯᱚᱨᱮ, ᱥᱤᱸᱫᱩᱨ ᱫᱟᱱ ᱯᱚᱨᱮ, ᱡᱟᱦᱟᱸ ᱠᱚᱲᱟ ᱜᱤᱫᱽᱨᱟᱹ ᱠᱩᱲᱤ ᱜᱤᱫᱽᱨᱟᱹ ᱡᱟᱦᱟᱸ ᱢᱮᱲᱦᱮᱫ ᱥᱟᱠᱚᱢᱮ ᱦᱚᱨᱚᱜ ᱟᱭᱟ, ᱠᱚᱭ ᱠᱚᱭ ᱢᱮᱱᱟᱜ, ᱱᱚᱣᱟ ᱢᱮᱲᱦᱮᱫ ᱥᱟᱠᱚᱢ ᱫᱚ ᱥᱤᱠᱲᱤ ᱞᱮᱠᱟᱛᱮ ᱠᱚ ᱵᱮᱠᱠᱷᱟᱭᱟ, ᱡᱮ ᱱᱚᱣᱟ ᱢᱤᱫᱴᱟᱝ ᱥᱤᱠᱚᱞ ᱠᱟᱱᱟ, ᱱᱚᱣᱟ ᱢᱤᱫᱴᱟᱝ ᱠᱟᱱᱟ, ᱡᱟᱦᱟᱸ ᱫᱚ ᱯᱟᱞᱮᱱ ᱯᱟᱹᱦᱤᱞ ᱡᱩᱜᱽ ᱨᱮ ᱡᱟᱦᱟᱸ ᱫᱟᱥ ᱯᱨᱚᱛᱷᱟ ᱞᱮᱠᱟᱱ ᱵᱮᱯᱟᱨ ᱛᱟᱦᱮᱸ ᱠᱟᱱᱟ, ᱚᱱᱟ ᱥᱟᱶ ᱠᱚ ᱛᱩᱞᱟᱹ ᱡᱚᱠᱷᱟᱭᱟ᱾ ᱱᱚᱣᱟ ᱛᱤᱱᱟᱹᱜ ᱜᱟᱱ ᱴᱷᱤᱠ ᱠᱟᱱᱟ ᱥᱮ ᱱᱚᱣᱟ ᱛᱤᱱᱟᱹᱜ ᱜᱟᱱ ᱵᱷᱩᱞ ᱠᱟᱱᱟ, ᱠᱟᱹᱴᱤᱡ ᱡᱩᱫᱤ ᱵᱮᱱ ᱵᱮᱠᱠᱷᱟ᱾ ᱵᱟᱝ, ᱟᱵᱚ ᱠᱷᱮᱛᱨᱚ ᱨᱮᱫᱚ ᱱᱚᱣᱟ ᱥᱟᱶᱛᱟ ᱨᱮᱱᱟᱜ ᱡᱟᱦᱟᱸ ᱢᱮᱲᱦᱮᱫ ᱥᱟᱠᱚᱢ, ᱱᱚᱣᱟ ᱫᱚ ᱦᱩᱭᱩᱜ ᱠᱟᱱᱟ ᱢᱟᱨᱟᱝ ᱩᱛᱟᱹᱨ ᱢᱤᱫᱴᱟᱝ, ᱱᱚᱣᱟ ᱨᱮᱱᱟᱜ ᱢᱤᱫᱴᱟᱝ ᱵᱷᱩᱢᱤᱠᱟ ᱢᱮᱱᱟᱜᱼᱟ᱾ ᱡᱚᱠᱷᱚᱱ ᱜᱮ ᱱᱩᱠᱤᱱ ᱠᱤᱱ ᱵᱟᱯᱞᱟᱭᱮᱱᱟ, ᱵᱟᱯᱞᱟ ᱢᱟᱲᱟᱝ ᱨᱮᱫᱚ ᱩᱱᱠᱤᱱ ᱫᱚ ᱠᱤᱱᱛᱩ ᱰᱟᱺᱜᱩᱣᱟᱹ ᱠᱤᱱ ᱛᱟᱦᱮᱸ ᱞᱮᱱ ᱛᱟᱦᱮᱸ ᱠᱟᱱᱟ, ᱩᱱᱤ ᱠᱩᱲᱤ ᱜᱤᱫᱽᱨᱟᱹ ᱰᱟᱺᱜᱩᱣᱟᱹ ᱜᱮ ᱛᱟᱦᱮᱸ ᱞᱮᱱ ᱛᱟᱦᱮᱸ ᱠᱟᱱᱟ᱾ ᱰᱟᱺᱜᱩᱣᱟᱹ ᱛᱟᱦᱮᱱ ᱚᱵᱚᱥᱛᱷᱟ ᱨᱮᱫᱚ ᱠᱤᱱᱛᱩ ᱩᱱᱤ ᱫᱚ ᱠᱤᱱᱛᱩ ᱥᱤᱥᱤᱨᱡᱟᱹᱣᱤᱭᱟᱜ ᱡᱟᱦᱟᱸ ᱤᱪᱪᱷᱟᱹ, ᱩᱱᱤ ᱡᱟᱦᱟᱸᱭ ᱠᱟᱹᱢᱤ ᱦᱚᱪᱚᱭᱮᱭᱟ, ᱩᱱᱤ ᱡᱮ ᱢᱟᱹᱱᱢᱤ ᱵᱮᱱᱟᱣ ᱟᱠᱟᱫᱮᱭᱟ, ᱩᱱᱤᱭᱟᱜ ᱠᱟᱹᱢᱤ ᱫᱚ ᱛᱚᱠᱷᱚᱱ ᱜᱮ ᱩᱱᱤᱭᱟᱜ ᱫᱚ ᱧᱮᱞ ᱧᱟᱢᱚᱜ ᱛᱟᱭᱟ, ᱥᱮ ᱛᱚᱠᱷᱚᱱ ᱜᱮ ᱩᱱᱤᱭᱟᱜ ᱠᱟᱹᱢᱤ ᱫᱚ ᱠᱟᱹᱢᱤ ᱢᱮᱱᱛᱮ ᱠᱚ ᱢᱮᱛᱟᱜ ᱛᱟᱭᱟ, ᱥᱮ ᱠᱟᱹᱢᱤ ᱢᱮᱱᱛᱮᱭ ᱢᱮᱛᱟᱜ ᱛᱟᱭᱟ ᱵᱟᱯᱞᱟ ᱛᱟᱭᱱᱚᱢ᱾ ᱚᱱᱟᱛᱮ ᱱᱟᱜ ᱠᱷᱟᱱ ᱱᱚᱰᱮ ᱱᱟᱜ ᱠᱷᱟᱱ ᱱᱚᱜᱼᱚᱭ ᱵᱟᱯᱞᱟ ᱟᱵᱚ ᱡᱟᱦᱟᱸ ᱱᱤᱛᱚᱜ ᱡᱟᱦᱟᱸ ᱜᱟᱞᱢᱟᱨᱟᱣ ᱪᱟᱞᱟᱜ ᱠᱟᱱᱟ ᱱᱟᱜ ᱠᱷᱟᱱ ᱱᱤᱛᱚᱜ ᱫᱚ ᱱᱚᱣᱟ ᱤᱛᱩᱫ ᱥᱤᱸᱫᱩᱨ ᱛᱟᱭᱱᱚᱢ ᱜᱮ ᱱᱟᱜ ᱠᱷᱟᱱ ᱚᱱᱟ ᱫᱚ ᱢᱮᱲᱦᱮᱫ ᱥᱟᱠᱚᱢ ᱫᱚᱭ ᱧᱟᱢ ᱮᱫᱟ ᱱᱟᱜ ᱠᱷᱟᱱ᱾ ᱢᱮᱲᱦᱮᱫ ᱥᱟᱠᱚᱢ ᱧᱟᱢ ᱠᱟᱛᱮ ᱱᱟᱜ ᱠᱷᱟᱱ ᱱᱤᱛᱚᱜ ᱱᱚᱰᱮ ᱢᱤᱫᱴᱟᱝ ᱠᱟᱹᱢᱤ ᱢᱮᱱᱟᱜᱼᱟ ᱠᱷᱟᱱ, ᱚᱱᱮ ᱡᱟᱦᱟᱸ ᱩᱱᱤ ᱡᱟᱦᱟᱸ ᱠᱟᱱᱮ ᱰᱟᱺᱜᱩᱣᱟᱹ ᱛᱟᱦᱮᱸ ᱞᱮᱱ ᱚᱵᱚᱥᱛᱷᱟ ᱨᱮ ᱩᱱᱤᱭᱟᱜ ᱫᱚ ᱠᱤᱱᱛᱩ ᱪᱮᱫ ᱦᱚᱸ ᱠᱳᱱᱳ ᱫᱟᱭ ᱫᱟᱭᱤᱛᱛᱚ ᱵᱟᱝ ᱛᱟᱦᱮᱸ ᱞᱮᱱ ᱛᱟᱭᱟ᱾ ᱵᱟᱯᱞᱟ ᱠᱟᱛᱮ ᱠᱤᱱᱛᱩ ᱫᱟᱭᱤᱛᱛᱚ ᱵᱟᱲᱦᱟᱣ ᱮᱱ ᱛᱟᱭᱟ, ᱡᱮᱦᱮᱛᱩ ᱚᱱᱟ ᱠᱟᱹᱢᱤ ᱨᱮ ᱩᱱᱤ ᱫᱚᱭ ᱟᱬᱜᱚᱭᱮᱱᱟ ᱱᱟᱜ ᱠᱷᱟᱱ᱾ ᱥᱤᱥᱤᱨᱡᱟᱹᱣᱤᱡ ᱡᱟᱦᱟᱸ ᱤᱪᱪᱷᱟᱹ ᱛᱟᱭ ᱚᱱᱟ ᱠᱟᱹᱢᱤ ᱨᱮ ᱟᱬᱜᱚᱭᱮᱱᱟᱭ, ᱩᱱᱤ ᱜᱮ ᱱᱟᱜ ᱠᱷᱟᱱ ᱚᱱᱟ ᱨᱮᱱᱟᱜ ᱫᱟᱲᱮ ᱠᱚ ᱮᱢᱟᱭ ᱠᱟᱱᱟ ᱱᱟᱜ ᱠᱷᱟᱱ᱾ ᱟᱨ ᱚᱱᱟ ᱫᱟᱲᱮ ᱫᱚ ᱥᱚᱢᱯᱩᱨᱱᱚᱭ ᱮᱢᱟᱭᱟ ᱱᱟᱜ ᱠᱷᱟᱱ, ᱚᱱᱟ ᱡᱟᱦᱟᱸ ᱡᱚᱠᱷᱚᱱ ᱜᱮ ᱢᱟᱛᱠᱚᱢ ᱵᱩᱴᱟᱹ ᱠᱚ ᱠᱟᱹᱢᱤᱭᱟ ᱱᱟᱜ ᱠᱷᱟᱱ, ᱫᱚᱵᱟᱹᱴᱤ ᱨᱮ, ᱫᱚᱵᱟᱹᱴᱤ ᱠᱷᱚᱱᱟᱜ ᱩᱱᱤ ᱡᱟᱦᱟᱸ ᱥᱤᱠᱷᱱᱟᱹᱛ ᱮ ᱧᱟᱢᱟ, ᱚᱸᱰᱮ ᱠᱷᱚᱱᱟᱜ ᱜᱮ ᱠᱤᱱᱛᱩ ᱩᱱᱤ ᱫᱚ ᱱᱟᱜ ᱠᱷᱟᱱ ᱡᱚᱛᱚᱢᱟᱜ ᱮ ᱧᱟᱢ ᱤᱫᱤ ᱛᱟᱭᱟ ᱩᱱᱤᱭᱟᱜ ᱠᱟᱹᱢᱤ ᱨᱮᱱᱟᱜ᱾ ᱚᱱᱟᱛᱮ ᱱᱚᱰᱮ ᱱᱟᱜ ᱠᱷᱟᱱ ᱡᱟᱦᱟᱸ ᱢᱮᱲᱦᱮᱫ ᱥᱟᱠᱚᱢᱮ ᱧᱟᱢ ᱠᱮᱫᱟ, ᱱᱚᱣᱟ ᱢᱮᱲᱦᱮᱫ ᱥᱟᱠᱚᱢ ᱫᱚ ᱚᱱᱟ ᱫᱚᱵᱟᱹᱴᱤ ᱠᱷᱚᱱᱟᱜ ᱜᱮ ᱩᱱᱤᱭᱟᱜ ᱫᱚ ᱢᱟᱱᱮ ᱠᱟᱹᱢᱤ ᱨᱮ ᱞᱟᱜᱟᱜ ᱛᱟᱭᱟ ᱱᱟᱜ ᱠᱷᱟᱱ᱾ ᱚᱸᱰᱮ ᱡᱟᱦᱟᱸ ᱩᱱᱤ ᱵᱟᱱᱟᱨ ᱯᱟᱦᱴᱟ ᱨᱮᱱ ᱢᱟᱹᱡᱷᱤ ᱜᱚᱰᱮᱛ ᱫᱩᱲᱩᱵ ᱠᱟᱛᱮ ᱡᱟᱦᱟᱸ ᱠᱤᱱ ᱥᱤᱠᱷᱟᱹᱣ ᱜᱚᱫ ᱠᱟᱹᱠᱤᱱᱟ, ᱥᱤᱠᱷᱟᱹᱣ ᱜᱚᱫ ᱠᱟᱹᱠᱤᱱ ᱠᱟᱱᱟ ᱠᱚ ᱱᱟᱜ ᱠᱷᱟᱱ, ᱚᱸᱰᱮ ᱡᱟᱦᱟᱸ ᱵᱟᱱᱟᱨ ᱯᱟᱦᱴᱟ ᱨᱮᱱ ᱢᱟᱹᱡᱷᱤ ᱜᱚᱰᱮᱛ ᱡᱟᱦᱟᱸ ᱫᱟᱭ ᱫᱟᱭᱤᱛᱛᱚ ᱠᱤᱱ ᱦᱟᱛᱟᱣ ᱮᱫᱟ, ᱮᱵᱚᱝ ᱩᱱᱤ ᱡᱟᱦᱟᱸ ᱠᱚ ᱥᱤᱠᱷᱟᱹᱣ ᱜᱚᱫ ᱠᱟᱭ ᱠᱟᱱᱟ, ᱥᱤᱠᱷᱟᱹᱣ ᱫᱚ ᱱᱚᱣᱟ ᱠᱷᱟᱹᱞᱤ ᱱᱤᱭᱟᱹ ᱥᱩᱢᱩᱝ ᱫᱚ ᱵᱟᱝ ᱠᱟᱱᱟ, ᱟᱹᱵᱤᱱ ᱡᱚᱢ ᱧᱩ ᱠᱟᱛᱮ ᱠᱷᱟᱹᱞᱤ ᱵᱤᱱ ᱜᱷᱟᱨᱚᱸᱡᱽ ᱨᱮᱵᱤᱱ ᱛᱟᱦᱮᱱᱟ ᱥᱮᱵᱮᱱ ᱨᱟᱹᱥᱠᱟᱹᱭᱟ, ᱠᱷᱟᱹᱞᱤ ᱤᱱᱟᱹ ᱥᱩᱢᱩᱝ ᱫᱚ ᱵᱟᱝ ᱠᱟᱱᱟ᱾ ᱱᱚᱜᱼᱚᱭ ᱡᱮ ᱥᱤᱥᱤᱨᱡᱟᱹᱣᱤᱭᱟᱜ ᱡᱟᱦᱟᱸ ᱤᱪᱪᱷᱟᱹ ᱛᱟᱭ, ᱡᱟᱦᱟᱸ ᱛᱟᱭ ᱩᱱᱤᱭᱟᱜ ᱡᱟᱦᱟᱸ ᱧᱟᱢ ᱛᱮᱱᱟᱜ ᱟᱹᱵᱤᱱ ᱴᱷᱮᱱ ᱠᱷᱚᱱᱟᱜ, ᱵᱤᱥᱮᱥ ᱠᱟᱛᱮ ᱩᱱᱤ ᱠᱩᱲᱤ ᱜᱤᱫᱽᱨᱟᱹ ᱴᱷᱮᱱ ᱠᱷᱚᱱᱟᱜ, ᱚᱱᱟ ᱫᱚ ᱚᱸᱰᱮ ᱜᱮᱠᱚ ᱠᱟᱱ ᱠᱚ ᱥᱤᱠᱷᱟᱹᱣ ᱜᱚᱫ ᱠᱟᱭᱟ᱾ ᱚᱱᱟᱛᱮ ᱱᱚᱣᱟ ᱢᱮᱲᱦᱮᱫ ᱥᱟᱠᱚᱢ ᱫᱚ ᱧᱟᱢ ᱮᱫᱟ᱾ ᱱᱚᱣᱟ ᱢᱮᱲᱦᱮᱫ ᱥᱟᱠᱚᱢ ᱠᱤᱱᱛᱩ ᱞᱟᱥᱴ ᱚᱵᱫᱤ ᱛᱟᱦᱮᱱᱟ, ᱡᱚᱛᱚᱠᱷᱚᱱ ᱯᱚᱨᱡᱚᱱᱛᱚ ᱩᱱᱤ ᱡᱮᱣᱮᱫ ᱮ ᱛᱟᱦᱮᱱ ᱠᱟᱱᱟ ᱱᱟᱜ ᱠᱷᱟᱱ᱾ ᱩᱱᱤ ᱠᱚᱲᱟ ᱜᱤᱫᱽᱨᱟᱹ ᱚᱱᱮ ᱡᱟᱦᱟᱸᱭ ᱮᱢᱟᱭ ᱠᱟᱱᱟ, ᱠᱚᱲᱟ ᱜᱤᱫᱽᱨᱟᱹ ᱴᱷᱮᱱ ᱠᱷᱚᱱᱟᱜ ᱜᱮᱛᱚᱭ ᱧᱟᱢ ᱮᱫᱟ ᱚᱱᱟ ᱫᱚ ᱦᱟᱸᱜ ᱠᱷᱟᱱ᱾ ᱠᱚᱲᱟ ᱜᱤᱫᱽᱨᱟᱹ ᱜᱮ ᱩᱱᱤ ᱫᱚ ᱠᱷᱟᱱᱮ ᱮᱢᱟᱭ ᱠᱟᱱᱟ᱾ ᱱᱚᱣᱟ ᱫᱚ ᱢᱤᱫᱴᱟᱝ ᱥᱟᱫᱷᱟᱨᱚᱱᱛᱚ ᱢᱤᱫᱴᱟᱝ ᱪᱤᱱᱦᱟᱹ ᱞᱮᱠᱟᱛᱮ, ᱠᱤᱱᱛᱩ ᱪᱤᱱᱦᱟᱹ ᱫᱚ ᱚᱱᱟ ᱫᱚ ᱵᱟᱝ ᱠᱟᱱᱟ, ᱢᱟᱨᱟᱝ ᱩᱛᱟᱹᱨ ᱵᱷᱩᱢᱤᱠᱟ ᱢᱮᱱᱟᱜᱼᱟ᱾ ᱚᱱᱟ ᱫᱚᱵᱚᱱ ᱧᱮᱞᱟ ᱱᱟᱜ ᱠᱷᱟᱱ ᱡᱚᱠᱷᱚᱱ ᱚᱱᱟ ᱜᱚᱡ ᱜᱩᱨ ᱨᱮ᱾ ᱟᱨ ᱱᱚᱣᱟ ᱱᱟᱜ ᱠᱷᱟᱱ ᱤᱭᱟᱹᱨᱮ, ᱢᱟᱛᱠᱚᱢ ᱵᱩᱴᱟᱹ ᱡᱚᱠᱷᱚᱱ ᱠᱚ ᱫᱚᱯᱟᱹᱴᱤ ᱨᱮᱠᱚ ᱢᱟᱛᱠᱚᱢ ᱵᱩᱴᱟᱹᱭᱮᱫ ᱠᱤᱱᱟ ᱱᱟᱜ ᱠᱷᱟᱱ, ᱩᱱ ᱡᱚᱠᱷᱚᱱ ᱚᱱᱟ ᱫᱚᱵᱚᱱ ᱧᱮᱞ ᱧᱟᱢᱟ ᱱᱟᱜ ᱠᱷᱟᱱ᱾ ᱟᱫᱚ ᱡᱟᱭᱦᱳᱠ ᱟᱨᱠᱤ, ᱱᱚᱣᱟ ᱫᱚ ᱱᱚᱜᱼᱚᱭ ᱡᱮ ᱱᱤᱛᱚᱜ ᱠᱟᱹᱴᱤᱡ ᱱᱚᱰᱮ ᱵᱚᱱ ᱞᱟᱹᱭ ᱛᱚᱨᱟ ᱜᱮ, ᱮᱸᱰᱮᱠᱷᱟᱱ ᱱᱚᱣᱟ ᱥᱚᱡᱷᱮ ᱧᱚᱜ ᱵᱩᱡᱷᱟᱹᱣ ᱮᱱᱟ ᱟᱵᱚ ᱫᱚ, ᱮᱱᱠᱷᱟᱱ ᱡᱚᱠᱷᱚᱱ ᱜᱮ ᱟᱵᱚ ᱱᱟᱹᱭ ᱛᱮᱵᱚᱱ ᱪᱟᱞᱟᱜ ᱠᱟᱱᱟ, ᱜᱚᱡ ᱜᱩᱨ ᱛᱟᱭᱚᱢ ᱡᱚᱠᱷᱚᱱ ᱱᱟᱹᱭ ᱛᱮᱵᱚᱱ ᱪᱟᱞᱟᱜ ᱠᱟᱱᱟ, ᱚᱸᱰᱮ ᱡᱟᱦᱟᱸ ᱟᱵᱚ ᱱᱚᱣᱟ, ᱚᱸᱰᱮ ᱡᱟᱦᱟᱸ ᱠᱷᱟᱱ ᱢᱤᱫᱴᱟᱝ ᱦᱟᱥᱟ ᱵᱚᱱ ᱦᱟᱛᱟᱣᱟ, ᱚᱸᱰᱮ ᱡᱚᱠᱷᱚᱱ ᱜᱮᱵᱚᱱ ᱵᱚᱸᱜᱟ ᱵᱩᱨᱩᱭᱟ, ᱱᱟᱹᱭ ᱨᱮ ᱡᱚᱠᱷᱚᱱ ᱜᱮ, ᱱᱟᱹᱭ ᱨᱮ ᱡᱟᱝ ᱵᱟᱦᱟ ᱟᱹᱛᱩᱭ ᱞᱟᱹᱜᱤᱫ ᱛᱮ ᱡᱚᱠᱷᱚᱱ ᱵᱚᱸᱜᱟ ᱵᱩᱨᱩᱭᱮᱫᱟ, ᱚᱸᱰᱮ ᱫᱚ ᱢᱤᱫᱴᱟᱝ ᱵᱚᱸᱜᱟ ᱴᱷᱮᱱ, ᱟᱵᱚᱭᱤᱡ ᱥᱤᱥᱤᱨᱡᱟᱹᱣ ᱴᱷᱮᱱ ᱠᱤᱱᱛᱩ ᱚᱸᱰᱮ ᱟᱢ ᱦᱟᱥᱟ ᱦᱟᱛᱟᱣ ᱦᱩᱭᱩᱜ ᱛᱟᱢᱟ᱾ ᱥᱤᱠᱟᱹ ᱠᱟᱹᱣᱰᱤ, ᱥᱤᱠᱟᱹ ᱠᱟᱹᱣᱰᱤ ᱠᱚ ᱤᱫᱤ ᱛᱚᱨᱟᱭᱟ᱾ ᱚᱱᱟ ᱥᱤᱠᱟᱹ ᱠᱟᱹᱣᱰᱤ ᱛᱮ ᱛᱤᱱ ᱢᱟᱨᱟᱝ ᱦᱟᱥᱟᱢ ᱦᱟᱛᱟᱣᱟ, ᱚᱱᱟ ᱫᱚ ᱦᱩᱭᱩᱜ ᱠᱟᱱᱟ ᱚᱱᱟ ᱢᱮᱲᱦᱮᱫ ᱥᱟᱠᱚᱢ ᱥᱚᱢᱟᱱ ᱜᱮ, ᱚᱱᱟ ᱠᱷᱚᱱᱟᱜ ᱵᱟᱹᱲᱛᱤ ᱫᱚ ᱵᱟᱝ ᱠᱟᱱᱟ᱾ ᱟᱫᱚ ᱱᱚᱜᱼᱚ ᱱᱟ ᱢᱮᱲᱦᱮᱫ ᱥᱟᱠᱚᱢ ᱫᱚ ᱱᱤᱛᱚᱜ ᱠᱷᱚᱱᱟᱜ ᱡᱟᱦᱟᱸᱭ ᱧᱟᱢ ᱠᱮᱫᱟ, ᱱᱚᱣᱟ ᱫᱚ ᱠᱤᱱᱛᱩ ᱞᱟᱥᱴ ᱜᱩᱡᱩᱜ ᱦᱟᱹᱵᱤᱡ ᱯᱚᱨᱡᱚᱱᱛᱚ ᱱᱚᱣᱟ ᱫᱚ ᱠᱤᱱᱛᱩ ᱱᱟᱜ ᱠᱷᱟᱱ ᱱᱚᱣᱟ ᱨᱮᱱᱟᱜ ᱢᱤᱫᱴᱟᱝ ᱢᱟᱨᱟᱝ ᱠᱟᱹᱢᱤ ᱢᱮᱱᱟᱜᱼᱟ᱾ ᱟᱫᱚ ᱚᱱᱟ ᱜᱮ ᱱᱟᱜ ᱠᱷᱟᱱ ᱱᱤᱛᱚᱜ ᱫᱚ ᱱᱚᱜᱼᱚᱭ ᱡᱮ ᱢᱮᱲᱦᱮᱫ ᱥᱟᱠᱚᱢ ᱧᱟᱢ ᱠᱮᱫᱟ, ᱱᱚᱣᱟ ᱫᱚ ᱟᱡ ᱡᱟᱦᱟᱸᱭ ᱧᱟᱢᱟ ᱱᱟᱜ ᱠᱷᱟᱱ ᱵᱟᱯᱞᱟ ᱛᱟᱭᱚᱢ ᱡᱟᱦᱟᱸ ᱫᱟᱭ ᱫᱟᱭᱤᱛᱛᱚᱭ ᱧᱟᱢ ᱮᱫᱟ ᱱᱟᱜ ᱠᱷᱟᱱ ᱱᱩᱠᱩ ᱢᱚᱬᱮ ᱢᱟᱯᱟᱡᱤ ᱴᱷᱮᱱ ᱠᱷᱚᱱᱟᱜ, ᱱᱚᱣᱟ ᱞᱮᱠᱟᱛᱮ ᱚᱱᱟ ᱫᱚᱭ ᱠᱟᱹᱢᱤ ᱛᱟᱭᱟ᱾ ᱵᱩᱡᱷᱟᱹᱣ ᱮᱱᱟ? ᱢᱟᱱᱮ ᱱᱚᱣᱟ ᱫᱚ ᱠᱷᱟᱹᱞᱤ ᱥᱤᱠᱚᱞ ᱥᱮ ᱚᱱᱟ ᱪᱤᱱᱦᱟᱹ ᱥᱩᱢᱩᱝ ᱫᱚ ᱵᱟᱝ ᱠᱟᱱᱟ ᱱᱚᱣᱟ ᱫᱚ᱾ ᱱᱚᱣᱟ ᱨᱮᱱᱟᱜ ᱢᱟᱨᱟᱝ ᱩᱛᱟᱹᱨ ᱵᱷᱩᱢᱤᱠᱟ ᱠᱟᱱᱟ᱾ ᱱᱚᱣᱟ ᱛᱮᱜᱮ ᱩᱱᱤ ᱫᱚ ᱠᱤᱱᱛᱩ ᱱᱩᱭ ᱠᱚᱲᱟ ᱜᱤᱫᱽᱨᱟᱹ ᱛᱤᱱ ᱫᱤᱱᱮ ᱛᱟᱦᱮᱱᱟ, ᱩᱱ ᱫᱤᱱ ᱯᱚᱨᱡᱚᱱᱛᱚ ᱱᱚᱣᱟ ᱨᱮᱱᱟᱜ ᱢᱟᱹᱱ ᱥᱮ ᱱᱚᱣᱟ ᱨᱮᱱᱟᱜ ᱡᱟᱦᱟᱸ ᱟᱭᱟᱜ ᱵᱷᱩᱢᱤᱠᱟ, ᱡᱟᱦᱟᱸ ᱠᱟᱹᱢᱤ ᱨᱮᱱᱟᱜ, ᱛᱚᱵᱮᱱᱟ ᱚᱱᱟ ᱫᱚ ᱠᱷᱟᱱ ᱟᱡ ᱠᱟᱹᱢᱤ ᱞᱮᱠᱟᱛᱮ ᱚᱱᱟ ᱫᱚᱭ ᱥᱩᱯᱨᱩᱫ ᱫᱟᱲᱮᱭᱟᱛᱟᱭᱟ ᱥᱮ ᱛᱚᱵᱮ ᱞᱮᱠᱟᱛᱮ ᱚᱱᱟ ᱫᱚ ᱠᱟᱹᱢᱤ ᱫᱚᱠᱚ ᱞᱮᱠᱷᱟᱭ ᱛᱟᱭᱟ ᱠᱷᱟᱱ᱾ ᱚᱱᱟ ᱡᱩᱫᱤ ᱵᱟᱝ ᱛᱟᱦᱮᱱ ᱛᱟᱭᱟ, ᱛᱟᱦᱚᱞᱮ ᱩᱱ ᱫᱚ ᱚᱱᱟ ᱫᱚ ᱫᱷᱚᱨᱛᱚᱵᱵᱚ ᱵᱟᱭᱨᱮ ᱠᱚ ᱫᱚᱦᱚᱭ ᱛᱟᱭᱟ᱾ ᱟᱪᱪᱷᱟ, ᱟᱪᱪᱷᱟ, ᱟᱭᱢᱟ ᱥᱟᱨᱦᱟᱣ᱾ ᱦᱮᱸ, ᱟᱨ ᱡᱟᱦᱟᱱᱟᱜ? ᱜᱚᱝᱠᱮ? ᱱᱤᱢᱟᱭ ᱜᱚᱝᱠᱮ, ᱟᱸᱡᱚᱢᱚᱜ ᱠᱟᱱᱟ ᱛᱚ? ᱦᱮᱸ, ᱟᱸᱡᱚᱢ ᱫᱟ, ᱢᱟ ᱞᱟᱹᱭ ᱵᱤᱱ᱾ ᱦᱮᱸ, ᱦᱮᱸ, ᱡᱚᱦᱟᱨ ᱜᱮ᱾ ᱞᱟᱹᱭᱫᱟᱹᱧ ᱤᱧᱟᱹᱜ ᱟᱨ ᱢᱤᱫᱴᱮᱱ ᱠᱩᱠᱞᱤ ᱛᱟᱦᱮᱸ ᱞᱮᱱᱟ ᱡᱮ ᱮᱭ ᱡᱮ ᱵᱟᱯᱞᱟ ᱞᱟᱦᱟᱨᱮ ᱡᱮ ᱠᱚᱲᱟ ᱠᱚᱣᱟᱜ ᱡᱮ ᱮᱭ ᱫᱷᱩᱛᱤ ᱚᱛᱷᱚᱵᱟ ᱠᱩᱲᱤᱭᱟᱜ ᱡᱮ ᱥᱟᱹᱲᱤ, ᱚᱱᱟ ᱡᱮ ᱥᱟᱥᱟᱝ ᱫᱟᱜ ᱨᱮ ᱤᱭᱟᱹ ᱠᱟᱛᱮ, ᱪᱟᱰᱮ ᱠᱟᱛᱮ ᱡᱮ ᱪᱟᱰᱚ ᱯᱚᱨᱮ ᱚᱱᱟ ᱡᱮ ᱩᱢᱩᱞ ᱨᱮ ᱛᱟᱥᱮ ᱦᱩᱭᱩᱜᱼᱟ, ᱚᱱᱟ ᱫᱚ ᱩᱢᱩᱞ ᱨᱮᱫᱚ ᱪᱮᱫᱟᱜ? ᱚᱱᱟ ᱨᱮᱱᱟᱜ ᱠᱳᱱᱳ ᱢᱟᱱᱮ ᱥᱤᱜᱽᱱᱤᱯᱷᱤᱠᱮᱱᱥ ᱢᱮᱱᱟᱜᱼᱟ ᱥᱮ ᱚᱱᱟ ᱫᱚ ᱪᱮᱫ? ᱚᱱᱟ ᱫᱚ ᱢᱟᱱᱮ ᱥᱟᱥᱟᱝ ᱫᱟᱜ ᱨᱮᱜᱮ ᱪᱮᱫᱟᱜ ᱟᱨ ᱩᱢᱩᱞ ᱨᱮᱜᱮ ᱪᱮᱫᱟᱜ? ᱚ, ᱵᱟᱝᱟ, ᱥᱟᱥᱟᱝ ᱫᱚ ᱟᱵᱚ ᱫᱚ ᱱᱚᱰᱮ ᱫᱚ ᱵᱤᱥᱮᱥ ᱠᱟᱭᱛᱮ ᱵᱟᱯᱞᱟ ᱫᱚ ᱦᱩᱭᱩᱜ ᱠᱟᱱ ᱛᱟᱵᱚᱱᱟ, ᱟᱵᱚ ᱫᱚ ᱠᱚᱛᱚᱠ ᱜᱩᱞᱳ ᱥᱟᱥᱟᱝ ᱨᱮᱱᱟᱜ ᱜᱩᱱ ᱟᱵᱚ ᱱᱚᱰᱮ ᱠᱟᱹᱴᱤᱡ ᱵᱚᱱ ᱵᱮᱠᱠᱷᱟ ᱛᱚᱨᱟ ᱟᱠᱟᱱ᱾ ᱥᱟᱥᱟᱝ ᱨᱮᱱᱟᱜ ᱜᱩᱱ ᱫᱚ ᱚᱥᱮᱥ ᱢᱮᱱᱟᱜᱼᱟ᱾ ᱥᱟᱥᱟᱝ ᱞᱮᱠᱟᱱ ᱫᱨᱚᱵᱽᱵᱚ ᱫᱚ ᱵᱳᱫᱷᱚᱭ ᱠᱷᱩᱵ ᱠᱚᱢ ᱜᱮ ᱢᱮᱱᱟᱜᱼᱟ, ᱡᱟᱦᱟᱸ ᱫᱚ ᱢᱟᱱᱮ ᱟᱹᱰᱤ ᱞᱮᱠᱟᱱᱟᱜ ᱜᱩᱱ ᱢᱮᱱᱟᱜᱼᱟ᱾ ᱟᱫᱚ ᱱᱚᱰᱮ ᱟᱵᱚ ᱵᱟᱯᱞᱟ ᱨᱮᱫᱚ ᱱᱤᱛᱚᱜ ᱱᱚᱰᱮ ᱵᱚᱱ ᱧᱮᱞᱟ ᱱᱟᱜ ᱠᱷᱟᱱ, ᱱᱚᱣᱟ ᱫᱚ ᱵᱟᱯᱞᱟ ᱫᱚ ᱦᱩᱭᱩᱜ ᱠᱟᱱᱟ ᱢᱤᱫᱴᱟᱝ ᱢᱟᱱᱮ ᱨᱟᱹᱥᱠᱟᱹ ᱨᱮᱱᱟᱜ ᱠᱟᱹᱢᱤ ᱠᱟᱱᱟ, ᱱᱤᱛᱚᱜ ᱦᱩᱭᱩᱜ ᱠᱟᱱᱟ ᱥᱟᱹᱜᱩᱱ ᱨᱮᱱᱟᱜ ᱠᱟᱹᱢᱤ ᱠᱟᱱᱟ᱾ ᱚᱱᱟ ᱥᱟᱹᱜᱩᱱ ᱨᱮᱱᱟᱜ ᱪᱤᱱᱦᱟᱹ ᱞᱮᱠᱟ ᱛᱮᱜᱮ ᱠᱤᱱᱛᱩ ᱱᱚᱰᱮ ᱥᱟᱥᱟᱝ ᱫᱚᱵᱚᱱ ᱵᱮᱵᱚᱦᱟᱨᱮᱫᱟ᱾ ᱚᱱᱟᱛᱮ ᱮᱱᱦᱤᱞᱳᱜ ᱡᱟᱦᱟᱸ ᱱᱚᱜᱼᱚᱭ ᱡᱟᱦᱟᱸ ᱟᱵᱚ ᱱᱟᱜ ᱠᱷᱟᱱ ᱯᱮᱲᱟ ᱯᱟᱹᱲᱦᱟᱹ ᱠᱚᱦᱚᱸ ᱱᱩᱠᱩ ᱠᱚᱦᱚᱸ ᱵᱚᱱ ᱥᱟᱥᱟᱝ ᱞᱩᱜᱽᱲᱤ ᱠᱚᱣᱟ, ᱥᱮ ᱱᱚᱜᱼᱚᱭ ᱡᱟᱦᱟᱸ ᱥᱟᱥᱟᱝ ᱞᱩᱜᱽᱲᱤ ᱛᱮ ᱱᱟᱜ ᱠᱷᱟᱱ ᱩᱱᱠᱤᱱ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱱᱩᱠᱤᱱ ᱠᱤᱱ ᱵᱟᱸᱫᱮᱱ ᱠᱟᱱᱟ, ᱥᱮ ᱚᱱᱟ ᱠᱟᱹᱢᱤ ᱥᱚᱢᱚᱭ ᱡᱟᱦᱟᱸ ᱠᱤᱱ ᱫᱷᱩᱛᱤᱜ ᱠᱟᱱᱟ, ᱟᱫᱚ ᱚᱱᱟ ᱫᱚ ᱱᱚᱣᱟ ᱠᱟᱱᱟ ᱱᱟᱜ ᱠᱷᱟᱱ, ᱚᱸᱰᱮ ᱫᱚ ᱵᱟᱨᱭᱟ ᱯᱮᱭᱟ ᱥᱟᱥᱟᱝ ᱨᱮᱱᱟᱜ ᱠᱟᱹᱢᱤ ᱫᱚᱭ ᱠᱟᱹᱢᱤ ᱠᱟᱫᱟ᱾ ᱢᱤᱫᱴᱟᱝ ᱫᱚ ᱦᱩᱭᱩᱜ ᱠᱟᱱᱟ ᱪᱮᱫ, ᱥᱟᱥᱟᱝ ᱚᱸᱰᱮ ᱵᱚᱱ ᱞᱟᱹᱭ ᱠᱮᱫᱟ ᱡᱮ ᱚᱱᱟ ᱥᱟᱹᱜᱩᱱ ᱨᱮᱱᱟᱜ ᱪᱤᱱᱦᱟᱹ ᱠᱟᱱᱟ᱾ ᱫᱤᱛᱤᱭᱚ ᱦᱩᱭᱩᱜ ᱠᱟᱱᱟ ᱥᱟᱥᱟᱝ ᱚᱡᱚᱜ ᱛᱟᱦᱮᱱ ᱠᱷᱟᱱ ᱫᱚ, ᱥᱟᱥᱟᱝ ᱮᱱᱟᱱ ᱡᱚᱠᱷᱚᱱ ᱚᱡᱚᱜ ᱡᱟᱯᱟᱜ ᱠᱮᱫᱮᱭᱟ, ᱱᱚᱣᱟ ᱫᱚ ᱵᱟᱨᱭᱟ ᱞᱮᱠᱟᱭ ᱠᱟᱹᱢᱤ ᱠᱟᱫᱟ᱾ ᱢᱤᱫᱴᱟᱝ ᱫᱚ ᱦᱩᱭᱩᱜ ᱠᱟᱱᱟ ᱪᱮᱫ, ᱵᱟᱨ ᱦᱚᱲ ᱥᱟᱥᱟᱝ, ᱵᱟᱱᱟ ᱦᱚᱲ ᱜᱮ ᱡᱩᱫᱤ ᱥᱟᱥᱟᱝ ᱚᱡᱚᱜ ᱛᱟᱦᱮᱱ ᱛᱟᱹᱠᱤᱱᱟ, ᱛᱟᱦᱚᱞᱮ ᱱᱩᱭᱟᱜ ᱦᱚᱲᱢᱚ ᱨᱮᱱᱟᱜ ᱡᱟᱦᱟᱸ ᱨᱳᱜᱽ ᱟᱡᱟᱨ ᱱᱩᱭ ᱴᱷᱮᱱ ᱵᱟᱝ ᱩᱪᱟᱹᱲ ᱫᱟᱲᱮᱭᱟᱜᱼᱟ, ᱱᱩᱭᱟᱜ ᱡᱟᱦᱟᱸ ᱨᱳᱜᱽ ᱟᱡᱟᱨ ᱱᱩᱭ ᱴᱷᱮᱱ ᱵᱟᱝ ᱩᱪᱟᱹᱲ ᱫᱟᱲᱮᱭᱟᱜᱼᱟ᱾ ᱥᱮ ᱱᱚᱜᱼᱚ ᱱᱚᱝᱠᱟᱱᱟᱜ ᱢᱤᱫᱴᱟᱝ ᱚᱸᱰᱮ ᱥᱟᱥᱟᱝ ᱨᱮᱱᱟᱜ ᱠᱟᱹᱢᱤ ᱢᱮᱱᱟᱜᱼᱟ᱾ ᱟᱪᱪᱷᱟ, ᱫᱤᱛᱤᱭᱚ ᱫᱚ ᱦᱩᱭᱩᱜ ᱠᱟᱱᱟ ᱥᱟᱥᱟᱝ ᱚᱡᱚᱜ ᱛᱟᱦᱮᱱ ᱠᱷᱟᱱ ᱫᱚ ᱦᱚᱲᱢᱚ ᱨᱮᱭᱟᱲ ᱛᱟᱦᱮᱱᱟ᱾ ᱟᱪᱪᱷᱟ, ᱛᱨᱤᱛᱤᱭᱚ ᱫᱚ ᱦᱩᱭᱩᱜ ᱠᱟᱱᱟ ᱡᱮ ᱥᱟᱥᱟᱝ ᱚᱡᱚᱜ ᱛᱟᱦᱮᱱ ᱠᱷᱟᱱ ᱜᱮ ᱱᱤᱛᱚᱜ ᱱᱚᱜᱼᱚᱭ ᱡᱮᱢᱚᱱ ᱱᱤᱛᱚᱜ ᱚᱱᱟᱛᱮ ᱱᱩᱠᱩ ᱡᱮ ᱮᱸᱜᱟᱛ ᱟᱯᱟᱛ ᱠᱚᱫᱚ ᱠᱚ ᱚᱡᱚᱜ ᱠᱚᱣᱟ, ᱡᱟᱦᱟᱸᱭ ᱠᱚ ᱵᱤᱵᱷᱤᱱᱱᱚ ᱞᱮᱠᱟᱱᱟᱜ ᱨᱳᱜᱽ ᱛᱟᱦᱮᱱ ᱛᱟᱠᱚᱣᱟ, ᱟᱫᱚ ᱩᱱᱠᱩ ᱫᱚᱠᱚ ᱱᱚᱜᱼᱚᱭ ᱡᱮᱢᱚᱱ ᱠᱚᱲᱟ ᱜᱤᱫᱽᱨᱟᱹ ᱱᱩᱠᱤᱱ ᱫᱚᱠᱚ ᱚᱡᱚᱜᱮᱫ ᱠᱤᱱᱟ ᱱᱟᱜ ᱠᱷᱟᱱ, ᱱᱚᱣᱟ ᱫᱚ ᱵᱚᱸᱜᱟ ᱥᱟᱥᱟᱝ ᱠᱟᱱᱟ, ᱱᱚᱣᱟ ᱫᱚ ᱵᱚᱸᱜᱟ ᱤᱛᱟᱹᱫ ᱥᱟᱥᱟᱝ ᱠᱟᱱᱟ᱾ ᱱᱚᱣᱟ ᱫᱚ ᱩᱱᱤ ᱥᱟᱹᱜᱩᱱ ᱠᱟᱹᱢᱤ ᱨᱮ ᱪᱟᱞᱟᱜ ᱠᱟᱱᱟᱭ, ᱚᱱᱟ ᱛᱮᱠᱚ ᱚᱡᱚᱜ ᱠᱟᱱᱟ᱾ ᱠᱤᱱᱛᱩ ᱱᱩᱠᱩ ᱮᱸᱜᱟᱛ ᱟᱯᱟᱛ ᱫᱚ ᱥᱟᱹᱜᱩᱱ ᱠᱟᱹᱢᱤ ᱨᱮ ᱵᱟᱭ ᱪᱟᱞᱟᱜ ᱠᱟᱱᱟ, ᱡᱮᱦᱮᱛᱩ ᱚᱱᱟ ᱫᱚ ᱚᱡᱚᱜ ᱨᱮᱱᱟᱜ ᱠᱟᱛᱷᱟ ᱫᱚ ᱠᱟᱱᱟ᱾ ᱚᱱᱟ ᱫᱚ ᱱᱚᱣᱟ ᱨᱳᱜᱽ ᱡᱟᱛᱮ ᱦᱟᱹᱱᱤ ᱴᱷᱮᱱ ᱠᱷᱚᱱ ᱱᱩᱭ ᱴᱷᱮᱱ ᱟᱞᱚ ᱩᱪᱟᱹᱲᱚᱜ ᱢᱟ, ᱥᱟᱥᱟᱝ ᱚᱡᱚᱜ ᱛᱟᱦᱮᱱ ᱠᱟᱱ ᱛᱮ ᱮᱴᱟᱜ ᱨᱳᱜᱽ ᱠᱚ ᱩᱱᱤᱭᱟᱜ ᱦᱚᱲᱢᱚ ᱨᱮᱫᱚ ᱵᱟᱝ ᱩᱪᱟᱹᱲᱚᱜᱼᱟ, ᱱᱚᱝᱠᱟᱱ ᱵᱮᱯᱟᱨ ᱢᱮᱱᱟᱜᱼᱟ ᱟᱨᱠᱤ᱾ ᱟᱫᱚ ᱱᱚᱜᱼᱚ ᱱᱟ ᱠᱚᱫᱚ ᱢᱟᱱᱮ ᱵᱤᱵᱷᱤᱱᱱᱚ ᱠᱷᱮᱛᱨᱚ ᱨᱮ ᱵᱤᱵᱷᱤᱱᱱᱚ ᱞᱮᱠᱟᱱᱟᱜ ᱚᱱᱟ ᱠᱟᱹᱢᱤ ᱫᱚ ᱚᱱᱟ ᱫᱚ ᱞᱟᱜᱟᱣ ᱠᱟᱱᱟ, ᱢᱤᱫᱴᱟᱝ ᱥᱟᱥᱟᱝ ᱨᱮᱱᱟᱜ᱾ ᱟᱨ ᱱᱚᱜᱼᱚᱭ ᱡᱟᱦᱟᱸ ᱥᱤᱛᱩᱝ ᱨᱮ ᱨᱚᱦᱚᱲ ᱵᱤᱱ ᱞᱟᱹᱭᱫᱟ, ᱩᱢᱩᱞ ᱨᱮ ᱨᱚᱦᱚᱲ ᱵᱤᱱ ᱞᱟᱹᱭᱫᱟ, ᱟᱫᱚ ᱱᱚᱣᱟ ᱫᱚ ᱥᱚᱡᱟ ᱥᱚᱡᱷᱮ ᱠᱟᱛᱷᱟ ᱠᱟᱱᱟ ᱡᱮ ᱩᱢᱩᱞ ᱨᱮ ᱨᱚᱦᱚᱲ ᱛᱟᱦᱮᱸ ᱞᱮᱱᱠᱷᱟᱱ ᱫᱚ, ᱩᱢᱩᱞ ᱨᱮ ᱡᱩᱫᱤ ᱟᱹᱵᱤᱱ ᱚᱱᱟ ᱯᱩᱸᱰ ᱞᱩᱜᱽᱲᱤ ᱡᱩᱫᱤ ᱱᱤᱞ ᱠᱟᱛᱮ ᱵᱤᱱ ᱛᱟᱥᱮ ᱠᱟᱜᱼᱟ, ᱚᱱᱟ ᱫᱚ ᱠᱤᱱᱛᱩ ᱚᱱᱟ ᱫᱚ ᱯᱷᱮᱰᱚᱜᱼᱟ, ᱡᱟᱦᱟᱸ ᱠᱚ ᱢᱮᱛᱟᱜ ᱠᱟᱱᱟ ᱠᱟᱵᱽᱨᱟ ᱠᱩᱵᱨᱩᱜᱼᱟ᱾ ᱟᱫᱚ ᱚᱱᱠᱟ ᱜᱮ ᱱᱟᱜ ᱠᱷᱟᱱ ᱡᱩᱫᱤ ᱚᱱᱟ ᱥᱤᱛᱩᱝ ᱨᱮᱠᱚ ᱛᱟᱥᱮᱭᱟ, ᱥᱟᱥᱟᱝ ᱜᱟᱵᱟᱣ ᱠᱟᱛᱮ ᱚᱱᱟ ᱞᱩᱜᱽᱲᱤ ᱥᱮ ᱥᱟᱹᱲᱤ ᱫᱚ, ᱛᱟᱦᱚᱞᱮ ᱠᱤᱱᱛᱩ ᱚᱱᱟ ᱫᱚ ᱠᱟᱵᱽᱨᱟ ᱠᱩᱵᱨᱩ ᱫᱟᱲᱮᱭᱟᱜᱼᱟ᱾ ᱥᱟᱥᱟᱝ ᱡᱩᱫᱤ ᱚᱱᱟ ᱜᱟᱵᱟᱣ ᱠᱟᱛᱮ ᱡᱩᱫᱤ ᱚᱱᱟ ᱩᱢᱩᱞ ᱨᱮᱠᱚ ᱛᱟᱥᱮ ᱨᱚᱦᱚᱲᱟ, ᱛᱟᱦᱚᱞᱮ ᱠᱤᱱᱛᱩ ᱚᱱᱟ ᱫᱚ ᱢᱚᱞᱟᱭᱮᱢ ᱥᱟᱺᱦᱤᱡ ᱚᱱᱟ ᱫᱚ ᱨᱚᱦᱚᱲᱚᱜᱼᱟ᱾ ᱱᱚᱣᱟ ᱦᱚᱸ ᱠᱟᱱᱟ᱾ ᱟᱨ ᱱᱚᱜᱼᱚᱭ ᱡᱮ ᱥᱤᱸᱫᱩᱨ ᱞᱩᱜᱽᱲᱤ, ᱥᱤᱸᱫᱩᱨ ᱞᱩᱜᱽᱲᱤ ᱫᱚ ᱠᱤᱱᱛᱩ ᱠᱚᱲᱟ ᱜᱤᱫᱽᱨᱟᱹ ᱦᱚᱸ ᱱᱟᱜ ᱠᱷᱟᱱ ᱩᱱᱤ ᱥᱤᱸᱫᱩᱨ ᱞᱩᱜᱽᱲᱤ ᱛᱮᱜᱮ ᱚᱱᱟ ᱫᱚᱭ ᱫᱷᱩᱛᱤᱜ ᱠᱟᱱᱟ, ᱟᱨ ᱠᱩᱲᱤ ᱜᱤᱫᱽᱨᱟᱹ ᱥᱤᱸᱫᱩᱨ ᱞᱩᱜᱽᱲᱤ ᱛᱮᱜᱮ ᱢᱟᱱᱮ ᱵᱟᱸᱫᱮᱱ ᱠᱟᱱᱟᱭ᱾ ᱟᱫᱚ ᱱᱚᱣᱟ ᱫᱚ ᱦᱩᱭᱩᱜ ᱠᱟᱱᱟ ᱡᱮ ᱥᱟᱹᱜᱩᱱ ᱠᱟᱹᱢᱤ ᱨᱮᱫᱚ ᱱᱩᱠᱤᱱ ᱫᱚ, ᱡᱮᱦᱮᱛᱩ ᱥᱟᱹᱜᱩᱱᱟᱜ ᱠᱟᱹᱢᱤ ᱠᱟᱱᱟ, ᱚᱱᱟᱛᱮ ᱚᱱᱟ ᱫᱚᱠᱚ ᱵᱮᱵᱚᱦᱟᱨ ᱦᱚᱪᱚ ᱟᱠᱟᱫ ᱠᱤᱱᱟ᱾ ᱵᱩᱡᱷᱟᱹᱣ ᱮᱱᱟ? ᱦᱮᱸ, ᱦᱮᱸ᱾ ᱜᱚᱝᱠᱮ, ᱱᱚᱰᱮ ᱟᱨ ᱢᱤᱫᱴᱮᱱ ᱠᱩᱠᱞᱤ, ᱡᱮ ᱱᱤᱛᱚᱜ ᱧᱮᱞᱚᱜ ᱠᱟᱱᱟ ᱟᱹᱰᱤ ᱡᱟᱭᱜᱟ ᱨᱮ ᱡᱟᱦᱟᱸ ᱥᱤᱸᱫᱽᱨᱟᱹᱭ ᱫᱟᱱ ᱡᱟᱦᱟᱸ ᱠᱟᱹᱢᱤ ᱦᱚᱨᱟ ᱢᱮᱱᱟᱜᱼᱟ, ᱤᱛᱩᱫ ᱥᱤᱸᱫᱩᱨ ᱨᱮᱭᱟᱜ ᱡᱟᱦᱟᱸ ᱠᱟᱹᱢᱤ ᱦᱚᱨᱟ, ᱚᱠᱟ ᱚᱠᱟ ᱡᱟᱭᱜᱟ ᱨᱮᱫᱚ ᱧᱤᱫᱟᱹ ᱵᱮᱲᱟ ᱦᱩᱭᱩᱜ ᱠᱟᱱᱟ, ᱛᱟᱞᱟ ᱧᱤᱫᱟᱹ, ᱚᱠᱟ ᱚᱠᱟ ᱡᱟᱭᱜᱟ ᱨᱮᱫᱚ ᱵᱮᱲᱟ ᱨᱟᱠᱟᱵ ᱥᱚᱢᱚᱭ ᱦᱩᱭᱩᱜ ᱠᱟᱱᱟ, ᱟᱵᱟᱨ ᱠᱤᱪᱷᱩ ᱠᱤᱪᱷᱩ ᱴᱚᱴᱷᱟ ᱨᱮᱫᱚ ᱫᱤᱱᱟᱹᱢᱟᱱ ᱦᱩᱭᱩᱜ ᱠᱟᱱᱟ᱾ ᱛᱚ ᱱᱚᱣᱟ ᱱᱤᱝᱠᱟᱹ ᱵᱷᱮᱜᱟᱨ ᱫᱚ ᱪᱮᱫᱟᱜ? ᱚᱠᱟᱴᱟᱜ ᱫᱚ ᱡᱚᱛᱷᱟᱛᱚᱜᱼᱟ, ᱚᱠᱟ ᱚᱠᱛᱚ ᱨᱮ ᱠᱚᱨᱟᱣ ᱞᱮᱠᱷᱟᱱ? ᱱᱚᱣᱟ ᱵᱟᱵᱚᱛ ᱡᱩᱫᱤ ᱢᱤᱫ ᱵᱟᱨ ᱠᱟᱛᱷᱟᱢ ᱞᱟᱹᱭᱟ᱾ ᱛᱚ ᱱᱚᱣᱟ ᱠᱚᱫᱚ ᱦᱩᱭᱩᱜ ᱠᱟᱱᱟ ᱪᱮᱫ, ᱮᱱᱟᱝ ᱱᱚᱣᱟ ᱢᱟᱲᱟᱝ ᱨᱮᱵᱚᱱ ᱞᱟᱹᱭ ᱠᱟᱫᱟ, ᱠᱤᱪᱷᱩ ᱠᱤᱪᱷᱩ ᱟᱵᱚᱣᱟᱜ ᱱᱚᱜᱼᱚᱭ ᱡᱟᱦᱟᱸ ᱠᱟᱹᱢᱤ ᱠᱚ, ᱱᱚᱣᱟ ᱠᱚᱫᱚ ᱦᱟᱸᱜ ᱠᱷᱟᱱ ᱵᱟᱹᱲᱛᱤ ᱠᱟᱭᱛᱮ ᱟᱵᱚ ᱱᱩᱠᱩ ᱡᱟᱦᱟᱸ ᱥᱩᱨ ᱥᱩᱯᱩᱨ ᱨᱮ ᱡᱟᱦᱟᱸ ᱮᱴᱟᱜ ᱯᱟᱹᱨᱥᱤ ᱨᱮᱱ ᱦᱚᱲ ᱥᱮ ᱚᱱᱟ ᱡᱮ, ᱚᱱᱟ ᱫᱚ ᱚᱨᱥᱚᱝ ᱠᱟᱱ ᱜᱮᱭᱟ ᱱᱟᱜ ᱠᱷᱟᱱ᱾ ᱟᱵᱚ ᱫᱚ ᱠᱤᱱᱛᱩ ᱱᱚᱝᱠᱟᱱᱟᱜ ᱴᱟᱭᱤᱢ ᱴᱮᱵᱤᱞ ᱫᱚ ᱵᱟᱹᱱᱩᱜ ᱛᱟᱵᱚᱱᱟ᱾ ᱢᱤᱫ ᱞᱮᱠᱟ ᱫᱚ ᱞᱟᱹᱭ ᱞᱮᱠᱷᱟᱱ ᱫᱚ ᱡᱷᱚᱛᱚ ᱠᱷᱚᱱᱟᱜ ᱵᱷᱟᱜᱮ ᱴᱟᱭᱤᱢ ᱫᱚ ᱱᱚᱣᱟ ᱠᱟᱱ ᱛᱟᱵᱚᱱᱟ ᱡᱮ ᱟᱵᱚ ᱫᱚ ᱚᱱᱮ ᱵᱮᱲᱟᱭ ᱨᱟᱠᱟᱵ ᱯᱤᱨᱤᱞ ᱯᱤᱨᱤᱞ ᱩᱱᱜᱮ ᱟᱵᱚᱣᱟᱜ ᱡᱷᱚᱛᱚ ᱠᱷᱚᱱᱟᱜ ᱵᱷᱟᱜᱮ ᱴᱟᱭᱤᱢ ᱠᱟᱱ ᱛᱟᱵᱚᱱᱟ᱾ ᱟᱫᱚ ᱠᱟᱹᱢᱤ ᱠᱷᱮᱛᱨᱚ ᱨᱮ ᱱᱚᱣᱟ ᱧᱮᱞᱚᱜ ᱠᱟᱱᱟ, ᱢᱮᱱᱠᱷᱟᱱ ᱟᱵᱚᱣᱟᱜ ᱠᱟᱹᱢᱤ ᱫᱚ ᱠᱤᱱᱛᱩ ᱮᱴᱟᱜ ᱠᱚ ᱯᱟᱹᱨᱥᱤ ᱨᱮᱱ ᱦᱚᱲ ᱞᱮᱠᱟ ᱫᱚ ᱩᱱᱤ ᱢᱤᱫ ᱦᱚᱲ ᱛᱮᱫᱚ ᱵᱟᱭ ᱠᱟᱹᱢᱤᱭᱮᱫᱟ᱾ ᱡᱮ ᱩᱱᱤ ᱦᱤᱱᱫᱩᱣᱟᱜ ᱠᱟᱛᱷᱟᱧ ᱞᱟᱹᱭᱫᱟ, ᱦᱤᱱᱫᱩᱣᱟᱜ ᱠᱟᱛᱷᱟ ᱫᱚ ᱩᱱᱤ ᱫᱚ ᱴᱟᱭᱤᱢ ᱴᱮᱵᱤᱞ ᱠᱚ ᱵᱮᱱᱟᱣ ᱫᱟᱲᱮᱭᱟᱜ ᱠᱟᱱᱟ, ᱞᱚᱜᱱᱚ ᱨᱮᱠᱚ ᱠᱟᱹᱢᱤ ᱫᱟᱲᱮᱭᱟᱜ ᱠᱟᱱᱟ, ᱡᱮᱦᱮᱛᱩ ᱵᱟᱢᱵᱲᱮ ᱵᱚᱸᱜᱟᱭ᱾ ᱵᱟᱢᱵᱲᱮ ᱠᱷᱟᱱ ᱜᱮ ᱠᱤᱱᱛᱩ ᱚᱸᱰᱮ ᱫᱚ ᱪᱤᱞᱤ ᱦᱚᱸ ᱵᱟᱠᱚ ᱛᱟᱦᱮᱸ ᱨᱮᱦᱚᱸ ᱠᱤᱱᱛᱩ ᱵᱟᱯᱞᱟ ᱫᱚ ᱜᱟᱱᱚᱜ ᱛᱟᱹᱠᱤᱱᱟ᱾ ᱠᱤᱱᱛᱩ ᱟᱵᱚ ᱫᱚ ᱚᱱᱠᱟ ᱫᱚ ᱵᱟᱝ ᱠᱟᱱᱟ᱾ ᱟᱵᱚ ᱫᱚ ᱚᱱᱟ ᱵᱟᱯᱞᱟ ᱠᱟᱹᱢᱤ ᱥᱚᱢᱟᱫᱷᱟ ᱠᱚᱨᱛᱮ ᱜᱮᱞᱮ ᱟᱵᱚ ᱡᱟᱦᱟᱸ ᱡᱟᱦᱟᱸ ᱠᱚ ᱢᱮᱱᱟᱜ ᱠᱚᱣᱟ, ᱢᱟᱹᱡᱷᱤ, ᱜᱚᱰᱮᱛ, ᱯᱟᱨᱟᱱᱤᱠ, ᱡᱚᱜᱽ ᱢᱟᱹᱡᱷᱤ, ᱱᱟᱭᱠᱮ, ᱟᱛᱳ ᱦᱚᱲ, ᱚᱠᱟᱨᱮ ᱦᱤᱞᱤ ᱛᱮᱫ, ᱚᱠᱟᱨᱮ ᱛᱮᱧᱟᱝ ᱛᱮᱫ, ᱚᱠᱟᱨᱮ ᱱᱩᱠᱩ ᱮᱸᱜᱟ ᱟᱯᱟ, ᱱᱚᱜᱼᱚᱭ ᱡᱮ ᱱᱩᱱᱟᱹᱜ ᱦᱚᱲᱟᱜ ᱢᱤᱫᱴᱟᱝ ᱡᱚᱯᱲᱟᱣ, ᱢᱤᱫᱴᱷᱮᱱ ᱡᱚᱯᱲᱟᱣ ᱠᱟᱛᱮ ᱚᱱᱮ ᱡᱮ ᱠᱟᱹᱢᱤ, ᱚᱱᱟ ᱫᱚ ᱠᱤᱱᱛᱩ ᱥᱚᱵ ᱥᱚᱢᱚᱭ ᱮᱠᱟᱞ ᱜᱮ ᱮᱠᱩᱨᱮᱴ ᱴᱟᱭᱤᱢ ᱨᱮᱵᱚᱱ ᱠᱟᱹᱢᱤ ᱫᱟᱲᱮᱭᱟᱜᱼᱟ, ᱱᱚᱝᱠᱟ ᱫᱚ ᱥᱚᱢᱵᱷᱚᱵ ᱵᱟᱝ ᱠᱟᱱᱟ᱾ ᱚᱱᱟᱛᱮ ᱟᱵᱚᱣᱟᱜ ᱫᱚ ᱞᱚᱜᱱᱚ ᱫᱚ ᱥᱚᱵ ᱫᱤᱱ ᱜᱮ, ᱞᱚᱜᱱᱚ ᱫᱚ ᱟᱵᱚᱣᱟᱜ ᱫᱚ ᱠᱳᱱᱳ ᱵᱮᱯᱟᱨ ᱫᱚ ᱵᱟᱝ ᱠᱟᱱᱟ, ᱡᱚᱠᱷᱚᱱ ᱛᱚᱠᱷᱚᱱ ᱚᱱᱟ ᱫᱚ ᱵᱟᱯᱞᱟ ᱜᱟᱱᱚᱜᱼᱟ᱾ ᱟᱨ ᱱᱚᱣᱟ ᱵᱟᱯᱞᱟ ᱦᱚᱸ ᱱᱟᱜ ᱠᱷᱟᱱ ᱡᱚᱛᱚ ᱚᱠᱚᱭ ᱫᱚ ᱥᱮᱛᱟᱜ ᱠᱚ ᱵᱟᱯᱞᱟᱜ ᱠᱟᱱᱟ, ᱚᱠᱚᱭ ᱫᱚ ᱧᱤᱫᱟᱹ ᱠᱚ ᱵᱟᱯᱞᱟᱜ ᱠᱟᱱᱟ, ᱚᱠᱚᱭ ᱫᱚ ᱛᱤᱠᱤᱱ ᱠᱚ ᱵᱟᱯᱞᱟᱜ ᱠᱟᱱᱟ, ᱱᱚᱣᱟ ᱨᱮᱱᱟᱜ ᱦᱚᱸ ᱤᱭᱟᱹ ᱫᱚ ᱵᱟᱝ ᱠᱟᱱᱟ᱾ ᱛᱚᱵᱮ ᱦᱮᱸ, ᱢᱤᱫᱴᱟᱝ ᱡᱤᱱᱤᱥ ᱦᱩᱭᱩᱜ ᱠᱟᱱᱟ ᱪᱮᱫ, ᱟᱵᱚ ᱡᱟᱦᱟᱸ ᱛᱤᱱᱟᱹᱜ ᱜᱮᱵᱚᱱ ᱵᱟᱯᱞᱟᱜ, ᱠᱚᱛᱚᱠ ᱜᱩᱞᱳ ᱡᱤᱱᱤᱥ ᱢᱮᱱᱟᱜ ᱛᱟᱵᱚᱱ, ᱱᱚᱜᱼᱚᱭ ᱡᱮ ᱱᱚᱜᱼᱚ ᱱᱚᱰᱮ ᱜᱮ ᱱᱟᱜ ᱠᱷᱟᱱ ᱟᱹᱰᱤ ᱜᱟᱱ ᱜᱮ ᱮᱯᱮᱨᱦᱮᱸᱰᱮᱡ ᱦᱤᱡᱩᱜ ᱠᱟᱱ ᱛᱟᱵᱚᱱᱟ ᱡᱮ ᱥᱤᱧ ᱵᱮᱲᱟ ᱡᱩᱫᱤ ᱵᱚᱱ ᱵᱟᱯᱞᱟᱜᱼᱟ, ᱛᱟᱦᱚᱞᱮ ᱚᱸᱰᱮ ᱫᱚ ᱥᱩᱞᱛᱟᱹ ᱥᱮᱸᱜᱮᱞ ᱨᱮᱱᱟᱜ ᱞᱟᱹᱠᱛᱤ ᱫᱚ ᱪᱮᱫ ᱢᱮᱱᱟᱜᱼᱟ? ᱱᱚᱣᱟ ᱦᱚᱸᱠᱚ ᱵᱮᱠᱠᱷᱟ ᱟᱠᱟᱫ ᱛᱟᱵᱚᱱᱟ, ᱱᱚᱝᱠᱟ ᱦᱚᱸᱠᱚ ᱢᱮᱱᱟ ᱡᱮ ᱚᱱᱟ ᱫᱚ ᱧᱤᱫᱟᱹ ᱠᱚ ᱵᱟᱯᱞᱟᱜ ᱠᱟᱱ ᱦᱚᱛᱮᱡ ᱛᱮᱜᱮ ᱚᱸᱰᱮ ᱫᱚ ᱥᱩᱞᱛᱟᱹ ᱥᱮᱸᱜᱮᱞ ᱫᱚ ᱞᱟᱜᱟᱜ ᱠᱟᱱᱟ, ᱠᱤᱱᱛᱩ ᱥᱩᱞᱛᱟᱹ ᱥᱮᱸᱜᱮᱞ ᱫᱚ ᱞᱟᱜᱟᱣ ᱨᱮᱱᱟᱜ ᱠᱟᱛᱷᱟ ᱫᱚ ᱚᱱᱟ ᱫᱚ ᱵᱟᱝ ᱠᱟᱱᱟ᱾ ᱚᱱᱟ ᱫᱚ ᱩᱫᱽᱫᱮᱥᱥᱚ ᱫᱚ ᱥᱩᱞᱛᱟᱹ ᱥᱮᱸᱜᱮᱞ ᱫᱚ ᱞᱟᱜᱟᱣ ᱨᱮᱱᱟᱜ ᱫᱚ ᱟᱞᱟᱫᱟ ᱜᱮ ᱢᱮᱱᱟᱜᱼᱟ᱾ ᱚᱱᱟ ᱫᱚ ᱵᱚᱨᱢᱟ ᱠᱟᱱᱟᱭ, ᱩᱱᱤ ᱫᱚ ᱥᱟᱠᱠᱷᱤ ᱠᱟᱱᱟᱭ᱾ ᱛᱟᱛᱮ ᱥᱤᱧ ᱵᱮᱲᱟᱢ ᱵᱟᱯᱞᱟ ᱨᱮ ᱰᱤᱜᱽ ᱰᱤᱜᱽ ᱵᱮᱲᱟ ᱢᱟᱨᱥᱟᱞ ᱨᱮᱢ ᱵᱟᱯᱞᱟ ᱨᱮᱦᱚᱸ ᱠᱤᱱᱛᱩ ᱚᱱᱟ ᱥᱩᱞᱛᱟᱹ ᱥᱮᱸᱜᱮᱞ ᱫᱚ ᱞᱟᱜᱟᱜᱼᱟ᱾ ᱟᱨ ᱧᱤᱫᱟᱹ ᱧᱩᱛ ᱨᱮᱢ ᱵᱟᱯᱞᱟ ᱨᱮᱦᱚᱸ ᱠᱤᱱᱛᱩ ᱥᱩᱞᱛᱟᱹ ᱥᱮᱸᱜᱮᱞ ᱫᱚ ᱞᱟᱜᱟᱜᱼᱟ᱾ ᱟᱫᱚ ᱱᱚᱜᱼᱚᱭ ᱡᱮ ᱱᱚᱜᱼᱚ ᱱᱟ ᱠᱚᱫᱚ ᱦᱩᱭᱩᱜ ᱠᱟᱱᱟ ᱟᱵᱚᱣᱟᱜ ᱵᱷᱩᱞ ᱵᱮᱠᱠᱷᱟ ᱠᱟᱱᱟ᱾ ᱟᱨ ᱫᱤᱛᱤᱭᱚ ᱦᱩᱭᱩᱜ ᱠᱟᱱᱟ ᱡᱮ ᱱᱚᱜᱼᱚᱭ ᱡᱮ ᱟᱵᱚ ᱴᱟᱭᱤᱢ ᱨᱮᱜᱮ ᱵᱟᱯᱞᱟᱜ ᱦᱩᱭᱩᱜ ᱛᱟᱵᱚᱱᱟ, ᱱᱚᱝᱠᱟᱱ ᱠᱟᱛᱷᱟ ᱫᱚ ᱚᱱᱟ ᱫᱚ ᱵᱟᱝ ᱠᱟᱱᱟ᱾ ᱛᱚᱵᱮ ᱦᱮᱸ, ᱟᱵᱚ ᱵᱚᱱ ᱪᱮᱥᱴᱟᱭᱟ ᱡᱚᱛᱚ ᱫᱩᱨ ᱥᱚᱢᱵᱷᱚᱵ ᱟᱵᱚ ᱵᱮᱲᱟ ᱨᱟᱠᱟᱵ ᱯᱤᱨᱤᱡ ᱯᱤᱨᱤᱡ, ᱢᱟᱱᱮ ᱡᱷᱚᱛᱚ ᱦᱚᱲᱟᱜ ᱢᱚᱱᱮ ᱡᱤᱣᱤ ᱥᱩᱠ ᱥᱟᱱᱛᱚ ᱨᱮᱜᱮ ᱛᱟᱦᱮᱱ ᱛᱟᱠᱚᱣᱟ᱾ ᱚᱱᱟ ᱜᱮ ᱦᱩᱭᱩᱜ ᱠᱟᱱᱟ ᱡᱷᱚᱛᱚ ᱠᱷᱚᱱᱟᱜ ᱢᱟᱱᱮ 24 ᱜᱷᱚᱱᱴᱟ ᱨᱮ ᱵᱮᱥᱴ ᱴᱟᱭᱤᱢ ᱫᱚ ᱦᱩᱭᱩᱜ ᱠᱟᱱᱟ ᱚᱱᱟ ᱵᱮᱲᱟ ᱨᱟᱠᱟᱵ ᱯᱤᱨᱤᱡ ᱯᱤᱨᱤᱡ᱾ ᱡᱷᱚᱛᱚ ᱥᱟᱱᱛᱚ ᱛᱟᱦᱮᱱᱟ, ᱯᱨᱤᱛᱷᱤᱵᱤ ᱥᱟᱱᱛᱚ ᱛᱟᱦᱮᱱᱟ, ᱡᱷᱚᱛᱚ ᱜᱮ ᱥᱟᱱᱛᱚ ᱛᱟᱦᱮᱱᱟ᱾ ᱚᱱᱟ ᱜᱮ ᱦᱩᱭᱩᱜ ᱠᱟᱱᱟ ᱡᱷᱚᱛᱚ ᱠᱷᱚᱱᱟᱜ ᱟᱵᱚᱣᱟᱜ ᱫᱚ ᱵᱷᱟᱜᱮ ᱴᱟᱭᱤᱢ ᱠᱟᱱ ᱛᱟᱵᱚᱱᱟ᱾ ᱠᱤᱱᱛᱩ ᱚᱱᱟ ᱫᱚ ᱢᱮᱱᱴᱮᱱ ᱫᱚ ᱟᱵᱚ ᱫᱚ ᱥᱚᱵ ᱥᱚᱢᱚᱭ ᱵᱟᱵᱚᱱ ᱢᱮᱱᱴᱮᱱ ᱫᱟᱲᱮᱭᱟᱜ ᱠᱟᱱᱟ, ᱟᱨ ᱚᱱᱠᱟ ᱠᱟᱹᱢᱤ ᱦᱚᱸ ᱵᱟᱵᱚᱱ ᱠᱟᱹᱢᱤ ᱫᱟᱲᱮᱭᱟᱜ ᱠᱟᱱᱟ᱾ ᱪᱮᱫᱟᱜ ᱥᱮ ᱟᱵᱚᱣᱟᱜ ᱫᱚ ᱟᱹᱰᱤ ᱞᱮᱠᱟᱱᱟᱜ ᱠᱟᱹᱢᱤ, ᱚᱱᱟᱨᱮ ᱡᱚᱯᱲᱟᱣ ᱵᱚᱱ ᱛᱟᱦᱮᱱ ᱦᱚᱛᱮᱡ ᱛᱮ ᱚᱱᱟ ᱫᱚ ᱥᱚᱢᱵᱷᱚᱵ ᱫᱚ ᱵᱟᱝ ᱠᱟᱱ ᱛᱟᱵᱚᱱᱟ᱾ ᱟᱫᱚ ᱚᱱᱟᱛᱮ ᱟᱵᱚᱣᱟᱜ ᱴᱟᱭᱤᱢ ᱫᱚ ᱦᱩᱭᱩᱜ ᱠᱟᱱᱟ ᱵᱮᱲᱟ ᱨᱟᱠᱟᱵ ᱯᱤᱨᱤᱡ ᱯᱤᱨᱤᱡ, ᱡᱟᱦᱟᱸ ᱫᱚ ᱯᱨᱤᱛᱷᱤᱵᱤ ᱥᱟᱱᱛᱚ ᱛᱟᱦᱮᱱᱟ, ᱩᱱᱫᱚ ᱪᱮᱬᱮ ᱪᱩᱯᱲᱤ ᱠᱚ, ᱫᱟᱨᱮ ᱱᱟᱹᱲᱤ ᱠᱚ, ᱢᱟᱹᱱᱢᱤ ᱠᱚ, ᱡᱟ ᱡᱟᱵᱚᱛᱤ ᱡᱷᱚᱛᱚ ᱠᱤᱪᱷᱩ ᱠᱤᱱᱛᱩ ᱥᱟᱱᱛᱚ ᱨᱮ ᱛᱟᱦᱮᱱᱟ, ᱥᱟᱱᱛᱤ ᱨᱮ ᱛᱟᱦᱮᱱᱟ᱾ ᱩᱱ ᱡᱚᱠᱷᱚᱡ ᱜᱮ ᱟᱵᱚᱣᱟᱜ ᱠᱟᱹᱢᱤ ᱨᱮᱱᱟᱜ ᱚᱱᱟ ᱫᱚ ᱚᱠᱛᱚ ᱠᱟᱱ ᱛᱟᱵᱚᱱᱟ᱾ ᱛᱚ ᱛᱮᱦᱮᱧᱟᱜ ᱡᱟᱦᱟᱸ ᱜᱟᱞᱢᱟᱨᱟᱣ ᱥᱟᱨ ᱥᱟᱹᱜᱩᱱ ᱵᱟᱯᱞᱟ ᱨᱮᱱᱟᱜ ᱥᱤᱸᱫᱽᱨᱟᱹᱭ ᱫᱟᱱ ᱞᱟᱹᱭᱛᱮ ᱥᱮ ᱤᱛᱩᱫ ᱥᱤᱸᱫᱩᱨ ᱞᱟᱹᱭᱛᱮ ᱡᱟᱦᱟᱸ ᱥᱟᱯᱲᱟᱣ ᱞᱮᱱᱟ, ᱚᱱᱟ ᱫᱚ ᱛᱮᱦᱮᱧ ᱞᱮᱠᱟ ᱱᱚᱰᱮ ᱜᱮ ᱢᱩᱪᱟᱹᱫ ᱦᱩᱭᱩᱜ ᱠᱟᱱᱟ᱾ ᱱᱚᱣᱟ ᱯᱚᱨᱮ ᱟᱨᱦᱚᱸ ᱛᱟᱭᱚᱢ ᱫᱟᱨᱟᱢ ᱨᱮᱭᱟᱜ ᱡᱟᱦᱟᱸ ᱜᱟᱞᱢᱟᱨᱟᱣ ᱠᱚ ᱦᱩᱭᱩᱜᱼᱟ, ᱵᱟᱯᱞᱟ ᱨᱮᱱᱟᱜ ᱡᱟᱦᱟᱸ ᱥᱟᱨᱮᱡ ᱠᱟᱹᱢᱤ ᱠᱚ ᱢᱮᱱᱟᱜᱼᱟ, ᱢᱟᱛᱠᱚᱢ ᱵᱩᱴᱟᱹ ᱜᱟᱞᱢᱟᱨᱟᱣ, ᱵᱟᱞᱟᱭᱟ ᱧᱮᱯᱮᱞ, ᱥᱮ ᱱᱚᱝᱠᱟᱱᱟᱜ ᱟᱨᱦᱚᱸ ᱡᱟᱦᱟᱸ ᱛᱤᱱᱟᱹᱜ ᱠᱟᱹᱢᱤ ᱠᱚ ᱢᱮᱱᱟᱜᱼᱟ, ᱱᱚᱣᱟ ᱠᱚᱵᱚᱱ ᱞᱮᱛᱟᱲ ᱤᱫᱤᱭᱟ᱾ ᱛᱮᱦᱮᱧᱟᱜ ᱜᱟᱞᱢᱟᱨᱟᱣ ᱨᱮ ᱥᱮᱞᱮᱫ ᱞᱮᱱ ᱥᱟᱱᱟᱢ ᱜᱚᱢᱠᱮ ᱠᱚᱜᱮ ᱜᱩᱱᱢᱟᱱ ᱡᱚᱦᱟᱨ ᱟᱨ ᱥᱟᱨᱦᱟᱣ᱾ ᱡᱚᱦᱟᱨ᱾ ᱡᱚᱦᱟᱨ ᱜᱮ᱾ ᱡᱚᱦᱟᱨ ᱜᱮ᱾